ᱡᱚᱦᱟᱨ, ᱤᱧ ᱞᱟᱫᱚᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱛᱤᱦᱤᱧ ᱫᱤᱱ ᱞᱮᱠᱟᱱ ᱫᱤᱱ ᱨᱮᱵᱚᱱ ᱧᱮᱞ ᱫᱟᱲᱮᱭᱟᱜ ᱠᱟᱱᱟ ᱡᱮ ᱥᱟᱶᱛᱟ ᱨᱮᱱᱟᱜ ᱟᱭᱢᱟ ᱠᱤᱪᱷᱩ ᱜᱮ ᱚᱜᱚᱡ ᱵᱚᱜᱚᱡ ᱠᱟᱹᱢᱤ ᱦᱚᱨᱟ ᱦᱩᱭᱩᱜᱚᱜ ᱠᱟᱱᱟ᱾ ᱴᱷᱤᱠ ᱚᱱᱠᱟ ᱜᱮ ᱚᱠᱟ ᱠᱚᱪᱚᱝ ᱥᱚᱲᱚ ᱵᱚᱞᱚᱱ ᱠᱟᱱ ᱟᱨ ᱚᱠᱟ ᱠᱚᱪᱚᱝ ᱪᱤᱠᱟᱹᱜ ᱠᱟᱱ, ᱢᱮᱱᱫᱚ ᱥᱚᱨᱚᱥᱚᱛᱤ ᱯᱩᱡᱟᱹ ᱡᱟᱦᱟᱸ ᱞᱮᱠᱟ ᱢᱮᱱᱟᱜ ᱟᱠᱟᱫᱟ, ᱱᱚᱣᱟ ᱥᱚᱨᱚᱥᱚᱛᱤ ᱯᱩᱡᱟᱹ ᱪᱮᱛᱟᱱ ᱨᱮᱜᱮ ᱛᱤᱦᱤᱧ ᱫᱚᱵᱚᱱ ᱜᱟᱯᱟᱞ ᱢᱟᱨᱟᱣᱟ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱧᱮᱞᱚᱜᱚᱜ ᱠᱟᱱ ᱜᱮᱭᱟ ᱥᱮ ᱵᱚᱱ ᱧᱮᱞ ᱧᱟᱢ ᱫᱟᱲᱮᱭᱟᱜ ᱠᱟᱱ ᱜᱮᱭᱟ, ᱨᱟᱯᱟᱪᱟᱜ ᱟᱭᱢᱟ ᱞᱮᱠᱟᱱᱟᱜ ᱮᱛᱚᱦᱚᱵ ᱟᱠᱟᱱᱟ᱾ ᱴᱷᱤᱠ ᱚᱱᱠᱟ ᱜᱮ ᱨᱟᱯᱟᱪᱟᱜ ᱮᱛᱚᱦᱚᱵ ᱟᱠᱟᱱᱟ ᱥᱚᱨᱚᱥᱚᱛᱤ ᱯᱩᱡᱟᱹ ᱥᱮ ᱟᱨ ᱢᱤᱫ ᱫᱷᱟᱨᱮ ᱚᱱᱚᱞ ᱵᱚᱸᱜᱟ᱾ ᱦᱚᱸᱜᱼᱚᱭ ᱱᱚᱣᱟ ᱠᱤᱱ ᱡᱟᱦᱟᱸ ᱠᱟᱛᱷᱟ ᱨᱟᱯᱟᱪᱟᱜ ᱛᱤᱦᱤᱧ ᱥᱤᱨᱡᱟᱹᱣ ᱟᱠᱟᱱᱟ, ᱱᱚᱣᱟ ᱟᱹᱰᱤ ᱢᱟᱨᱟᱝ ᱢᱤᱫᱴᱟᱝ ᱠᱟᱛᱷᱟ ᱨᱟᱯᱟᱪᱟᱜ ᱠᱟᱱᱟ᱾ ᱟᱨ ᱥᱟᱶ ᱥᱟᱶᱛᱮ ᱥᱮᱨᱣᱟ ᱥᱟᱶᱛᱟ ᱨᱮ ᱚᱠᱟ ᱛᱟᱦᱮᱸ ᱟᱠᱟᱱ, ᱚᱠᱟ ᱥᱮᱫᱟᱭ ᱠᱷᱚᱱ ᱢᱮᱱᱟᱜ ᱟᱠᱟᱫ, ᱚᱠᱟ ᱛᱤᱦᱤᱧ ᱥᱚᱲᱚ ᱵᱚᱞᱚᱜ ᱠᱟᱱ, ᱢᱮᱱᱫᱚ ᱱᱚᱣᱟ ᱵᱤᱥᱥᱟᱭᱚᱱ ᱨᱮᱱᱟᱜ ᱫᱟᱨᱦᱟ ᱨᱮ ᱥᱮ ᱵᱤᱥᱥᱟᱭᱚᱱ ᱨᱮᱱᱟᱜ ᱡᱩᱜᱽ ᱨᱮ ᱢᱤᱫ ᱡᱟᱹᱛᱤ ᱥᱟᱞᱟᱜ ᱟᱭᱢᱟ ᱜᱚᱴᱟᱝ ᱡᱟᱹᱛᱤ ᱜᱮ ᱢᱮᱱᱟᱜ ᱟᱠᱟᱫ ᱠᱚᱣᱟ ᱟᱨ ᱥᱟᱱᱟᱢ ᱠᱚᱜᱮ ᱟᱯᱟᱱ ᱟᱹᱯᱤᱱ ᱵᱷᱮᱜᱟᱨ ᱵᱷᱮᱜᱟᱨ ᱫᱷᱚᱨᱚᱢ ᱠᱚ ᱢᱟᱱᱟᱣ ᱵᱟᱛᱟᱣ ᱫᱟᱲᱮᱭᱟᱜᱼᱟ, ᱵᱷᱮᱜᱟᱨ ᱟᱹᱨᱤᱪᱟᱹᱞᱤ ᱠᱚ ᱢᱮᱱᱟᱜ ᱟᱠᱟᱫ ᱛᱟᱠᱚᱣᱟ, ᱵᱚᱸᱜᱟ ᱵᱩᱨᱩ ᱠᱚ ᱢᱮᱱᱟᱜ ᱟᱠᱟᱫᱟ᱾ ᱢᱮᱱᱠᱷᱟᱱ ᱴᱷᱤᱠ ᱚᱱᱠᱟ ᱜᱮ ᱛᱤᱦᱤᱧ ᱞᱮᱠᱟᱱ ᱫᱤᱱ ᱨᱮ ᱢᱩᱴᱷᱟᱹᱱ ᱵᱚᱸᱜᱟ ᱵᱩᱨᱩ ᱨᱮᱱᱟᱜ ᱠᱟᱛᱷᱟ ᱡᱩᱫᱤ ᱢᱮᱱᱚᱜᱚᱜᱼᱟ, ᱮᱸᱰᱮᱠᱷᱟᱱ ᱢᱩᱴᱷᱟᱹᱱ ᱵᱚᱸᱜᱟ ᱵᱩᱨᱩ ᱚᱠᱟ ᱞᱮᱠᱟ ᱪᱚᱝ ᱱᱚᱰᱮ ᱥᱚᱲᱚ ᱵᱚᱞᱚᱱ ᱠᱟᱱ ᱞᱮᱠᱟ ᱟᱹᱭᱠᱟᱹᱜ ᱠᱟᱱᱟ᱾ ᱟᱨ ᱚᱱᱟ ᱵᱟᱵᱚᱫ ᱛᱮᱜᱮ ᱛᱮᱦᱮᱧᱟᱜ ᱱᱚᱣᱟ ᱜᱟᱯᱟᱞᱢᱟᱨᱟᱣ᱾ ᱮᱱᱛᱮ ᱠᱷᱟᱱ ᱚᱱᱟ ᱞᱟᱦᱟ ᱵᱚᱱ ᱟᱸᱡᱚᱢᱟ ᱟᱵᱚ ᱱᱚᱣᱟ ᱵᱟᱵᱚᱫ ᱛᱮ, ᱱᱚᱣᱟ ᱥᱚᱨᱚᱥᱚᱛᱤ ᱵᱚᱸᱜᱟ ᱵᱩᱨᱩ ᱵᱟᱵᱚᱫ ᱛᱮ ᱚᱠᱚᱭ ᱠᱚ ᱪᱮᱫ ᱠᱚᱠᱚ ᱢᱮᱱ ᱮᱫᱟ, ᱟᱸᱡᱚᱢ ᱞᱮᱜᱮ ᱵᱚᱱ᱾ ᱟᱵᱚᱣᱟᱜ ᱥᱚᱨᱚᱥᱚᱛᱤ ᱯᱩᱡᱟᱹ ᱫᱚ ᱵᱤᱫᱩ ᱪᱟᱸᱫᱟᱱ ᱠᱟᱱ ᱜᱮᱭᱟ ᱛᱚ᱾ ᱟᱫᱚ ᱛᱤᱱᱟᱹᱜ ᱜᱟᱱ ᱥᱟᱱᱛᱟᱲ ᱠᱚ ᱱᱚᱣᱟ ᱤᱫᱤ ᱠᱟᱛᱮᱫ ᱟᱵᱚ ᱥᱚᱪᱮᱛᱚᱱ ᱵᱚᱱ ᱛᱟᱦᱮᱱ ᱠᱷᱟᱱ ᱫᱚ ᱡᱟᱹᱱᱤᱡ ᱠᱷᱟᱱ ᱱᱟᱯᱟᱭᱚᱜᱼᱟ᱾ ᱟᱨ ᱱᱚᱣᱟ ᱯᱩᱡᱟᱹ ᱫᱚ ᱟᱵᱚ ᱫᱚ ᱥᱚᱨᱚᱥᱚᱛᱤ ᱯᱩᱡᱟᱹ ᱫᱚ ᱟᱵᱚᱣᱟᱜ ᱛᱚ ᱵᱟᱝ ᱠᱟᱱᱟ᱾ ᱥᱟᱱᱛᱟᱲ ᱫᱚ ᱟᱹᱣᱨᱤ ᱜᱮᱠᱚ ᱪᱮᱢᱮᱫᱟ ᱡᱚᱛᱚ ᱫᱚ, ᱠᱤᱱᱛᱩ ᱱᱚᱣᱟ ᱛᱚ ᱥᱮᱴᱮᱨ ᱟᱠᱚ ᱫᱚᱨᱠᱟᱨ ᱛᱟᱵᱚᱱ ᱟᱵᱚ᱾ ᱵᱷᱟᱜᱮ ᱜᱟᱱᱚᱜ ᱠᱟᱱᱟ ᱪᱮ ᱵᱟᱝ? ᱱᱚᱣᱟ ᱫᱚ ᱟᱵᱚᱣᱟᱜ ᱫᱚ ᱵᱷᱟᱜᱮ ᱫᱚ ᱵᱟᱝ ᱦᱩᱭᱩᱜ ᱠᱟᱱᱟ᱾ ᱟᱵᱚᱨᱮᱱ ᱜᱤᱫᱟᱹᱨ ᱯᱤᱫᱟᱹᱨ ᱛᱚ ᱟᱵᱚ ᱦᱚᱲ ᱫᱚ ᱵᱟᱵᱚᱱ ᱯᱩᱡᱟᱹᱭᱟ, ᱚᱱᱟ ᱫᱚ ᱫᱤᱠᱩ ᱠᱚ ᱯᱩᱡᱟᱹᱭᱟ᱾ ᱥᱚᱨᱚᱥᱚᱛᱤ ᱯᱩᱡᱟᱹ ᱫᱚ ᱥᱠᱩᱞ ᱠᱚᱨᱮ ᱜᱮ ᱦᱩᱭᱩᱜᱼᱟ, ᱟᱛᱳ ᱠᱚᱨᱮ ᱫᱚ ᱵᱟᱝ᱾ ᱟᱛᱳ ᱠᱚᱨᱮ ᱫᱚ ᱵᱟᱦᱟ᱾ ᱯᱟᱪᱟ ᱢᱮᱱᱟᱜᱼᱟ, ᱡᱟᱦᱟᱸ ᱠᱚᱨᱮ ᱫᱚ ᱪᱤᱠᱤ ᱯᱟᱹᱨᱥᱤ, ᱟᱵᱚᱣᱟᱜ ᱪᱤᱠᱤ ᱪᱟᱨᱪᱟᱜ ᱠᱟᱱᱟ, ᱱᱚᱣᱟ ᱠᱚᱨᱮ ᱜᱮ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱᱟ᱾ ᱡᱟᱦᱟᱸ ᱠᱚᱨᱮ ᱪᱤᱠᱤ ᱵᱟᱝ ᱪᱟᱨᱪᱟᱜ ᱠᱟᱱᱟ, ᱚᱱᱟ ᱠᱚᱨᱮ ᱫᱚ ᱵᱤᱫᱩ ᱪᱟᱸᱫᱟᱱ ᱵᱚᱸᱜᱟ ᱵᱩᱨᱩ ᱵᱟᱝ ᱦᱩᱭᱩᱜ ᱠᱟᱱᱟ᱾ ᱢᱮᱱᱠᱷᱟᱱ ᱱᱚᱜᱼᱚᱭ ᱡᱮ ᱡᱟᱦᱟᱸ ᱥᱤᱢᱵᱚᱞ, ᱵᱤᱫᱩ ᱟᱨ ᱪᱟᱸᱫᱟᱱᱟᱜ ᱡᱟᱦᱟᱸ ᱥᱤᱢᱵᱚᱞ, ᱱᱚᱣᱟ ᱫᱚ ᱟᱵᱟᱨ ᱫᱤᱠᱩᱣᱟᱜ ᱢᱤᱫ ᱛᱷᱚᱠ, ᱠᱤᱱᱛᱩ ᱚᱱᱟ ᱢᱚᱞᱚᱝ ᱨᱮ ᱚᱱᱟ ᱥᱤᱢᱵᱚᱞ ᱧᱮᱧᱟᱢᱚᱜ ᱠᱟᱱᱟ᱾ ᱱᱚᱣᱟ ᱱᱤᱭᱮ ᱦᱚᱸ ᱠᱤᱱᱛᱩ ᱟᱵᱚᱣᱟᱜ ᱨᱟᱯᱟᱪᱟᱜ ᱦᱩᱭᱩᱜ ᱠᱟᱱᱟ᱾ ᱯᱟᱞᱮᱱ ᱚᱱᱟ ᱦᱚᱸ ᱟᱵᱚᱣᱟᱜ ᱫᱚ ᱦᱤᱱᱫᱩ ᱫᱷᱚᱨᱚᱢ ᱥᱮᱫ ᱜᱚᱭᱚᱱᱮᱫ ᱵᱚᱱ ᱞᱮᱠᱟ ᱢᱚᱱᱮᱜ ᱠᱟᱱᱟ ᱟᱵᱚ ᱠᱷᱮᱨᱣᱟᱞ ᱥᱟᱶᱛᱟ ᱨᱮ ᱱᱚᱣᱟ ᱱᱤᱭᱮ ᱦᱚᱸ ᱢᱤᱫᱴᱮᱱ ᱨᱟᱯᱟᱪᱟᱜ ᱫᱚ ᱛᱮᱭᱟᱨᱚᱜ ᱠᱟᱱᱟ᱾ ᱚᱱᱟ ᱦᱚᱛᱮᱡ ᱛᱮ ᱵᱤᱫᱩ ᱪᱟᱸᱫᱟᱱ ᱵᱚᱱ ᱵᱚᱸᱜᱟᱭᱟ ᱥᱮ ᱵᱟᱝ, ᱱᱚᱣᱟ ᱦᱚᱸ ᱢᱤᱫᱴᱮᱱ ᱯᱨᱚᱥᱱᱚ ᱪᱤᱱᱦᱟᱹ ᱫᱚ ᱧᱮᱧᱟᱢᱚᱜ ᱠᱟᱱᱟ᱾ ᱟᱨ ᱟᱵᱚᱣᱟᱜ ᱡᱚᱢᱥᱤᱢ ᱵᱤᱱᱛᱤ ᱨᱮᱫᱚ ᱵᱤᱫᱩ ᱪᱟᱸᱫᱟᱱ ᱵᱚᱸᱜᱟ ᱵᱩᱨᱩ ᱫᱚ ᱵᱟᱭ ᱥᱟᱯᱳᱨᱴ ᱮᱫᱟᱭ᱾ ᱟᱨ ᱟᱵᱚᱣᱟᱜ ᱡᱟᱦᱟᱸ ᱥᱟᱹᱨᱤ ᱫᱷᱚᱨᱚᱢ ᱨᱮᱭᱟᱜ ᱟᱹᱨᱤ ᱞᱮᱠᱟᱛᱮ ᱡᱟᱦᱟᱸ ᱠᱚ ᱵᱚᱸᱜᱟ ᱵᱩᱨᱩ ᱢᱮᱱᱟᱜ ᱟᱠᱟᱫᱟ, ᱱᱚᱰᱮ ᱫᱚ ᱢᱮᱱᱠᱷᱟᱱ ᱚᱱᱚᱞ ᱵᱚᱸᱜᱟ ᱵᱩᱨᱩ ᱥᱮ ᱵᱤᱫᱩ ᱪᱟᱸᱫᱟᱱ ᱵᱚᱸᱜᱟ ᱵᱩᱨᱩ ᱨᱮᱭᱟᱜ ᱠᱟᱛᱷᱟ ᱫᱚ ᱵᱟᱹᱱᱩᱜ ᱟᱠᱟᱫᱟ᱾ ᱪᱮᱫᱟᱜ ᱵᱟᱵᱚᱱ ᱯᱩᱡᱟᱹᱭᱟ? ᱯᱩᱡᱟᱹᱭᱟᱵᱚᱱ, ᱛᱚᱵᱮ ᱢᱩᱨᱛᱤ ᱯᱩᱡᱟᱹ ᱫᱚ ᱵᱟᱝᱟ᱾ ᱟᱵᱚ ᱫᱚ ᱜᱷᱚᱴ ᱯᱩᱡᱟᱹ, ᱢᱟᱱᱮ ᱞᱚᱴᱟ ᱨᱮ ᱠᱤᱝᱵᱟ ᱪᱩᱠᱟᱹᱜ ᱨᱮ ᱫᱟᱜ ᱩᱞᱰᱷᱟᱹ ᱫᱚᱦᱚ ᱠᱟᱛᱮ ᱯᱩᱡᱟᱹ᱾ ᱟᱸᱡᱚᱢ ᱠᱮᱫᱟ ᱵᱚᱱ ᱠᱤᱪᱷᱩ ᱠᱟᱛᱷᱟ ᱠᱚ, ᱟᱨ ᱱᱚᱣᱟ ᱠᱚ ᱵᱟᱵᱚᱫ ᱛᱮᱜᱮ ᱟᱵᱚᱣᱟᱜ ᱛᱮᱦᱮᱧᱟᱜ ᱪᱟᱨᱪᱟ ᱨᱮᱱᱟᱜ ᱥᱟᱛᱟᱢ ᱫᱚ ᱥᱮ ᱜᱟᱯᱟᱞᱢᱟᱨᱟᱣ ᱨᱮᱱᱟᱜ ᱥᱟᱛᱟᱢ ᱫᱚ᱾ ᱮᱱᱛᱮᱠᱷᱟᱱ ᱵᱟᱵᱚᱱ ᱵᱤᱞᱚᱢᱟ, ᱟᱵᱚ ᱥᱟᱞᱟᱜ ᱡᱚᱯᱲᱟᱣ ᱢᱮᱱᱟᱜ ᱟᱠᱟᱫ ᱠᱤᱱᱟ ᱵᱟᱨᱭᱟ ᱯᱮᱲᱟ, ᱢᱮᱱᱫᱚ ᱢᱮᱱᱟᱭ ᱟᱠᱟᱫᱮᱭᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱥᱟᱶ ᱥᱟᱶᱛᱮ ᱟᱨᱦᱚᱸ ᱢᱮᱱᱟᱭ ᱟᱠᱟᱫᱮᱭᱟ ᱠᱷᱟᱛᱲᱟ ᱛᱚᱞᱞᱟᱴ ᱯᱟᱨᱜᱟᱱᱟ ᱵᱟᱵᱟ ᱵᱟᱵᱩᱨᱟᱢ ᱠᱤᱥᱠᱩ᱾ ᱵᱟᱱᱟ ᱦᱚᱲ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱦᱮᱸ, ᱡᱚᱦᱟᱨ ᱥᱟᱱᱟᱢ ᱠᱚᱜᱮ᱾ ᱡᱚᱦᱟᱨ᱾ ᱯᱳᱭᱞᱳ ᱨᱮᱜᱮ ᱥᱚᱢᱟᱭ ᱜᱚᱢᱠᱮ ᱴᱷᱮᱱᱤᱧ ᱦᱤᱡᱩᱜᱼᱟ᱾ ᱥᱚᱢᱟᱭ ᱜᱚᱢᱠᱮ, ᱢᱮᱱᱫᱚ ᱟᱹᱰᱤ ᱞᱚᱜᱚᱱ ᱥᱮ ᱜᱟᱯᱟ ᱜᱮ, ᱛᱤᱦᱤᱧ ᱧᱤᱫᱟᱹ ᱯᱟᱨᱚᱢ ᱥᱟᱶ ᱥᱟᱶᱛᱮ ᱜᱟᱯᱟ ᱥᱮᱛᱟᱜ ᱟᱠᱟᱱ ᱥᱮ ᱥᱚᱨᱚᱥᱚᱛᱤ ᱯᱩᱡᱟᱹ, ᱟᱨ ᱚᱱᱟ ᱨᱮᱱᱟᱜ ᱥᱟᱹᱛ ᱥᱟᱯᱲᱟᱣ ᱦᱚᱭᱛᱳ ᱟᱭᱢᱟ ᱫᱤᱱ ᱞᱟᱦᱟ ᱠᱷᱚᱱᱟᱜ ᱮᱛᱚᱦᱚᱵ ᱟᱠᱟᱱᱟ, ᱟᱨ ᱛᱤᱦᱤᱧ ᱧᱤᱫᱟᱹ ᱫᱚ ᱧᱮᱞᱚᱜᱚᱜᱼᱟ ᱚᱱᱟ ᱨᱮᱱᱟᱜ ᱮᱠᱫᱚᱢ ᱡᱚᱛᱚ ᱠᱷᱚᱱ ᱡᱟᱹᱥᱛᱤ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱥᱟᱨᱟ ᱜᱷᱟᱹᱲᱤᱡ ᱡᱚᱦᱚᱲ ᱨᱮᱠᱚ ᱛᱟᱦᱮᱱᱟ ᱜᱟᱯᱟ ᱥᱮᱛᱟᱜ ᱵᱚᱸᱜᱟ ᱵᱩᱨᱩᱭ ᱞᱟᱹᱜᱤᱫ ᱛᱮ ᱥᱟᱡᱟᱣ ᱯᱷᱟᱡᱟᱣ ᱠᱷᱚᱱ ᱥᱟᱱᱟᱢ ᱠᱤᱪᱷᱩ ᱮᱛᱚᱦᱚᱵ ᱠᱟᱛᱮᱫ᱾ ᱮᱱᱛᱮᱠᱷᱟᱱ ᱱᱚᱣᱟ ᱥᱚᱨᱚᱥᱚᱛᱤ ᱵᱚᱸᱜᱟ ᱥᱟᱞᱟᱜ ᱥᱟᱱᱛᱟᱲ ᱦᱚᱯᱚᱱᱟᱜ ᱥᱟᱹᱜᱟᱹᱭ ᱚᱠᱟ ᱞᱮᱠᱟ? ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱥᱟᱱᱟᱢ ᱠᱚᱜᱮ ᱥᱟᱹᱨᱤ ᱫᱷᱚᱨᱚᱢ ᱡᱚᱦᱟᱨ᱾ ᱠᱟᱛᱷᱟ ᱦᱩᱭᱩᱜ ᱠᱟᱱᱟ, ᱥᱚᱨᱚᱥᱚᱛᱤ ᱵᱚᱸᱜᱟ ᱡᱟᱦᱟᱸ ᱠᱚ ᱵᱚᱸᱜᱟ ᱵᱩᱨᱩᱭᱮᱫ ᱫᱚ ᱥᱠᱩᱞ ᱨᱮ, ᱟᱠᱚᱨᱮᱱ ᱦᱤᱱᱫᱩ ᱫᱷᱚᱨᱚᱢ ᱨᱮᱱᱟᱜ ᱦᱤᱸᱥ ᱞᱮᱠᱟᱛᱮ ᱩᱱᱠᱩ ᱫᱚᱠᱚ ᱵᱚᱸᱜᱟ ᱵᱩᱨᱩᱭᱮᱫᱟ᱾ ᱫᱷᱟᱹᱨᱛᱤ ᱨᱮ ᱛᱤᱱᱟᱹᱜ ᱵᱚᱸᱜᱟ ᱵᱩᱨᱩ ᱢᱮᱱᱟᱜ ᱫᱚ, ᱚᱱᱠᱟ ᱥᱟᱱᱟᱢ ᱵᱚᱸᱜᱟ ᱵᱩᱨᱩ ᱜᱮ ᱟᱯᱟᱱ ᱟᱹᱯᱤᱱ ᱫᱷᱚᱨᱚᱢ ᱵᱮᱲᱦᱟᱭ ᱛᱮ ᱢᱟᱹᱱᱢᱤ ᱠᱚ ᱵᱚᱸᱜᱟ ᱵᱩᱨᱩᱭᱟ᱾ ᱛᱟᱦᱞᱮ ᱩᱱᱠᱩ ᱡᱟᱦᱟᱸ ᱠᱚ ᱥᱚᱨᱚᱥᱚᱛᱤ ᱠᱚ ᱵᱚᱸᱜᱟᱭᱮᱫ ᱫᱚ, ᱱᱩᱠᱩ ᱫᱚ ᱟᱠᱚᱣᱟᱜ ᱦᱤᱱᱫᱩ ᱫᱷᱚᱨᱚᱢ ᱨᱮᱱᱟᱜ ᱯᱩᱨᱟᱱ ᱠᱮᱱᱫᱨᱤᱠ, ᱟᱠᱚᱣᱟᱜ ᱫᱷᱚᱨᱚᱢ ᱜᱨᱚᱱᱛᱷᱚ ᱠᱮᱱᱫᱨᱤᱠ ᱠᱟᱱᱟ᱾ ᱚᱸᱰᱮ ᱫᱚ ᱩᱱᱠᱩ ᱠᱚ ᱢᱩᱨᱛᱤ ᱯᱩᱡᱟᱹ ᱢᱮᱱᱟᱜ ᱛᱟᱠᱚᱣᱟ, ᱵᱤᱫᱽᱫᱟᱹ ᱨᱮᱱ ᱵᱚᱸᱜᱟ ᱠᱚ ᱵᱚᱸᱜᱟᱭᱟ᱾ ᱢᱮᱱᱠᱷᱟᱱ ᱟᱵᱚ ᱦᱚᱲ ᱦᱚᱯᱚᱱ ᱫᱚ ᱥᱟᱹᱨᱤ ᱫᱷᱚᱨᱚᱢ ᱨᱮᱱ ᱠᱟᱱᱟ ᱵᱚᱱ, ᱟᱵᱚᱣᱟᱜ ᱫᱚ ᱡᱚᱢᱥᱤᱢ ᱵᱤᱱᱛᱤ ᱵᱮᱲᱦᱟᱭ ᱫᱷᱚᱨᱚᱢ ᱵᱮᱵᱚᱥᱛᱷᱟ ᱛᱟᱵᱚᱱ᱾ ᱟᱵᱚ ᱫᱚ ᱥᱚᱨᱚᱥᱚᱛᱤ ᱵᱚᱸᱜᱟ ᱫᱚ ᱵᱟᱵᱚᱱ ᱵᱚᱸᱜᱟᱭ ᱜᱮ, ᱮᱢᱚᱱ ᱠᱤ ᱡᱟᱦᱟᱸᱭ ᱢᱩᱨᱛᱤ ᱯᱩᱡᱟᱹ ᱠᱚ ᱢᱮᱱᱟᱜ ᱫᱚ, ᱯᱩᱛᱲᱟᱹ ᱵᱚᱸᱜᱟ ᱵᱟᱵᱚᱱ ᱵᱚᱸᱜᱟ ᱟᱠᱚᱣᱟ᱾ ᱟᱵᱚ ᱫᱚ ᱱᱚᱜᱼᱚ ᱱᱚᱣᱟ ᱵᱚᱸᱜᱟ ᱵᱩᱨᱩ ᱫᱚ ᱡᱟᱦᱟᱸ ᱦᱩᱭᱩᱜ ᱠᱟᱱ ᱫᱚ, ᱚᱱᱟ ᱫᱚ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ ᱨᱮ ᱢᱩᱨᱛᱤ ᱯᱩᱡᱟᱹ ᱱᱚᱜᱼᱚᱭ ᱵᱟᱹᱱᱩᱜ ᱡᱮ, ᱱᱚᱣᱟ ᱞᱮᱠᱟᱛᱮ ᱟᱵᱚ ᱫᱚ ᱯᱨᱚᱠᱨᱤᱛᱤ ᱨᱮᱱ ᱯᱩᱡᱟᱹᱨᱤ ᱠᱟᱱᱟ ᱵᱚᱱ᱾ ᱟᱵᱚ ᱡᱚᱠᱷᱚᱱ ᱵᱚᱱ ᱵᱟᱸᱠᱷᱮᱲᱟᱵᱚᱱ, ᱵᱚᱸᱜᱟ ᱵᱩᱨᱩᱭᱟᱵᱚᱱ, ᱫᱤᱥᱚᱢ ᱵᱚᱸᱜᱟ ᱵᱩᱨᱩᱭᱟᱵᱚᱱ, ᱫᱤᱥᱚᱢ ᱵᱚᱸᱜᱟ ᱵᱩᱨᱩ ᱠᱮᱱᱫᱨᱤᱠ ᱟᱵᱚᱣᱟᱜ ᱥᱚᱢᱟᱡᱽ ᱵᱮᱵᱚᱥᱛᱷᱟ ᱛᱟᱵᱚᱱ᱾ ᱚᱱᱟᱨᱮ ᱟᱵᱚ ᱫᱤᱥᱚᱢ ᱵᱚᱸᱜᱟ ᱢᱮᱱᱟᱭᱟ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱚᱝᱠᱟ ᱢᱮᱱᱟᱜ ᱠᱚᱣᱟ ᱢᱩᱞ ᱵᱚᱸᱜᱟ ᱵᱩᱨᱩ᱾ ᱛᱚ ᱩᱱ ᱥᱚᱢᱚᱭ ᱟᱵᱚ ᱵᱚᱱ ᱡᱚᱠᱷᱚᱱ ᱵᱟᱸᱠᱷᱮᱲᱟᱵᱚᱱ, ᱵᱟᱦᱟ ᱢᱟᱜ ᱢᱚᱬᱮ ᱨᱮ ᱦᱩᱭ ᱪᱚᱱ ᱥᱮ ᱢᱟᱜᱽ ᱥᱤᱢ ᱨᱮᱜᱮ ᱦᱩᱭ ᱪᱚᱱ, ᱛᱟᱦᱞᱮ ᱟᱵᱚ ᱯᱳᱭᱞᱳ ᱨᱮᱵᱚᱱ ᱚᱱᱠᱟ ᱵᱚᱱ ᱵᱟᱸᱠᱷᱮᱲᱟ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱱᱚᱣᱟ ᱵᱚᱸᱜᱟ ᱵᱩᱨᱩ ᱧᱩᱛᱩᱢ ᱛᱮᱞᱮ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟᱠᱟᱢ ᱜᱚᱸᱥᱟᱭ᱾ ᱫᱮᱥ ᱨᱮ, ᱫᱤᱥᱚᱢ ᱨᱮ, ᱡᱤᱣᱤ ᱨᱮ, ᱡᱚᱛᱟ ᱨᱮ, ᱫᱷᱚᱱ ᱜᱮ, ᱫᱷᱚᱨᱚᱢ ᱜᱮ, ᱚᱞᱚᱜ ᱜᱮ, ᱯᱚᱲᱦᱚᱱ ᱜᱮ, ᱜᱩᱱ ᱜᱮ, ᱵᱤᱨᱫᱟᱹ ᱜᱮ ᱥᱤᱨᱡᱟᱹᱣ ᱠᱟᱜ, ᱵᱤᱨᱡᱟᱹᱣ ᱠᱟᱢ ᱜᱚᱸᱥᱟᱭ᱾ ᱱᱚᱝᱠᱟ ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱟᱫᱚ ᱡᱟᱦᱮᱨ ᱮᱨᱟ ᱵᱚᱱ ᱢᱮᱛᱟᱭ ᱨᱮᱦᱚᱸ ᱚᱱᱟ ᱵᱚᱱ ᱞᱟᱹᱭᱟ ᱥᱟᱞᱟᱜ ᱟᱭᱟ, ᱟᱨ ᱟᱵᱚ ᱫᱷᱚᱨᱚᱢ ᱜᱚᱸᱥᱟᱭ ᱵᱚᱱ ᱢᱮᱛᱟᱭ ᱫᱚ, ᱡᱟᱦᱟᱸᱭ ᱫᱚ ᱥᱮᱨᱢᱟ ᱯᱩᱨᱤ ᱨᱮ ᱟᱵᱚᱣᱟᱜ ᱡᱚᱢᱟᱜ ᱫᱷᱚᱱ ᱫᱷᱚᱨᱚᱢᱮ ᱡᱚᱜᱟᱣᱮᱫ ᱫᱚ, ᱥᱟᱹᱨᱤ ᱫᱷᱚᱨᱚᱢ ᱫᱚ ᱨᱮᱱᱟᱜ ᱡᱚᱢᱥᱤᱢ ᱵᱤᱱᱛᱤ ᱨᱮᱱᱟᱜ ᱦᱤᱸᱥ ᱞᱮᱠᱟᱛᱮ ᱩᱱᱤ ᱴᱷᱮᱱ ᱵᱚᱱ ᱱᱮᱦᱚᱨᱟ ᱡᱮ ᱚᱱᱠᱟ ᱵᱚᱱ ᱢᱮᱱᱟ᱾ ᱟᱨ ᱢᱚᱬᱮ ᱠᱚ ᱛᱩᱨᱩᱭ ᱠᱚᱦᱚᱸ ᱵᱚᱱ ᱢᱮᱱᱟ, ᱢᱮᱛᱟ ᱠᱚᱣᱟ᱾ ᱛᱟᱦᱞᱮ ᱚᱱᱮ ᱚᱱᱟ ᱞᱮᱠᱟ ᱛᱮᱜᱮ ᱟᱵᱚᱣᱟᱜ ᱡᱟᱹᱛᱤᱭᱟᱜ ᱡᱟᱦᱟᱸ ᱱᱚᱣᱟ ᱫᱩᱨᱜᱟᱹ ᱯᱩᱡᱟᱹ, ᱠᱟᱹᱞᱤ ᱯᱩᱡᱟᱹ ᱥᱮ ᱥᱚᱨᱚᱥᱚᱛᱤ ᱯᱩᱡᱟᱹ, ᱚᱱᱟ ᱫᱚ ᱚᱱᱟ ᱦᱤᱸᱥ ᱛᱮᱜᱮ ᱟᱹᱛᱤᱧᱚᱜᱼᱟ᱾ ᱟᱵᱚ ᱡᱟᱦᱟᱸᱭ ᱦᱚᱲ ᱦᱚᱯᱚᱱ ᱢᱮᱱᱟᱜ ᱵᱚᱱ ᱫᱚ, ᱟᱵᱚ ᱡᱮᱢᱚᱱ ᱢᱩᱨᱛᱤ ᱯᱩᱡᱟᱹ ᱵᱟᱝ ᱠᱟᱱᱟ ᱵᱚᱱ, ᱟᱵᱟᱨ ᱢᱚᱱᱮ ᱠᱟᱜ ᱢᱮ ᱱᱩᱠᱩ ᱫᱚ ᱦᱤᱱᱫᱩ ᱠᱮᱱᱫᱨᱤᱠ ᱱᱚᱣᱟ ᱵᱷᱟᱨᱚᱛ ᱵᱚᱨᱥᱚ ᱨᱮᱱᱟᱜ ᱵᱮᱵᱚᱥᱛᱷᱟ, ᱩᱱᱠᱩᱣᱟᱜ ᱚᱱᱠᱟ ᱞᱮᱠᱟᱛᱮ ᱟᱠᱚᱨᱮᱱ ᱵᱚᱸᱜᱟ ᱢᱮᱱᱟᱜ, ᱩᱱᱠᱩ ᱠᱚ ᱵᱚᱸᱜᱟᱭᱮᱫᱟ᱾ ᱛᱟᱦᱞᱮ ᱠᱷᱟᱱ ᱡᱟᱦᱟᱸᱭ ᱠᱚ ᱢᱤᱥᱚᱱᱟᱨᱤ ᱥᱠᱩᱞ ᱢᱮᱱᱟᱜ ᱫᱚ, ᱱᱩᱠᱩ ᱢᱤᱥᱚᱱᱟᱨᱤ ᱥᱠᱩᱞ ᱫᱚ ᱥᱚᱨᱚᱥᱚᱛᱤ ᱫᱚ ᱵᱟᱠᱚ ᱵᱚᱸᱜᱟᱭᱟ᱾ ᱥᱮ ᱛᱩᱲᱩᱠ ᱠᱚᱣᱟᱜ ᱡᱟᱦᱟᱸ ᱢᱟᱫᱽᱨᱟᱥᱟ ᱥᱠᱩᱞ ᱢᱮᱱᱟᱜ ᱫᱚ, ᱚᱸᱰᱮ ᱫᱚ ᱥᱚᱨᱚᱥᱚᱛᱤ ᱵᱚᱸᱜᱟ ᱵᱟᱠᱚ ᱵᱚᱸᱜᱟᱭᱟ᱾ ᱛᱟᱦᱞᱮ ᱩᱱᱠᱩ ᱠᱤ ᱵᱤᱫᱽᱫᱟᱹ ᱫᱚ ᱵᱟᱠᱚ ᱦᱟᱢᱮᱴ ᱮᱫᱟ? ᱟᱵᱚ ᱱᱚᱣᱟ ᱵᱷᱟᱨᱚᱛ ᱫᱤᱥᱚᱢ ᱨᱮᱱ ᱡᱚᱛᱚ ᱠᱷᱚᱱ ᱵᱤᱜᱽᱜᱟᱱ ᱨᱮᱱ ᱢᱟᱨᱟᱝ ᱵᱤᱜᱽᱜᱟᱱᱤ APJ Abdul Kalam, ᱱᱩᱭ ᱛᱩᱲᱩᱠ ᱮ ᱛᱟᱦᱮᱸ ᱠᱟᱱᱟ, ᱟᱵᱚ ᱤᱥᱞᱟᱢ ᱫᱷᱚᱨᱚᱢ ᱨᱮᱱ ᱦᱚᱲ᱾ ᱱᱩᱭ ᱥᱮᱛᱟᱜ ᱥᱤᱸᱜᱟᱹᱲ ᱩᱱᱤ ᱫᱚ ᱱᱟᱢᱟᱡᱽ ᱮ ᱯᱟᱲᱦᱟᱜ ᱠᱚᱣᱟ, ᱩᱱᱤᱭᱟᱜ ᱡᱤᱵᱚᱱ ᱨᱟᱸᱫᱟ ᱚᱱᱠᱟ ᱛᱟᱦᱮᱸ ᱠᱟᱱ ᱛᱟᱭᱟ᱾ ᱛᱟᱦᱞᱮ ᱩᱱᱤ ᱩᱱ ᱢᱟᱨᱟᱝ ᱵᱤᱫᱽᱫᱟᱹ, ᱩᱱᱤ ᱛᱚ ᱥᱚᱨᱚᱥᱚᱛᱤ ᱵᱟᱭ ᱵᱚᱸᱜᱟ ᱠᱮᱭᱟ, ᱛᱟᱦᱞᱮ ᱩᱱᱤᱭᱟᱜ ᱠᱷᱮᱨ ᱵᱤᱫᱽᱫᱟᱹ ᱦᱟᱢᱮᱴ ᱵᱟᱝ ᱦᱩᱭ ᱠᱟᱱᱟ᱾ ᱱᱩᱱ ᱢᱟᱨᱟᱝ ᱫᱷᱟᱹᱨᱛᱤ ᱨᱮᱱᱟᱜ ᱪᱚᱨᱚᱢ ᱪᱮᱛᱟᱱ ᱨᱮ ᱨᱟᱠᱟᱵ ᱠᱟᱛᱮ ᱟᱵᱚ ᱞᱟᱹᱜᱤᱫ ᱱᱚᱣᱟᱭ ᱵᱷᱟᱨᱚᱛ ᱵᱚᱨᱥᱚ ᱨᱮᱱᱟᱜ ᱢᱟᱹᱱᱮ ᱫᱚᱦᱚ ᱟᱠᱟᱫ ᱫᱚ, ᱱᱚᱣᱟ ᱮᱴᱚᱢᱤᱠ ᱮᱱᱟᱨᱡᱤ ᱨᱮᱱᱟᱜ ᱟᱵᱤᱥᱠᱟᱨ ᱠᱟᱛᱮ ᱟᱵᱚ ᱡᱟᱹᱛᱤ ᱞᱟᱦᱟ ᱟᱠᱟᱫ ᱛᱟᱵᱚᱱ ᱫᱚ᱾ ᱛᱚ ᱚᱱᱟ ᱞᱮᱠᱟᱛᱮ ᱟᱵᱚ ᱦᱚᱲ ᱦᱚᱯᱚᱱ ᱠᱚᱦᱚᱸ ᱡᱟᱦᱟᱸ ᱱᱤᱛᱚᱜ ᱱᱩᱠᱩ ᱦᱤᱱᱫᱩ ᱠᱮᱱᱫᱨᱤᱠ ᱱᱚᱣᱟ ᱵᱮᱵᱚᱥᱛᱷᱟ ᱨᱮ ᱥᱠᱩᱞ ᱨᱮᱠᱚ ᱵᱚᱸᱜᱟᱭ ᱫᱟᱠᱚ, ᱵᱩᱨᱩᱭ ᱫᱟᱠᱚ, ᱩᱱᱠᱩ ᱥᱚᱸᱜᱮ ᱫᱚ ᱟᱵᱚᱣᱟᱜ ᱱᱚᱣᱟ ᱫᱚ ᱵᱟᱝ ᱠᱟᱱᱟ᱾ ᱟᱵᱚᱨᱮᱱ ᱜᱤᱫᱽᱨᱟᱹ ᱠᱚᱦᱚᱸ ᱱᱚᱣᱟ ᱵᱩᱡᱷᱟᱹᱣ ᱦᱚᱪᱚ ᱠᱚ ᱦᱩᱭᱩᱜᱼᱟ ᱡᱮ, ᱵᱟᱵᱟ, ᱟᱵᱚᱨᱮᱱ ᱫᱚ ᱥᱚᱨᱚᱥᱚᱛᱤ ᱵᱚᱸᱜᱟ ᱛᱮᱫᱚ ᱵᱟᱵᱚᱱ ᱵᱚᱸᱜᱟᱜᱼᱟ, ᱩᱱᱠᱩ ᱫᱚ ᱯᱩᱛᱲᱟᱹ ᱠᱟᱱᱟᱭ, ᱯᱩᱛᱲᱟᱹ ᱵᱚᱸᱜᱟ ᱨᱮᱫᱚ ᱵᱟᱝ ᱠᱟᱱᱟ ᱵᱚᱱ᱾ ᱟᱹᱰᱤ ᱱᱟᱯᱟᱭ ᱠᱟᱛᱷᱟ᱾ ᱮᱱᱛᱮ ᱠᱷᱟᱱ ᱜᱩᱨᱩ ᱵᱟᱵᱟ ᱡᱟᱦᱟᱸ ᱠᱟᱛᱷᱟ ᱟᱸᱡᱚᱢᱮᱱᱟ, ᱚᱱᱟ ᱞᱮᱠᱟ ᱨᱮᱜᱮ ᱤᱧ ᱯᱟᱨᱜᱟᱱᱟ ᱵᱟᱵᱟ ᱴᱷᱮᱱ ᱦᱚᱸ ᱱᱚᱣᱟ ᱠᱩᱠᱞᱤᱧ ᱫᱚᱦᱚᱭᱟ᱾ ᱛᱮᱦᱮᱧ ᱞᱮᱠᱟᱱ ᱫᱤᱱ ᱨᱮ ᱡᱩᱫᱤ ᱵᱚᱱ ᱧᱮᱞᱟ, ᱟᱹᱰᱤ ᱥᱮᱫᱟᱭ ᱠᱷᱚᱱᱟᱜ ᱜᱮ ᱡᱟᱦᱟᱸ ᱛᱤᱱᱟᱹᱜ ᱜᱮ ᱥᱚᱨᱠᱟᱨᱤ ᱵᱤᱨᱫᱟᱹᱜᱟᱲ ᱠᱚ ᱢᱮᱱᱟᱜ ᱟᱠᱟᱫ, ᱚᱱᱟ ᱥᱟᱱᱟᱢ ᱵᱤᱨᱫᱟᱹᱜᱟᱲ ᱨᱮᱜᱮ ᱥᱚᱨᱚᱥᱚᱛᱤ ᱵᱚᱸᱜᱟ ᱵᱩᱨᱩ ᱠᱟᱹᱢᱤ ᱦᱚᱨᱟ ᱦᱩᱭᱩᱜᱚᱜ ᱠᱟᱱᱟ᱾ ᱟᱨ ᱚᱱᱟ ᱥᱟᱱᱟᱢ ᱥᱚᱨᱠᱟᱨᱤ ᱵᱤᱨᱫᱟᱹᱜᱟᱲ ᱠᱚᱨᱮ ᱜᱮ ᱥᱟᱱᱛᱟᱲ ᱯᱟᱹᱴᱷᱩᱣᱟᱹ ᱠᱚᱦᱚᱸ ᱢᱮᱱᱟᱜ ᱟᱠᱟᱫ ᱠᱚᱣᱟ᱾ ᱮᱱᱛᱮ ᱠᱷᱟᱱ ᱱᱚᱣᱟ ᱨᱮᱱᱟᱜ ᱮᱥᱮᱨ ᱥᱟᱶᱛᱟ ᱨᱮ ᱚᱠᱟ ᱞᱮᱠᱟ ᱯᱟᱲᱟᱜ ᱠᱟᱱᱟ ᱥᱮ ᱚᱠᱟ ᱞᱮᱠᱟ ᱵᱟᱡᱟᱜ ᱠᱟᱱᱟ? ᱦᱮᱸ, ᱱᱚᱰᱮ ᱡᱩᱫᱤ ᱵᱚᱱ ᱧᱮᱞᱟ ᱡᱮ ᱛᱤᱦᱤᱧ ᱟᱵᱚ ᱥᱟᱶᱛᱟ ᱨᱮᱱ ᱱᱩᱠᱩ ᱦᱚᱱ ᱦᱚᱯᱚᱱ ᱠᱚ, ᱱᱩᱠᱩ ᱫᱚ ᱟᱭᱢᱟ ᱥᱚᱨᱠᱟᱨᱤ ᱵᱤᱨᱫᱟᱹᱜᱟᱲ ᱠᱚᱨᱮ ᱠᱚ ᱯᱟᱲᱦᱟᱜ ᱠᱟᱱ ᱛᱟᱵᱚᱱᱟ᱾ ᱛᱚ ᱚᱱᱟ ᱥᱚᱨᱠᱟᱨᱤ ᱵᱤᱨᱫᱟᱹᱜᱟᱲ ᱨᱮ ᱱᱚᱜᱼᱚᱭ ᱡᱮ ᱥᱚᱨᱚᱥᱚᱛᱤ ᱯᱩᱡᱟᱹ ᱠᱚ ᱦᱩᱭᱩᱜ ᱠᱟᱱᱟ, ᱚᱱᱟ ᱞᱮᱠᱟᱛᱮ ᱚᱸᱰᱮ ᱫᱚᱠᱚ ᱚᱝᱥᱚᱜᱨᱚᱦᱚᱱᱮᱫ ᱜᱮᱛᱟ ᱵᱚᱱᱟ᱾ ᱢᱮᱱᱠᱷᱟᱱ ᱡᱚᱛᱚ ᱠᱷᱚᱱᱟᱜ ᱫᱩᱠ ᱫᱚ ᱡᱮ ᱚᱸᱰᱮ ᱚᱝᱥᱚᱜᱨᱚᱦᱚᱱᱚᱜ ᱠᱟᱱᱟ ᱵᱷᱟᱜᱤ ᱜᱮ, ᱢᱮᱱᱠᱷᱟᱱ ᱱᱚᱜᱼᱚᱭ ᱡᱮ ᱟᱛᱳ ᱚᱲᱟᱜ ᱦᱮᱡ ᱠᱟᱛᱮ ᱟᱫᱚ ᱟᱹᱰᱤ ᱥᱚᱢᱚᱭ ᱜᱮ ᱠᱞᱟᱵᱽ ᱧᱩᱛᱩᱢ ᱠᱟᱛᱮ, ᱟᱹᱰᱤ ᱥᱚᱢᱚᱭ ᱜᱮ ᱟᱵᱟᱨ ᱠᱚᱛᱚᱠ ᱜᱩᱞᱳ ᱚᱱᱠᱟ ᱢᱟᱹᱭ ᱵᱟᱹᱵᱩ ᱛᱟᱠᱚ ᱡᱚᱴᱟᱣ ᱠᱟᱛᱮ ᱟᱛᱳ ᱨᱮᱱ ᱱᱩᱠᱩ ᱢᱚᱬᱮ ᱵᱟᱵᱟ ᱠᱚ ᱵᱟᱝ ᱜᱩᱱ ᱢᱟᱱᱟᱣ ᱮᱢ ᱠᱟᱛᱮ ᱜᱮ ᱩᱱᱠᱩ ᱟᱠᱚ ᱞᱮᱠᱟ ᱠᱟᱛᱮ ᱜᱟᱭᱮ ᱡᱳᱨ ᱛᱮ ᱥᱮ ᱟᱠᱚᱣᱟᱜ ᱢᱚᱱᱮ ᱨᱮᱭᱟᱜ ᱡᱳᱨ ᱛᱮ ᱱᱚᱜᱼᱚ ᱱᱚᱝᱠᱟᱱᱟᱜ ᱯᱩᱡᱟᱹ ᱞᱟᱹᱜᱤᱫ ᱠᱚ ᱞᱟᱦᱟ ᱞᱟᱹᱜᱤᱫᱚᱜ ᱠᱟᱱᱟ᱾ ᱱᱚᱣᱟ ᱜᱮ ᱵᱟᱹᱲᱤᱡ ᱚᱨᱥᱚᱝ ᱫᱚ ᱟᱵᱚᱣᱟᱜ ᱥᱟᱶᱛᱟ ᱨᱮ ᱦᱤᱡᱩᱜ ᱠᱟᱱᱟ᱾ ᱢᱮᱱᱠᱷᱟᱱ ᱱᱚᱣᱟ ᱫᱚ ᱡᱚᱛᱚ ᱜᱮ ᱵᱚᱱ ᱵᱩᱡᱷᱟᱹᱣ ᱫᱟᱲᱮᱭᱟᱜ ᱠᱟᱱᱟ ᱥᱮ ᱟᱵᱚᱨᱮᱱ ᱢᱟᱹᱭ ᱵᱟᱹᱵᱩ ᱛᱟᱠᱚ ᱠᱚ ᱵᱟᱲᱟᱭᱟ ᱡᱮ ᱥᱚᱨᱚᱥᱚᱛᱤ ᱯᱩᱡᱟᱹ ᱫᱚ ᱟᱵᱚᱣᱟᱜ ᱥᱚᱢᱟᱡᱽ ᱨᱮᱭᱟᱜ ᱥᱮ ᱥᱟᱶᱛᱟ ᱨᱮᱭᱟᱜ ᱫᱚ ᱵᱟᱝ ᱠᱟᱱᱟ, ᱟᱵᱚᱣᱟᱜ ᱞᱟᱠᱪᱟᱨ ᱨᱮᱭᱟᱜ ᱫᱚ ᱵᱟᱝ ᱠᱟᱱᱟ᱾ ᱱᱚᱜᱼᱚᱭ ᱡᱮᱢᱚᱱ ᱜᱩᱨᱩ ᱵᱟᱵᱟᱭ ᱞᱟᱹᱭ ᱠᱮᱫ ᱞᱮᱠᱟ, ᱱᱚᱜᱼᱚᱭ ᱡᱮ ᱟᱵᱚᱨᱮᱱ ᱫᱚ ᱵᱚᱸᱜᱟ ᱵᱩᱨᱩ ᱢᱮᱱᱟᱜ ᱠᱚᱣᱟ, ᱱᱟᱣᱟ ᱠᱟᱛᱮᱫ ᱫᱚ ᱱᱩᱠᱩ ᱫᱤᱠᱩ ᱨᱮᱱ ᱵᱚᱸᱜᱟ ᱵᱩᱨᱩ ᱟᱯᱱᱟᱨ ᱨᱮᱭᱟᱜ ᱫᱚ ᱞᱟᱹᱠᱛᱤ ᱵᱟᱹᱱᱩᱜ ᱟᱠᱟᱫᱟ ᱟᱨ ᱱᱚᱣᱟ ᱥᱚᱢᱟᱡᱽ ᱨᱮᱫᱚ ᱟᱞᱚᱜᱮ ᱵᱚᱞᱚᱱ ᱢᱟ᱾ ᱚᱱᱟ ᱞᱟᱹᱜᱤᱫ ᱛᱮ ᱥᱟᱶᱛᱟ ᱨᱮ ᱡᱟᱦᱟᱸ ᱛᱤᱱᱟᱹᱜ ᱠᱷᱟᱢ ᱠᱷᱩᱱᱴᱤ ᱠᱚ ᱢᱮᱱᱟᱜ ᱠᱚᱣᱟ, ᱟᱹᱛᱩ ᱰᱤᱦᱟᱹᱛ ᱨᱮ, ᱱᱩᱠᱩ ᱥᱟᱱᱟᱢ ᱠᱚᱣᱟᱜ ᱜᱮ ᱫᱟᱭᱤᱛᱛᱚ ᱠᱟᱱᱟ ᱡᱮ ᱟᱵᱚᱨᱮᱱ ᱢᱟᱹᱭ ᱵᱟᱹᱵᱩ ᱛᱟᱠᱚ ᱴᱷᱤᱠ ᱥᱟᱺᱦᱤᱡ ᱵᱟᱠᱚ ᱵᱟᱰᱟᱭᱟ, ᱱᱩᱠᱩ ᱞᱟᱹᱭ ᱵᱩᱡᱷᱟᱹᱣ ᱟᱠᱚ᱾ ᱱᱚᱣᱟ ᱫᱚ ᱡᱚᱜᱽ ᱢᱟᱹᱡᱷᱤ ᱵᱟᱵᱟᱣᱟᱜ ᱡᱚᱛᱚ ᱠᱷᱚᱱᱟᱜ ᱢᱟᱨᱟᱝ ᱟᱸᱜᱤᱵᱷᱟᱨ ᱠᱟᱱᱟ, ᱡᱮᱦᱮᱛᱩ ᱱᱩᱭ ᱫᱚ ᱟᱛᱳ ᱢᱚᱬᱮ ᱵᱟᱵᱟ ᱠᱚᱨᱮᱱ ᱛᱟᱞᱟᱨᱮᱱ ᱢᱤᱫ ᱦᱚᱲ ᱠᱷᱟᱢ ᱠᱷᱩᱱᱴᱤ ᱠᱟᱱᱟᱭ ᱮᱵᱚᱝ ᱟᱵᱚᱨᱮᱱ ᱟᱛᱳ 16 ᱟᱱᱟ ᱨᱮᱱ ᱢᱟᱹᱭ ᱵᱟᱹᱵᱩ ᱛᱟᱠᱚᱨᱮᱱ ᱜᱟᱹᱞᱤᱢ ᱠᱟᱱᱟᱭ᱾ ᱱᱩᱭ ᱜᱮ ᱯᱟᱞᱮ ᱱᱚᱣᱟ ᱠᱚᱫᱚᱭ ᱥᱤᱠᱷᱟᱹᱣ ᱯᱟᱲᱦᱟᱣ ᱠᱚᱣᱟᱭ ᱡᱮ, "ᱵᱟᱹᱵᱩ, ᱚᱞᱚᱜ ᱯᱟᱲᱦᱟᱣ ᱯᱮ ᱪᱟᱞᱟᱜ ᱠᱟᱱᱟ, ᱢᱮᱱᱠᱷᱟᱱ ᱚᱞᱚᱜ ᱯᱟᱲᱦᱟᱣ ᱪᱟᱞᱟᱣ ᱠᱟᱛᱮ ᱚᱸᱰᱮ ᱵᱤᱫᱽᱫᱟᱹᱜᱟᱲ ᱠᱷᱚᱱᱟᱜ ᱢᱮᱱᱠᱷᱟᱱ ᱫᱩᱨᱩ ᱫᱩᱨᱩ ᱱᱩᱠᱩ ᱥᱚᱨᱚᱥᱚᱛᱤ ᱧᱩᱛᱩᱢᱟᱱ ᱵᱚᱸᱜᱟ ᱠᱚᱫᱚ ᱟᱵᱚᱣᱟᱜ ᱥᱟᱶᱛᱟ ᱨᱮᱫᱚ ᱟᱞᱚᱯᱮ ᱟᱹᱜᱩ ᱠᱚ ᱛᱟᱵᱚᱱᱟ᱾" ᱱᱚᱣᱟ ᱠᱤᱱᱛᱩ ᱱᱩᱠᱩ ᱟᱛᱳ ᱢᱚᱬᱮ ᱵᱟᱵᱟ ᱠᱚᱣᱟᱜ ᱦᱚᱸ ᱢᱤᱫᱴᱮᱱ ᱢᱟᱨᱟᱝ ᱫᱟᱭᱵᱷᱟᱨ ᱢᱮᱱᱛᱮᱧ ᱢᱚᱱᱮᱭᱟ᱾ ᱮᱠᱟᱞ, ᱢᱮᱱᱠᱷᱟᱱ ᱱᱚᱰᱮ ᱯᱟᱨᱜᱟᱱᱟ ᱵᱟᱵᱟ ᱢᱤᱫᱴᱟᱝ ᱠᱩᱠᱞᱤ ᱡᱟᱦᱟᱸ ᱨᱟᱠᱟᱵ ᱦᱤᱡᱩᱜᱚᱜ ᱠᱟᱱᱟ, ᱡᱟᱦᱟᱸ ᱚᱱᱮ ᱫᱩᱱᱤᱭᱟᱹ ᱨᱮᱱ ᱦᱚᱲ ᱦᱚᱯᱚᱱ ᱠᱚᱜᱮ ᱱᱚᱣᱟ ᱠᱟᱛᱷᱟ ᱠᱚᱠᱚ ᱨᱟᱠᱟᱵ ᱮᱫᱟ᱾ ᱛᱤᱦᱤᱧ ᱥᱟᱱᱛᱟᱲ ᱥᱟᱶᱛᱟ ᱨᱮᱱ ᱡᱟᱦᱟᱸ ᱛᱤᱱᱟᱹᱜ ᱜᱮ ᱛᱤᱱ ᱢᱩᱲᱤᱭᱟᱹ ᱢᱮᱱᱟᱜ ᱟᱠᱟᱫ ᱠᱚᱣᱟ, ᱩᱱᱠᱩ ᱱᱚᱣᱟ ᱠᱟᱛᱷᱟ ᱠᱚ ᱢᱮᱢᱮᱱ ᱠᱟᱱᱟ ᱡᱮ ᱥᱟᱱᱛᱟᱲᱟᱜ ᱡᱟᱦᱟᱸ ᱥᱟᱶᱛᱟ ᱵᱮᱵᱚᱥᱛᱷᱟ ᱠᱟᱱᱟ, ᱚᱱᱟ ᱫᱚ ᱢᱟᱹᱡᱷᱤ ᱟᱹᱨᱤ ᱥᱤᱥᱴᱮᱢ ᱛᱮ ᱪᱟᱞᱟᱜᱼᱟ᱾ ᱢᱮᱱᱠᱷᱟᱱ ᱛᱤᱦᱤᱧ ᱯᱟᱨᱜᱟᱱᱟ ᱠᱚ ᱠᱟᱹᱴᱤᱡ ᱠᱚ ᱡᱟᱹᱥᱛᱤ ᱟᱠᱟᱱ ᱛᱮ ᱥᱮ ᱯᱟᱨᱜᱟᱱᱟ ᱠᱚ ᱦᱮᱡ ᱠᱟᱛᱮ ᱢᱟᱹᱡᱷᱤ ᱠᱚᱣᱟᱜ ᱢᱟᱹᱱ ᱠᱚ ᱠᱷᱟᱴᱚᱜ ᱠᱟᱱᱟ, ᱡᱟᱦᱟᱸ ᱠᱷᱟᱹᱛᱤᱨ ᱢᱟᱹᱡᱷᱤ ᱠᱚ, ᱡᱚᱜᱽ ᱢᱟᱹᱡᱷᱤ ᱠᱚ ᱟᱠᱚᱣᱟᱜ ᱠᱟᱹᱢᱤ ᱵᱟᱝ ᱠᱚ ᱫᱟᱲᱮᱭᱟᱜ ᱠᱟᱱᱟ᱾ ᱱᱚᱣᱟ ᱵᱟᱵᱚᱫ ᱛᱮ ᱟᱢ ᱪᱮᱫ ᱮᱢ ᱢᱮᱱ ᱞᱟᱹᱜᱤᱫᱚᱜᱼᱟ? ᱦᱮᱸ, ᱟᱨ ᱢᱤᱫ ᱫᱷᱟᱣ ᱠᱩᱠᱞᱤ ᱛᱮᱫ ᱪᱮᱫ ᱠᱟᱱᱟ? ᱵᱷᱟᱹᱜᱤ ᱵᱟᱝ ᱟᱸᱡᱚᱢ ᱞᱮᱱᱟ᱾ ᱥᱟᱱᱛᱟᱲᱟᱜ ᱡᱟᱦᱟᱸ ᱥᱟᱶᱛᱟ ᱵᱮᱵᱚᱥᱛᱷᱟ ᱠᱟᱱᱟ, ᱱᱚᱣᱟ, ᱦᱮᱸ, ᱤᱧ ᱞᱟᱹᱭᱫᱟᱹᱧ, ᱢᱮᱱᱫᱟᱹᱧ ᱥᱟᱱᱛᱟᱲᱟᱜ ᱡᱟᱦᱟᱸ ᱥᱟᱶᱛᱟ ᱵᱮᱵᱚᱥᱛᱷᱟ ᱠᱟᱱᱟ, ᱱᱚᱣᱟ ᱥᱟᱶᱛᱟ ᱵᱮᱵᱚᱥᱛᱷᱟ ᱫᱚ ᱢᱟᱹᱡᱷᱤ ᱟᱹᱨᱤ ᱥᱤᱥᱴᱮᱢ ᱛᱮᱜᱮ ᱪᱟᱞᱟᱜᱼᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱢᱟᱹᱱᱢᱤ ᱠᱚᱠᱚ ᱢᱮᱢᱮᱱ ᱠᱟᱱᱟ, ᱢᱮᱱᱫᱟᱠᱚ, ᱥᱟᱱᱛᱟᱲ ᱥᱟᱶᱛᱟ ᱨᱮ ᱡᱟᱦᱟᱸ ᱛᱤᱱᱟᱹᱜ ᱜᱮ ᱛᱤᱱ ᱢᱩᱲᱤᱭᱟᱹ ᱠᱚ ᱢᱮᱱᱟᱜ ᱟᱠᱟᱫ ᱠᱚᱣᱟ, ᱱᱩᱠᱩ ᱠᱚ ᱢᱮᱢᱮᱱ ᱠᱟᱱᱟ ᱡᱮ ᱯᱟᱨᱜᱟᱱᱟ ᱥᱤᱥᱴᱮᱢ ᱦᱮᱡ ᱠᱟᱛᱮᱫ, ᱯᱟᱨᱜᱟᱱᱟ ᱵᱟᱵᱟ ᱠᱚ ᱦᱮᱡ ᱠᱟᱛᱮᱫ ᱢᱟᱹᱡᱷᱤ ᱠᱚᱣᱟᱜ, ᱡᱚᱜᱽ ᱢᱟᱹᱡᱷᱤ ᱠᱚᱣᱟᱜ ᱢᱟᱹᱱ ᱠᱷᱟᱴᱚ ᱟᱠᱟᱱᱟ ᱥᱮ ᱩᱱᱠᱩ ᱵᱟᱠᱚ ᱠᱟᱹᱢᱤ ᱫᱟᱲᱮᱭᱟᱜ ᱠᱟᱱᱟ᱾ ᱱᱚᱣᱟ ᱵᱟᱵᱚᱫ ᱛᱮ ᱟᱢᱟᱜ ᱡᱟᱦᱟᱱᱟᱜ ᱢᱮᱱ ᱨᱮᱱᱟᱜ? ᱦᱮᱸ, ᱱᱚᱰᱮ ᱫᱚ ᱢᱮᱱ ᱨᱮᱭᱟᱜ ᱡᱮ ᱱᱚᱜᱼᱚᱭ ᱡᱮ ᱯᱟᱨᱜᱟᱱᱟ ᱥᱤᱥᱴᱮᱢ ᱡᱟᱦᱟᱸ ᱱᱤᱛᱚᱜ ᱦᱮᱡ ᱟᱠᱟᱱ ᱛᱟᱵᱚᱱᱟ, ᱟᱵᱚ ᱫᱚ ᱱᱟᱣᱟ ᱠᱟᱛᱮ ᱫᱚ ᱚᱠᱟ ᱨᱮᱦᱚᱸ ᱱᱚᱰᱮ ᱫᱚ ᱢᱟᱹᱡᱷᱤ ᱫᱚ ᱵᱟᱠᱚ ᱵᱮᱱᱟᱜ ᱠᱟᱱ ᱛᱟᱵᱚᱱᱟ᱾ ᱯᱟᱹᱦᱤᱞ ᱠᱷᱚᱱᱟᱜ ᱡᱟᱦᱟᱸᱭ ᱠᱚ ᱢᱟᱹᱡᱷᱤ ᱢᱮᱱᱟᱜ ᱠᱚᱣᱟ, ᱩᱱᱠᱩ ᱢᱟᱹᱡᱷᱤ ᱟᱛᱮ ᱜᱮ ᱪᱟᱞᱟᱜ ᱠᱟᱱᱟ᱾ ᱡᱟᱦᱟᱸ ᱠᱚᱨᱮ ᱟᱵᱚᱨᱮᱱ ᱫᱚ ᱯᱟᱹᱦᱤᱞ ᱥᱮᱫᱟᱭ ᱞᱮᱠᱟᱛᱮ ᱡᱟᱦᱟᱸ ᱫᱚ ᱢᱤᱢᱤᱫᱴᱟᱝ ᱢᱩᱞᱩᱠ ᱛᱟᱦᱮᱸ ᱠᱟᱱ ᱛᱟᱵᱚᱱᱟ, ᱯᱤᱲ ᱛᱟᱦᱮᱸ ᱠᱟᱱ ᱛᱟᱵᱚᱱᱟ, ᱛᱚ ᱛᱤᱦᱤᱧ ᱫᱚ ᱱᱚᱣᱟ ᱫᱚ ᱚᱧᱪᱚᱞ ᱵᱷᱤᱛᱛᱤᱠ ᱢᱤᱫᱴᱮᱱ ᱯᱤᱲ ᱥᱟᱵ ᱦᱩᱭᱩᱜ ᱠᱟᱱᱟ ᱮᱵᱚᱝ ᱵᱞᱚᱠ ᱵᱷᱤᱛᱛᱤᱠ ᱢᱤᱫᱴᱮᱱ ᱢᱩᱞᱩᱠ ᱥᱟᱵ ᱦᱩᱭᱩᱜ ᱠᱟᱱᱟ, ᱟᱨ ᱢᱤᱫᱴᱮᱱ ᱥᱟᱵ ᱰᱤᱵᱷᱤᱥᱚᱱ ᱵᱷᱤᱛᱛᱤᱠ ᱢᱤᱫᱴᱮᱱ ᱛᱚᱞᱞᱟᱴ ᱥᱟᱵ ᱦᱩᱭᱩᱜ ᱠᱟᱱᱟ᱾ ᱟᱨ ᱱᱚᱣᱟ ᱡᱮᱞᱟ ᱫᱚ ᱡᱮᱞᱟ ᱜᱮ ᱧᱩᱛᱩᱢᱟᱜ ᱦᱩᱭᱩᱜ ᱠᱟᱱᱟ, ᱯᱚᱱᱚᱛ ᱫᱚ ᱯᱚᱱᱚᱛ ᱜᱮ, ᱟᱨ ᱫᱤᱥᱚᱢ ᱫᱚ ᱫᱤᱥᱚᱢ ᱜᱮ᱾ ᱢᱮᱱᱠᱷᱟᱱ ᱚᱠᱟ ᱨᱮᱦᱚᱸ ᱱᱟᱣᱟ ᱡᱟᱦᱟᱸ ᱨᱮ ᱯᱟᱨᱜᱟᱱᱟ ᱢᱮᱱᱟᱜ ᱠᱚᱣᱟ, ᱱᱚᱰᱮ ᱯᱟᱨᱜᱟᱱᱟ ᱫᱚ ᱵᱟᱝ, ᱥᱟᱶᱛᱟ ᱞᱮᱠᱟᱛᱮ ᱡᱟᱦᱟᱸ ᱨᱮ ᱯᱟᱨᱜᱟᱱᱟ ᱢᱮᱱᱟᱜ ᱠᱚᱣᱟ, ᱱᱚᱰᱮ ᱯᱟᱨᱜᱟᱱᱟ ᱢᱮᱱᱟᱜ ᱠᱚ ᱜᱮᱭᱟ, ᱥᱮ ᱢᱟᱹᱡᱷᱤ ᱡᱟᱦᱟᱸᱭ ᱢᱮᱱᱟᱜ ᱠᱚᱣᱟ, ᱢᱟᱹᱡᱷᱤ ᱠᱚᱜᱮ ᱢᱮᱱᱟᱜ ᱠᱚ ᱜᱮᱭᱟ, ᱢᱮᱱᱠᱷᱟᱱ ᱱᱟᱣᱟ ᱠᱟᱛᱮ ᱫᱚ ᱱᱚᱰᱮ ᱫᱚ ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱱᱚᱰᱮ ᱫᱚ ᱵᱟᱭ ᱛᱮᱭᱟᱨᱮᱫ ᱠᱚᱣᱟᱭ᱾ ᱥᱟᱶ ᱥᱟᱶᱛᱮ ᱡᱟᱦᱟᱸ ᱴᱷᱮᱱ ᱟᱵᱚᱣᱟᱜ ᱱᱚᱰᱮ ᱛᱮᱭᱟᱨ ᱨᱮᱭᱟᱜ ᱞᱟᱹᱠᱛᱤ ᱢᱮᱱᱟᱜ ᱟᱠᱟᱫᱟ, ᱛᱮᱦᱮᱧ ᱟᱯᱟᱥᱩᱞᱚᱜ ᱞᱟᱹᱜᱤᱫ ᱠᱳᱞᱠᱟᱛᱟ ᱱᱟᱜᱟᱨ ᱠᱚ ᱪᱟᱞᱟᱣ ᱟᱠᱟᱱᱟ, ᱥᱮ ᱟᱨᱚ ᱡᱟᱦᱟᱸ ᱠᱚᱨᱮ ᱛᱮᱦᱮᱧ ᱚᱸᱰᱮ ᱟᱵᱚᱨᱮᱱ ᱯᱟᱨᱜᱟᱱᱟ ᱠᱚ ᱵᱟᱹᱱᱩᱜ ᱠᱚᱣᱟ, ᱥᱮ ᱚᱸᱰᱮ ᱡᱩᱫᱤ ᱢᱟᱹᱡᱷᱤ ᱵᱟᱹᱱᱩᱜ ᱠᱚ ᱠᱷᱟᱱ, ᱢᱟᱹᱡᱷᱤ ᱦᱚᱸ ᱵᱮᱨᱮᱫ ᱨᱮᱭᱟᱜ ᱞᱟᱹᱠᱛᱤ ᱢᱮᱱᱟᱜᱼᱟ᱾ ᱡᱟᱦᱟᱸ ᱨᱮ ᱵᱟᱹᱱᱩᱜ ᱠᱚᱛᱟ ᱵᱚᱱᱟ, ᱚᱛᱷᱚᱪᱚ ᱜᱤᱨᱟᱹᱵᱟᱹᱥᱤ ᱠᱟᱛᱮ ᱟᱵᱚ ᱦᱚᱲ ᱦᱚᱯᱚᱱ ᱠᱚ ᱢᱮᱱᱟᱜ ᱠᱚᱣᱟ, ᱚᱱᱠᱟᱱ ᱡᱟᱭᱜᱟ ᱨᱮᱜᱮ ᱱᱩᱠᱩ ᱫᱚ ᱛᱮᱭᱟᱨ ᱦᱩᱭᱩᱜ ᱠᱟᱱᱟ᱾ ᱢᱮᱱᱠᱷᱟᱱ ᱡᱟᱦᱟᱸ ᱨᱮ ᱛᱮᱭᱟᱨ ᱠᱚᱨᱟ ᱢᱮᱱᱟᱜ ᱠᱚᱣᱟ, ᱱᱚᱰᱮ ᱫᱚ ᱱᱟᱣᱟ ᱜᱟᱨ ᱛᱮᱫᱚ ᱛᱮᱭᱟᱨ ᱵᱟᱝ ᱦᱩᱭᱩᱜ ᱠᱟᱱᱟ᱾ ᱟᱨ ᱱᱩᱠᱩ ᱡᱮ ᱵᱟᱠᱚ ᱠᱟᱹᱢᱤ ᱫᱟᱲᱮᱭᱟᱜ ᱠᱟᱱᱟ, ᱱᱚᱣᱟ ᱫᱚ ᱵᱷᱩᱞ ᱡᱤᱱᱤᱥ᱾ ᱟᱵᱚᱨᱮᱱ ᱢᱟᱹᱡᱷᱤ ᱠᱚ ᱟᱹᱰᱤ ᱱᱟᱯᱟᱭ ᱠᱚ ᱠᱟᱹᱢᱤ ᱟᱹᱜᱩ ᱟᱠᱟᱫᱟ ᱥᱮᱫᱟᱭ ᱡᱩᱜᱽ ᱡᱟᱯᱟᱜ ᱠᱷᱚᱱᱟᱜ᱾ ᱟᱨ ᱠᱚ ᱠᱟᱹᱢᱤ ᱤᱫᱤᱭᱮᱫ ᱜᱮᱭᱟ, ᱟᱨ ᱠᱚ ᱠᱟᱹᱢᱤ ᱜᱮᱭᱟ᱾ ᱥᱩᱫᱷᱩ ᱯᱟᱨᱜᱟᱱᱟ ᱱᱤᱛᱚᱜ ᱫᱚ ᱪᱮᱫ ᱩᱭᱦᱟᱹᱨ ᱮᱫᱟᱭ ᱡᱮ ᱟᱵᱚᱣᱟᱜ ᱥᱚᱝᱵᱤᱫᱷᱟᱱ ᱨᱮᱭᱟᱜ ᱦᱚᱠ ᱦᱤᱛ ᱨᱮ ᱡᱟᱦᱟᱸ ᱠᱚ ᱢᱮᱱᱟᱜ ᱟᱠᱟᱫᱟ, ᱱᱩᱠᱩ ᱢᱟᱹᱡᱷᱤ ᱵᱟᱵᱟ ᱛᱟᱞᱟᱛᱮ ᱟᱠᱚᱨᱮᱱ ᱦᱚᱱ ᱦᱚᱯᱚᱱ ᱴᱷᱮᱱ ᱴᱷᱤᱠ ᱥᱟᱺᱦᱤᱡ ᱪᱟᱞᱟᱜ ᱠᱟᱱᱟ ᱥᱮ ᱵᱟᱝ, ᱱᱚᱣᱟ ᱞᱟᱹᱭ ᱛᱮᱜᱮ ᱱᱩᱭ ᱫᱚ ᱟᱸᱫᱳᱲ ᱮᱫᱟᱭ᱾ ᱵᱷᱟᱨᱚᱛ ᱡᱟᱠᱟᱛ ᱨᱮᱱ ᱛᱤᱦᱤᱧ ᱡᱟᱦᱟᱸ ᱛᱤᱱᱟᱹᱜ ᱢᱟᱹᱡᱷᱤ ᱠᱚ ᱢᱮᱱᱟᱜ ᱠᱚᱣᱟ, ᱯᱤᱲ ᱯᱟᱨᱜᱟᱱᱟ ᱠᱚ ᱢᱮᱱᱟᱜ ᱠᱚᱣᱟ, ᱢᱩᱞᱩᱠ ᱯᱟᱨᱜᱟᱱᱟ ᱠᱚ, ᱱᱩᱜᱼᱩ ᱱᱩᱠᱩ ᱡᱩᱢᱤᱫ ᱨᱮᱭᱟᱜ ᱜᱮ ᱠᱟᱹᱢᱤᱭᱮᱫᱟᱭ᱾ ᱟᱨ ᱟᱵᱚ ᱥᱟᱶᱛᱟ ᱡᱩᱢᱤᱫ ᱨᱮᱭᱟᱜ ᱧᱩᱛᱩᱢ ᱜᱮ ᱢᱟᱹᱡᱷᱤ ᱯᱟᱨᱜᱟᱱᱟ ᱢᱚᱦᱚᱞ ᱫᱚ ᱧᱩᱛᱩᱢ ᱦᱩᱭ ᱟᱠᱟᱱᱟ᱾ ᱱᱚᱰᱮ ᱫᱚ ᱡᱟᱦᱟᱸ ᱞᱮᱠᱟ ᱮᱴᱟᱜ ᱦᱚᱲ ᱠᱚ ᱵᱮᱠᱠᱷᱟᱭᱮᱫᱟ, ᱚᱱᱟ ᱫᱚ ᱴᱷᱤᱠ ᱫᱚ ᱵᱟᱝ ᱠᱟᱱᱟ᱾ ᱱᱩᱠᱩ ᱛᱟᱢᱟᱢ ᱢᱟᱹᱡᱷᱤ ᱠᱚ ᱥᱟᱵ ᱥᱟᱢᱴᱟᱣ ᱞᱟᱹᱜᱤᱫ ᱜᱮ ᱱᱩᱭ ᱯᱟᱨᱜᱟᱱᱟ ᱢᱚᱦᱚᱞ ᱫᱚᱭ ᱠᱟᱹᱢᱤ ᱠᱟᱱᱟᱭ᱾ ᱟᱨ ᱛᱤᱥ ᱦᱚᱸ ᱢᱟᱹᱡᱷᱤᱭᱟᱜ ᱠᱟᱹᱢᱤ ᱨᱮᱫᱚ ᱵᱟᱭ ᱦᱚᱥᱛᱚᱠᱷᱮᱯ ᱮᱫᱟᱭ᱾ ᱟᱨ ᱩᱱᱤ ᱫᱚ ᱵᱚᱨᱚᱝ ᱡᱟᱦᱟᱸ ᱴᱷᱮᱱ ᱡᱩᱫᱤ ᱮᱴᱠᱮᱴᱚᱬᱮ ᱚᱱᱠᱟᱱ ᱛᱮᱭᱟᱨᱚᱜ ᱠᱟᱱᱟ, ᱪᱤᱠᱟᱹᱛᱮ ᱥᱚᱞᱦᱮᱜᱼᱟ, ᱚᱱᱟ ᱯᱚᱨᱟᱢᱚᱨᱥᱚ ᱜᱮ ᱥᱮ ᱫᱤᱥ ᱦᱩᱫᱤᱥᱮ ᱮᱢ ᱮᱫᱟᱭ᱾ ᱱᱚᱣᱟ ᱜᱮ ᱢᱚᱦᱚᱞᱟᱜ ᱠᱟᱹᱢᱤ ᱫᱚ, ᱥᱮ ᱯᱟᱨᱜᱟᱱᱟ ᱠᱚᱣᱟᱜ ᱠᱟᱹᱢᱤ ᱫᱚ᱾ ᱮᱠᱟᱞ, ᱮᱱᱛᱮ ᱠᱷᱟᱱ ᱟᱹᱰᱤ ᱱᱟᱯᱟᱭ ᱠᱟᱛᱷᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱧᱮᱞᱚᱜᱚᱜ ᱠᱟᱱᱟ ᱡᱮ ᱦᱚᱸᱜᱼᱚᱭ ᱱᱚᱣᱟ ᱡᱟᱦᱟᱸ ᱥᱚᱨᱚᱥᱚᱛᱤ ᱵᱚᱸᱜᱟ ᱵᱩᱨᱩ, ᱱᱚᱣᱟ ᱠᱳᱨᱳᱱᱟ ᱵᱷᱟᱭᱨᱟᱥ ᱞᱮᱠᱟ ᱪᱟᱹᱲᱤᱭᱟᱹ ᱠᱩᱱ ᱯᱟᱥᱱᱟᱣ ᱟᱠᱟᱱᱟ᱾ ᱮᱱᱛᱮ ᱠᱷᱟᱱ ᱜᱩᱨᱩ ᱵᱟᱵᱟ ᱴᱷᱮᱱ ᱠᱩᱠᱞᱤ ᱦᱚᱸ ᱛᱟᱦᱮᱱᱟ, ᱦᱚᱸᱜᱼᱚᱭ ᱡᱮ ᱠᱳᱨᱳᱱᱟ ᱵᱷᱟᱭᱨᱟᱥ ᱠᱷᱚᱱᱟᱜ ᱦᱚᱸ ᱡᱟᱹᱥᱛᱤ, ᱢᱮᱱᱫᱚ ᱟᱢ ᱴᱷᱮᱱ ᱠᱷᱚᱱ ᱵᱟᱰᱟᱭ ᱤᱧ ᱠᱷᱚᱡᱚᱜᱼᱟ ᱡᱮ ᱠᱳᱨᱳᱱᱟ ᱵᱷᱟᱭᱨᱟᱥ ᱡᱟᱹᱥᱛᱤ ᱟᱨᱠᱤ ᱰᱮᱧᱡᱟᱨᱮᱥᱟᱭ ᱥᱮ ᱦᱚᱸᱜᱼᱚᱭ ᱡᱮ ᱥᱚᱨᱚᱥᱚᱛᱤ ᱵᱚᱸᱜᱟ ᱵᱩᱨᱩ ᱡᱩᱫᱤ ᱥᱟᱱᱛᱟᱲ ᱠᱚ ᱵᱚᱸᱜᱟ ᱵᱩᱨᱩᱭᱟ, ᱚᱠᱟᱴᱟᱜ ᱵᱮᱥᱤ ᱵᱤᱯᱚᱡᱽᱡᱚᱱᱚᱠ ᱠᱟᱱᱟ ᱢᱮᱱᱛᱮ ᱟᱢᱟᱜ ᱢᱚᱱᱮ ᱦᱩᱭᱩᱜᱼᱟ? ᱟᱨ ᱪᱮᱫᱟᱜ? ᱦᱮᱸ, ᱦᱮᱸ, ᱞᱟᱹᱭᱮᱫ ᱛᱟᱵᱚᱱᱟᱹᱧ᱾ ᱠᱳᱨᱳᱱᱟ ᱵᱷᱟᱭᱨᱟᱥ ᱨᱮᱱᱟᱜ ᱫᱚ ᱨᱟᱱ ᱢᱮᱱᱟᱜᱼᱟ᱾ ᱡᱮ ᱱᱚᱣᱟ ᱨᱮᱱᱜᱮ ᱥᱚᱨᱠᱟᱨᱮ ᱪᱮᱥᱴᱟᱭᱮᱫᱟ, ᱵᱤᱜᱽᱜᱟᱱᱤ ᱠᱚ ᱱᱚᱜᱼᱚᱭ ᱵᱷᱮᱠᱥᱤᱱᱮᱥᱚᱱ ᱦᱩᱭᱩᱜ ᱠᱟᱱᱟ, ᱵᱷᱮᱠᱥᱤᱱ ᱠᱚ ᱟᱵᱤᱥᱠᱟᱨ ᱠᱮᱫᱟ, ᱟᱨᱦᱚᱸ ᱱᱚᱣᱟ ᱵᱩᱥᱴᱟᱨ ᱰᱳᱡᱽ ᱠᱚ ᱟᱵᱤᱥᱠᱟᱨ ᱠᱮᱫᱟ, ᱡᱟᱛᱮ ᱱᱚᱣᱟ ᱨᱮᱱᱟᱜ ᱱᱩᱠᱩ ᱵᱷᱟᱭᱨᱟᱥ ᱠᱚᱫᱚ ᱠᱚ ᱢᱩᱪᱟᱹᱫᱚᱜ ᱜᱮᱭᱟ ᱦᱟᱸᱜ᱾ ᱢᱮᱱᱠᱷᱟᱱ ᱥᱚᱢᱟᱡᱽ ᱛᱟᱞᱟᱨᱮ ᱡᱟᱦᱟᱸᱭ ᱱᱩᱠᱩ ᱱᱚᱜᱼᱚᱭ ᱵᱷᱟᱭᱨᱟᱥ ᱞᱮᱠᱟᱜᱮ, ᱴᱷᱤᱠ ᱜᱮᱢ ᱞᱟᱹᱭ ᱠᱟᱫ ᱛᱟᱵᱚᱱᱟ, ᱵᱷᱟᱭᱨᱟᱥ ᱠᱷᱚᱱᱟᱜ ᱟᱨᱚ ᱫᱨᱩᱛᱚ ᱜᱚᱛᱤ ᱛᱮ ᱱᱚᱜᱼᱚᱭ ᱡᱮ ᱦᱤᱱᱫᱩᱠᱚᱨᱚᱱ ᱨᱮᱱᱟᱜ ᱠᱟᱹᱢᱤ ᱦᱚᱨᱟ ᱟᱵᱚ ᱛᱟᱞᱟᱨᱮ ᱱᱚᱜᱼᱚᱭ ᱥᱚᱲᱚ ᱵᱚᱞᱚᱱ ᱠᱟᱱ ᱫᱚ, ᱢᱤᱫᱴᱟᱝ ᱢᱟᱨᱮ ᱡᱟᱹᱛᱤᱭᱟᱜ ᱱᱤᱡᱚᱥᱥᱚ ᱫᱷᱚᱨᱚᱢ ᱨᱮᱱᱟᱜ ᱨᱟᱸᱫᱟ ᱠᱷᱚᱱᱟᱜ ᱱᱤᱡᱚᱥᱥᱚ ᱡᱟᱹᱛᱤᱭᱟᱹᱨᱤ ᱢᱤᱫᱴᱟᱝ ᱩᱱᱩᱭᱦᱟᱹᱨ ᱠᱷᱚᱱᱟᱜ ᱱᱩᱭ ᱢᱟᱹᱱᱢᱤ ᱠᱚ ᱚᱪᱚᱜᱚᱜ ᱠᱟᱱᱟ, ᱥᱟᱦᱟ ᱠᱟᱛᱮ ᱠᱚ ᱦᱟᱱᱛᱮ ᱠᱚ ᱥᱮᱱᱚᱜ ᱠᱟᱱᱟ᱾ ᱱᱚᱜᱼᱚ ᱱᱟ ᱨᱟᱱ ᱫᱚ ᱢᱮᱱᱠᱷᱟᱱ ᱟᱹᱰᱤ ᱢᱩᱥᱠᱤᱞ ᱜᱮᱭᱟ᱾ ᱛᱟᱨ ᱠᱟᱨᱚᱱ ᱦᱩᱭᱩᱜ ᱠᱟᱱᱟ, ᱟᱵᱚ ᱱᱩᱠᱩ ᱫᱤᱠᱩ ᱛᱟᱞᱟᱨᱮ ᱢᱮᱱᱟᱜ ᱵᱚᱱ ᱠᱷᱟᱹᱛᱤᱨ ᱛᱮ, ᱦᱤᱱᱫᱩ ᱫᱷᱚᱨᱚᱢ, ᱦᱤᱱᱫᱩ ᱰᱳᱢᱤᱱᱮᱴᱮᱰ ᱱᱚᱣᱟ ᱫᱤᱥᱚᱢ ᱨᱮ ᱢᱮᱱᱟᱜ ᱵᱚᱱ ᱠᱷᱟᱹᱛᱤᱨ ᱛᱮ, ᱱᱚᱣᱟ ᱫᱤᱥᱚᱢ ᱨᱮᱱ ᱡᱷᱚᱛᱚ ᱦᱚᱲ ᱜᱮ ᱟᱵᱚ ᱠᱚ ᱦᱤᱱᱫᱩ ᱟᱱᱟᱜ ᱨᱮ ᱠᱚ ᱵᱚᱞᱟᱣᱮᱫ ᱵᱚᱱᱟ ᱢᱤᱫᱴᱟᱝ ᱠᱟᱹᱢᱤ ᱦᱚᱨᱟ, ᱩᱱᱠᱩ ᱠᱷᱩᱵ ᱠᱚᱣᱥᱚᱞ ᱛᱮᱠᱚ ᱥᱟᱵ ᱠᱟᱫᱟ᱾ ᱱᱚᱣᱟ ᱫᱚ ᱟᱵᱚ ᱦᱚᱲᱟᱜ ᱡᱟᱹᱛᱤ ᱢᱩᱪᱟᱹᱫ ᱠᱟᱛᱮ ᱢᱤᱫᱴᱟᱝ ᱦᱤᱱᱫᱩ ᱨᱟᱥᱴᱨᱚ ᱰᱤᱠᱞᱮᱭᱟᱨ ᱞᱟᱹᱜᱤᱫ ᱢᱤᱫᱴᱟᱝ ᱱᱤᱛᱚᱜ ᱡᱟᱦᱟᱸ ᱥᱚᱨᱠᱟᱨ ᱦᱮᱡ ᱟᱠᱟᱱ ᱫᱚ, ᱱᱩᱠᱩ ᱦᱚᱸ ᱚᱱᱠᱟᱱᱟᱜ ᱢᱤᱫᱴᱟᱝ ᱦᱤᱱᱫᱩ ᱟᱱᱟᱜ ᱠᱟᱹᱢᱤ ᱦᱚᱨᱟ ᱠᱚ ᱟᱹᱲᱛᱤ ᱠᱟᱫᱟ᱾ ᱛᱚ ᱱᱚᱣᱟ ᱟᱹᱲᱛᱤ ᱨᱮ ᱱᱩᱠᱩ ᱢᱤᱫᱴᱟᱝ ᱠᱷᱩᱵ ᱯᱚᱨᱤᱠᱚᱞᱯᱤᱛᱚ ᱵᱷᱟᱵᱛᱮ ᱵᱮᱵᱚᱥᱛᱷᱟ ᱢᱮᱱᱟᱜ ᱛᱟᱠᱚᱣᱟ ᱡᱮ ᱟᱵᱚ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ ᱥᱮ ᱟᱵᱚᱣᱟᱜ ᱡᱟᱹᱛᱤᱭᱟᱜ ᱡᱟᱦᱟᱸ ᱠᱨᱤᱥᱴᱤ ᱠᱟᱞᱪᱟᱨ, ᱱᱚᱣᱟ ᱢᱩᱪᱟᱹᱫ ᱠᱟᱛᱮ ᱟᱠᱚ ᱨᱮᱠᱚ ᱥᱚᱲᱚ ᱢᱮᱥᱟ ᱵᱚᱱᱟ ᱥᱮ ᱟᱠᱚ ᱦᱤᱱᱫᱩ ᱢᱮᱱᱛᱮ ᱠᱚ ᱵᱚᱞᱟ ᱵᱚᱱᱟ᱾ ᱚᱱᱟ ᱨᱮᱱᱟᱜ ᱡᱚᱛᱚ ᱨᱚᱠᱚᱢ ᱚᱨᱥᱚᱝ ᱢᱮᱱᱟᱜᱼᱟ᱾ ᱟᱵᱚ ᱡᱚᱠᱷᱚᱱ ᱥᱮᱱᱥᱟᱥ ᱨᱮᱦᱚᱸ ᱠᱚ ᱚᱞ ᱦᱚᱪᱚᱭᱮᱫ ᱵᱚᱱᱟ ᱥᱮ ᱟᱵᱚ ᱥᱟᱱᱟᱢ ᱠᱟᱹᱢᱤ ᱨᱮᱜᱮ᱾ ᱟᱵᱚ ᱚᱲᱟᱜ ᱨᱮ ᱮᱠᱮᱱ ᱥᱚᱨᱚᱥᱚᱛᱤ ᱵᱚᱸᱜᱟ ᱪᱮᱫᱟᱜ? ᱟᱵᱚ ᱚᱲᱟᱜ ᱨᱮ ᱠᱟᱹᱴᱤᱡ ᱜᱤᱫᱽᱨᱟᱹ ᱵᱟᱯᱞᱟ ᱦᱩᱭ ᱞᱮᱱᱠᱷᱟᱱ ᱜᱮ, ᱵᱟᱯᱞᱟ ᱛᱟᱭᱚᱢ ᱟᱫᱚ ᱱᱩᱠᱩ ᱠᱚ ᱪᱤᱠᱟᱹᱭᱟ? ᱩᱱᱠᱩ ᱢᱤᱫᱴᱟᱝ ᱯᱚᱨᱤᱠᱚᱞᱯᱤᱛᱚ ᱢᱟᱯᱷᱤᱠ ᱱᱩᱠᱩ ᱠᱟᱨᱛᱤᱠ ᱵᱚᱸᱜᱟ ᱠᱚ ᱜᱤᱰᱤᱭᱟᱠᱚᱣᱟ, ᱟᱵᱟᱨ ᱠᱚ ᱵᱚᱸᱜᱟ ᱦᱚᱪᱚ ᱠᱚᱣᱟ, ᱟᱠᱚ ᱠᱚ ᱡᱚᱢᱟᱠᱚ, ᱱᱚᱝᱠᱟᱭᱟᱠᱚ᱾ ᱛᱟᱦᱞᱮ ᱱᱚᱜᱼᱚ ᱱᱚᱝᱠᱟ ᱱᱩᱠᱩ ᱡᱟᱦᱟᱸᱭ ᱥᱠᱩᱞ ᱨᱮᱠᱚ ᱯᱟᱲᱦᱟᱜ ᱠᱟᱱᱟ, ᱱᱩᱠᱩ ᱜᱤᱫᱽᱨᱟᱹ ᱦᱚᱸ ᱟᱵᱚᱣᱟᱜ ᱱᱚᱣᱟ ᱠᱟᱹᱢᱤ ᱦᱚᱨᱟ ᱠᱚ ᱯᱷᱟᱣᱩᱞ ᱞᱟᱹᱜᱤᱫ ᱛᱮ ᱩᱱᱠᱩ ᱠᱚ ᱟᱵᱚᱣᱟᱜ ᱡᱟᱹᱛᱤ ᱥᱚᱛᱛᱟ ᱢᱩᱪᱟᱹᱫ ᱞᱟᱹᱜᱤᱫ ᱚᱱᱟ ᱠᱟᱹᱢᱤ ᱦᱚᱨᱟ ᱠᱚ ᱠᱟᱹᱢᱤᱭᱮᱫᱟ ᱠᱚ, ᱥᱚᱨᱚᱥᱚᱛᱤ ᱵᱚᱸᱜᱟ ᱠᱚ ᱵᱚᱸᱜᱟ ᱦᱚᱪᱚᱭᱮᱫ ᱵᱚᱱᱟ ᱠᱚ᱾ ᱱᱚᱣᱟ ᱨᱮᱱᱟᱜ ᱨᱟᱱ ᱫᱚ ᱮᱠᱢᱟᱛᱨᱚ ᱟᱵᱚᱣᱟᱜ ᱱᱩᱠᱩ ᱡᱟᱦᱟᱸ ᱵᱟᱹᱵᱩᱨᱟᱢ ᱵᱟᱹᱵᱩᱭ ᱞᱟᱹᱭ ᱠᱮᱫ ᱫᱚ, ᱵᱟᱹᱵᱩ ᱜᱤᱫᱽᱨᱟᱹ ᱟᱹᱰᱤ ᱵᱷᱟᱹᱜᱤ ᱞᱟᱹᱭ ᱠᱮᱫᱟ ᱡᱮ ᱱᱚᱜᱼᱚᱭ ᱡᱮ ᱢᱟᱱᱮ ᱢᱟᱥ ᱠᱚᱱᱥᱟᱥᱱᱮᱥ, ᱟᱵᱚ ᱢᱟᱹᱱᱢᱤ ᱛᱟᱞᱟᱨᱮ ᱟᱵᱚᱣᱟᱜ ᱫᱷᱚᱨᱚᱢ ᱤᱫᱤ ᱠᱟᱛᱮ ᱢᱤᱫᱴᱟᱝ ᱜᱟᱞᱢᱟᱨᱟᱣ, ᱮᱵᱚᱝ ᱱᱚᱣᱟ ᱫᱷᱚᱨᱚᱢ ᱨᱮ ᱯᱨᱚᱛᱤ ᱯᱟᱲᱟ ᱨᱮ ᱥᱮᱱ ᱠᱟᱛᱮ ᱡᱩᱫᱤ ᱵᱚᱱ ᱵᱩᱡᱟ, ᱟᱵᱚᱣᱟᱜ ᱫᱷᱚᱨᱚᱢ ᱫᱚ ᱩᱱᱠᱩᱣᱟᱜ ᱚᱱᱟ ᱦᱤᱱᱫᱩ ᱫᱷᱚᱨᱚᱢ ᱠᱷᱚᱱᱟᱜ ᱥᱮ ᱚᱱᱠᱟ ᱥᱚᱨᱚᱥᱚᱛᱤ ᱵᱚᱸᱜᱟ ᱥᱮ ᱚᱱᱟ ᱯᱩᱡᱟᱹ ᱠᱷᱚᱱᱟᱜ ᱟᱵᱚᱣᱟᱜ ᱫᱷᱚᱨᱚᱢ ᱫᱚ ᱥᱚᱛᱚᱱᱛᱨᱚ ᱜᱮᱭᱟ᱾ ᱟᱨ ᱚᱱᱟ ᱫᱚ ᱥᱠᱩᱞ ᱠᱷᱚᱱᱟᱜ ᱫᱚ ᱚᱲᱟᱜ ᱛᱮ, ᱟᱹᱛᱩ ᱛᱮ ᱵᱟᱵᱚᱱ ᱥᱚᱦᱚᱨ ᱟᱹᱜᱩᱭᱟ᱾ ᱮᱵᱚᱝ ᱱᱚᱜᱼᱚ ᱱᱚᱣᱟ ᱨᱮᱱᱟᱜ ᱵᱮᱵᱚᱥᱛᱷᱟ ᱢᱮᱱᱟᱜᱼᱟ, ᱱᱚᱣᱟ ᱪᱮᱛᱟᱱ ᱨᱮ ᱥᱟᱱᱟᱢ ᱡᱟᱹᱛᱤ ᱱᱚᱣᱟ ᱠᱚ ᱵᱩᱡᱷᱟᱹᱣ ᱦᱚᱪᱚ ᱞᱮᱠᱷᱟᱱ ᱟᱵᱚ ᱫᱚ ᱥᱚᱨᱮᱥ ᱜᱮᱭᱟᱵᱚᱱ᱾ ᱪᱮᱫᱟᱜ ᱵᱟᱝ ᱟᱵᱚ ᱡᱚᱛᱚ ᱛᱮᱵᱚᱱ ᱯᱮᱨᱮᱡᱼᱟ᱾ ᱟᱵᱚᱣᱟᱜ ᱯᱟᱹᱨᱥᱤ ᱢᱮᱱᱟᱜ ᱛᱟᱵᱚᱱᱟ, ᱟᱵᱚᱣᱟᱜ ᱥᱚᱱᱚᱛ ᱫᱷᱚᱨᱚᱢ ᱢᱮᱱᱟᱜ ᱛᱟᱵᱚᱱᱟ, ᱟᱵᱚᱣᱟᱜ ᱫᱷᱚᱨᱚᱢ ᱜᱨᱚᱱᱛᱷᱚ ᱢᱮᱱᱟᱜ ᱛᱟᱵᱚᱱᱟ, ᱡᱚᱢᱥᱤᱢ ᱵᱤᱱᱛᱤ ᱢᱮᱱᱟᱜ ᱛᱟᱵᱚᱱᱟ, ᱟᱨ ᱟᱵᱚᱣᱟᱜ ᱱᱚᱣᱟ ᱱᱤᱡᱚᱥᱥᱚ ᱠᱟᱞᱪᱟᱨ, ᱞᱟᱠᱪᱟᱨ ᱢᱮᱱᱟᱜ ᱛᱟᱵᱚᱱᱟ᱾ ᱥᱟᱨᱟ ᱫᱷᱟᱹᱨᱛᱤ ᱨᱮᱱ ᱦᱚᱲ ᱡᱟᱦᱟᱸᱨᱮ ᱵᱤᱥᱥᱚᱡᱚᱱᱤᱱ ᱚᱵᱚᱥᱛᱷᱟ ᱨᱮ ᱦᱚᱲ ᱥᱮᱱ Indigenous Peoples Day 9th August ᱥᱮ ᱵᱤᱥᱥᱚ ᱟᱹᱫᱤᱵᱟᱹᱥᱤ ᱫᱤᱵᱚᱥ ᱠᱚ ᱯᱟᱞᱟᱣ ᱮᱫᱟ, ᱢᱮᱱᱠᱷᱟᱱ ᱵᱤᱥᱥᱚ ᱨᱟᱥᱴᱨᱚ ᱥᱚᱝᱜᱷᱚᱭ ᱠᱷᱚᱡᱚᱜ ᱠᱟᱱᱟ ᱡᱮ ᱟᱹᱫᱤᱵᱟᱹᱥᱤ ᱠᱚᱫᱚ ᱟᱠᱚᱣᱟᱜ ᱜᱷᱟᱨᱟᱱᱟ ᱨᱮᱜᱮ ᱠᱚ ᱛᱟᱦᱮᱸ ᱦᱚᱪᱚᱱ, ᱟᱠᱚᱣᱟᱜ ᱠᱨᱤᱥᱴᱤ ᱠᱟᱞᱪᱟᱨ ᱨᱮᱜᱮ, ᱟᱠᱚᱣᱟᱜ ᱡᱤᱭᱚᱱ ᱤᱭᱟᱹ ᱨᱮᱜᱮ ᱠᱚ ᱛᱟᱦᱮᱸ ᱦᱚᱪᱚᱱ᱾ ᱚᱱᱟ ᱦᱚᱛᱮᱡ ᱛᱮ ᱱᱚᱜᱼᱚ ᱱᱚᱣᱟ ᱟᱵᱚᱣᱟᱜ ᱡᱟᱦᱟᱸ ᱤᱭᱟᱹ ᱫᱚ, ᱢᱟᱱᱮ, ᱦᱤᱭᱩᱢᱮᱱ ᱨᱤᱥᱳᱨᱥ ᱰᱮᱵᱷᱞᱚᱯᱢᱮᱱᱴ, ᱚᱱᱟ ᱚᱛᱷᱚᱨᱤᱴᱤ ᱨᱮᱱᱟᱜ ᱟᱱᱰᱟᱨ ᱨᱮ ᱱᱚᱜᱼᱚ ᱱᱚᱣᱟ ᱤᱭᱟᱹ ᱠᱟᱱᱟ᱾ ᱱᱚᱜᱼᱚ ᱱᱟ ᱟᱵᱚᱣᱟᱜ ᱤᱭᱟᱹ ᱠᱚᱫᱚ ᱠᱚ ᱧᱮᱞ ᱮᱫᱟ, ᱮᱱᱛᱷᱳᱯᱳᱞᱚᱡᱤᱠᱮᱞᱤ ᱱᱚᱣᱟ ᱠᱚ ᱧᱮᱞ ᱮᱫᱟ ᱠᱚ᱾ ᱛᱟᱦᱞᱮ ᱮᱱᱛᱷᱳᱯᱳᱞᱚᱡᱤᱠᱮᱞᱤ ᱡᱟᱦᱟᱸ ᱥᱚᱨᱠᱟᱨ ᱢᱤᱫᱴᱮᱱ ᱪᱮᱥᱴᱟᱭᱮᱫᱟ, ᱟᱵᱚ ᱱᱚᱣᱟ ᱟᱵᱚᱣᱟᱜ ᱢᱟᱱᱚᱵ ᱥᱚᱢᱯᱚᱫ ᱠᱟᱱᱟ, ᱦᱤᱭᱩᱢᱮᱱ ᱨᱤᱥᱳᱨᱥ ᱠᱟᱱᱟ, ᱱᱚᱣᱟ ᱨᱩᱠᱷᱤᱭᱟᱹ ᱞᱟᱹᱜᱤᱫ ᱟᱵᱚᱣᱟᱜ ᱠᱟᱞᱪᱟᱨ ᱨᱮᱜᱮ ᱵᱚᱱ ᱛᱟᱦᱮᱱ ᱢᱟ᱾ ᱪᱮᱫᱟᱜ ᱟᱵᱚ ᱴᱷᱮᱱ ᱠᱷᱚᱱ ᱡᱚᱛᱚ ᱮᱴᱟᱜ ᱦᱚᱲ ᱠᱚ ᱦᱟᱛᱟᱣ ᱠᱟᱫᱟ, ᱚᱱᱟ ᱤᱭᱟᱹ ᱠᱟᱱᱟ, ᱥᱚᱲᱚ ᱥᱮᱱ ᱠᱟᱱᱟ, ᱢᱩᱞ ᱥᱳᱨᱥ ᱵᱟᱠᱚ ᱵᱚᱱᱫᱚᱜᱼᱟ᱾ ᱟᱨ ᱚᱱᱟ ᱡᱟᱭᱜᱟ ᱨᱮ ᱟᱵᱚ ᱡᱩᱫᱤ ᱟᱨᱚ ᱡᱷᱚᱛᱚ ᱱᱚᱝᱠᱟ ᱦᱤᱱᱫᱩ ᱠᱚᱨᱚᱱ ᱠᱟᱛᱮ, ᱟᱵᱚᱣᱟᱜ ᱥᱚᱨᱚᱥᱚᱛᱤ ᱵᱚᱸᱜᱟ ᱧᱩᱛᱩᱢ ᱠᱟᱛᱮ ᱟᱹᱛᱩ ᱨᱮ ᱚᱱᱟ ᱥᱚᱲᱚ ᱟᱹᱜᱩ ᱠᱟᱛᱮ ᱠᱞᱟᱵᱽ ᱥᱮ ᱩᱱᱠᱩ ᱜᱤᱫᱽᱨᱟᱹ ᱠᱚᱣᱟᱜ ᱢᱤᱫᱴᱟᱝ ᱦᱟᱹᱞᱵᱟᱹᱞᱤᱭᱟᱹ ᱢᱚᱱᱳᱵᱷᱟᱵ ᱪᱮᱛᱟᱱ ᱨᱮ ᱟᱵᱚ ᱢᱟᱹᱡᱷᱤ ᱯᱟᱨᱜᱟᱱᱟ ᱥᱮ ᱟᱵᱚᱨᱮᱱ ᱢᱟᱹᱡᱷᱤ ᱥᱤᱥᱴᱮᱢ ᱨᱮᱱ ᱦᱚᱲ ᱥᱟᱹᱨᱤᱞᱩᱣᱟᱹ ᱠᱟᱛᱮ ᱴᱟᱢᱟᱠ ᱛᱩᱢᱫᱟᱜ ᱛᱮ ᱩᱱᱤ ᱠᱚ ᱫᱟᱨᱟᱢᱮᱭᱟ ᱥᱮ ᱠᱚ ᱮᱱᱮᱡᱟᱠᱚ, ᱥᱮᱨᱮᱧᱟᱠᱚ, ᱱᱚᱝᱠᱟᱱ ᱡᱩᱫᱤ ᱠᱚ, ᱥᱮ ᱢᱤᱫᱴᱟᱝ ᱰᱤᱡᱮ ᱪᱟᱞᱟᱣ ᱠᱟᱛᱮ ᱠᱚ ᱮᱱᱮᱡ ᱠᱟᱱᱟ ᱠᱚ ᱟᱹᱛᱩ ᱨᱮ, ᱟᱨ ᱱᱚᱣᱟ ᱧᱮᱞᱚᱜ ᱠᱟᱱᱟ, ᱛᱟᱦᱚᱞᱮ ᱠᱷᱟᱱ ᱫᱚ ᱟᱵᱚ ᱱᱚᱣᱟ ᱫᱚ ᱢᱩᱪᱟᱹᱫᱚᱜ ᱛᱟᱵᱚᱱᱟ᱾ ᱛᱟᱦᱚᱞᱮ ᱱᱚᱣᱟ ᱨᱟᱱ ᱫᱚ ᱮᱠᱢᱟᱛᱨᱚ ᱦᱩᱭᱩᱜ ᱠᱟᱱᱟ, ᱱᱚᱣᱟ ᱵᱤᱯᱚᱫᱽᱡᱚᱱᱚᱠ ᱨᱟᱱ ᱫᱚ ᱱᱤᱛᱚᱜ ᱰᱷᱮᱨ ᱰᱷᱮᱨ ᱠᱟᱛᱮ ᱟᱵᱚ ᱱᱚᱣᱟ ᱨᱮᱱᱟᱜ ᱣᱟᱨᱠᱥᱚᱯ ᱦᱩᱭᱩᱜ, ᱟᱨ ᱱᱚᱣᱟ ᱠᱟᱞᱪᱟᱨ ᱛᱮᱦᱮᱧ ᱡᱟᱦᱟᱸ ᱟᱹᱰᱤ ᱢᱚᱦᱚᱛ ᱟᱞᱳᱪᱚᱱᱟ ᱦᱩᱭᱩᱜ ᱠᱟᱱᱟ ᱦᱚᱭᱪᱚᱱ, ᱟᱨ ᱦᱩᱭᱩᱜ ᱠᱟᱱᱟ ᱟᱵᱚᱣᱟᱜ ᱫᱷᱚᱨᱚᱢ ᱪᱮᱫ ᱠᱟᱱᱟ, ᱟᱵᱚᱣᱟᱜ ᱡᱚᱢᱥᱤᱢ ᱵᱤᱱᱛᱤ ᱪᱮᱫ ᱠᱟᱱᱟ, ᱩᱱᱠᱩ ᱡᱮᱢᱚᱱ ᱯᱩᱨᱟᱱ ᱠᱷᱚᱱ ᱥᱚᱨᱚᱥᱚᱛᱤ ᱠᱚ ᱧᱟᱢᱮ ᱠᱟᱱᱟ, ᱩᱱᱠᱩᱣᱟᱜ ᱢᱤᱫᱴᱟᱝ ᱟᱠᱚᱣᱟᱜ ᱚᱱᱠᱟᱱᱟᱜ ᱤᱭᱟᱹ ᱢᱮᱱᱟᱜ ᱛᱟᱠᱚᱣᱟ, ᱚᱱᱟ ᱥᱚᱝᱥᱠᱨᱤᱛ ᱨᱮᱱᱟᱜ ᱤᱭᱟᱹ ᱢᱮᱱᱟᱜ ᱛᱟᱠᱚᱣᱟ, ᱵᱷᱚᱫᱨᱚᱠᱟᱞᱭᱤ ᱱᱚᱢᱚ ᱱᱤᱛᱭᱚᱢ ᱥᱚᱨᱚᱥᱚᱛᱤ ᱱᱚᱢᱚ ᱱᱚᱢᱚ ᱵᱮᱫᱚ ᱵᱮᱫᱟᱝᱜᱚ ᱵᱮᱫᱟᱱᱛᱚ ᱵᱤᱫᱽᱫᱟ ᱥᱛᱷᱟᱱᱮᱵᱷᱭᱚ ᱮᱵᱚ ᱪᱚ᱾ ᱱᱚᱜᱼᱚᱭ ᱡᱮ ᱢᱤᱫᱴᱟᱝ ᱟᱠᱚ ᱠᱚ ᱚᱱᱠᱟ ᱤᱭᱟᱹ ᱦᱚᱪᱚᱭᱮᱫ ᱠᱚᱫᱚ ᱠᱚ, ᱢᱟᱱᱮ ᱯᱩᱥᱯᱟᱧᱡᱚᱞᱤ ᱦᱚᱪᱚᱭᱮᱫ ᱠᱚᱣᱟ ᱠᱚ᱾ ᱟᱵᱚ ᱱᱤᱛᱚᱜ ᱨᱮᱱ ᱜᱤᱫᱽᱨᱟᱹ ᱠᱚ ᱡᱷᱚᱛᱚ ᱦᱚᱲ ᱡᱟᱦᱮᱨ ᱜᱟᱲ ᱨᱮ ᱥᱮᱴᱮᱨ ᱠᱟᱛᱮ, ᱡᱟᱦᱮᱨ ᱛᱷᱟᱱ ᱨᱮ ᱵᱚᱸᱜᱟ ᱵᱩᱨᱩ ᱚᱠᱛᱚ ᱱᱩᱠᱩ ᱚᱸᱰᱮ ᱵᱚᱱ ᱢᱮᱱ ᱦᱚᱪᱚ ᱠᱚᱣᱟ, ᱟᱠᱚ ᱠᱚ ᱥᱩᱯᱨᱩᱫᱚᱜ ᱢᱟ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱤᱧ ᱟᱢ ᱴᱷᱮᱱᱤᱧ ᱥᱩᱯᱨᱩᱫᱚᱜ ᱠᱟᱱᱟ, ᱫᱮᱥ ᱨᱮ, ᱫᱤᱥᱚᱢ ᱨᱮ, ᱤᱧᱟᱹᱜ ᱡᱤᱣᱤ ᱨᱮ, ᱡᱚᱛᱟ ᱨᱮ, ᱫᱷᱚᱱ ᱜᱮ ᱫᱷᱚᱨᱚᱢ ᱜᱮ ᱜᱩᱱ ᱜᱮ ᱵᱤᱫᱽᱫᱟᱹ ᱜᱮ ᱤᱢᱟᱹᱧ ᱢᱮ ᱜᱚᱸᱥᱟᱭ᱾ ᱥᱮ ᱚᱱᱮ ᱚᱱᱟ ᱢᱤᱫᱴᱟᱝ ᱟᱵᱚᱣᱟᱜ ᱡᱚᱛᱚ ᱵᱚᱸᱜᱟ ᱤᱭᱟᱹ ᱠᱚ ᱪᱟᱞᱟᱜ ᱠᱟᱱᱟ, ᱯᱚᱨᱤᱠᱠᱷᱟ ᱠᱚ ᱪᱟᱞᱟᱜ ᱠᱟᱱᱟ, ᱚᱸᱰᱮ ᱠᱚ ᱨᱚᱲ ᱦᱚᱴᱚ ᱠᱟᱜ ᱠᱟᱱᱟ᱾ ᱵᱟᱦᱨᱮ ᱠᱷᱚᱱ ᱜᱮ ᱡᱟᱦᱮᱨ ᱛᱷᱟᱱ ᱨᱮᱠᱚ ᱨᱚᱲ ᱦᱚᱴᱚ ᱠᱟᱜᱼᱟ, "ᱫᱮ ᱜᱚᱸᱥᱟᱭ, ᱤᱧ ᱫᱟᱲᱮ ᱤᱢᱟᱹᱧ ᱯᱮ, ᱤᱧ ᱱᱚᱣᱟ ᱵᱤᱫᱽᱫᱟᱹ ᱵᱷᱟᱹᱜᱤ ᱴᱷᱤᱠ ᱦᱟᱢᱮᱴ ᱫᱟᱲᱮᱭᱟᱜ ᱢᱟ᱾" ᱮᱠᱟᱞ᱾ ᱛᱟᱦᱞᱮ ᱚᱱᱟ ᱞᱮᱠᱟᱛᱮ ᱟᱵᱚ ᱩᱱᱠᱩ ᱟᱨᱦᱚᱸ ᱠᱚ ᱵᱟᱦᱟ ᱨᱮ ᱠᱚ ᱢᱟᱜ ᱢᱚᱬᱮ ᱨᱮᱠᱚ ᱥᱮᱞᱮᱫ ᱮᱱᱟ ᱠᱚ, ᱵᱚᱸᱜᱟ ᱵᱩᱨᱩ ᱠᱮᱫᱟ ᱠᱚ, ᱟᱨ ᱟᱠᱚ ᱦᱚᱸᱠᱚ ᱱᱚᱣᱟ ᱠᱚ ᱵᱩᱡᱽ ᱠᱮᱫᱟ ᱠᱚ, ᱱᱚᱣᱟ ᱩᱱᱟᱹᱜ ᱥᱚᱨᱮᱥ ᱛᱟᱵᱚᱱᱟ᱾ ᱱᱚᱣᱟ ᱠᱟᱣᱩᱱᱥᱤᱞᱤᱝ ᱯᱨᱳᱜᱨᱟᱢ ᱜᱮ ᱟᱵᱚᱣᱟᱜ ᱱᱤᱛᱚᱜ ᱥᱚᱢᱟᱡᱽ ᱡᱚᱛᱚ ᱠᱷᱚᱱᱟᱜ ᱵᱮᱥᱤ ᱫᱚᱨᱠᱟᱨ, ᱟᱨ ᱱᱚᱣᱟ ᱛᱮᱜᱮ ᱱᱚᱣᱟ ᱵᱷᱟᱭᱨᱟᱞ ᱥᱮ ᱱᱚᱣᱟ ᱥᱤᱥᱴᱮᱢ ᱫᱚ ᱟᱵᱚ ᱵᱚᱱ ᱟᱹᱨᱩ ᱯᱷᱮᱨᱟᱣ ᱫᱟᱲᱮᱭᱟᱜᱼᱟ᱾ ᱮᱠᱟᱞ, ᱮᱱᱛᱮ ᱠᱷᱟᱱ ᱱᱚᱣᱟ ᱠᱚ ᱵᱟᱵᱚᱫ ᱛᱮ ᱟᱭᱢᱟ ᱠᱤᱪᱷᱩ ᱠᱩᱠᱞᱤ ᱢᱟ ᱢᱮᱱᱟᱜ ᱟᱠᱟᱫ ᱜᱮᱭᱟ, ᱟᱭᱢᱟ ᱠᱤᱪᱷᱩ ᱨᱚᱯᱚᱲ ᱨᱮᱱᱟᱜ ᱦᱚᱸ ᱢᱮᱱᱟᱜ ᱟᱠᱟᱫᱟ ᱛᱤᱦᱤᱧ ᱞᱮᱠᱟᱱ ᱫᱤᱱ ᱨᱮ, ᱡᱮ ᱱᱚᱝᱠᱟᱱᱟᱜ ᱣᱟᱨᱠᱥᱚᱯ ᱨᱮᱱᱟᱜ ᱦᱚᱸ ᱢᱤᱫᱴᱟᱝ ᱞᱟᱹᱠᱛᱤ ᱢᱮᱱᱟᱜ ᱟᱠᱟᱫᱟ᱾ ᱮᱱᱛᱮ ᱠᱷᱟᱱ ᱱᱚᱣᱟ ᱠᱚ ᱪᱮᱫ ᱞᱮᱠᱟ ᱠᱟᱛᱮ ᱠᱚᱨᱟᱣ ᱦᱩᱭᱩᱜᱼᱟ, ᱚᱱᱟ ᱵᱟᱵᱚᱫ ᱛᱮᱦᱚᱸ ᱵᱟᱰᱟᱭ ᱦᱩᱭᱩᱜᱼᱟ᱾ ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱢᱤᱫᱴᱟᱝ ᱡᱤᱨᱟᱹᱣ ᱦᱟᱛᱟᱣ ᱨᱮᱱᱟᱜ᱾ ᱤᱧ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱥᱚᱨᱚᱥᱚᱛᱤ ᱵᱚᱸᱜᱟ ᱵᱩᱨᱩ ᱥᱮ ᱱᱤᱛᱚᱜ ᱡᱟᱦᱟᱸ ᱨᱟᱯᱟᱪᱟᱜ ᱮᱛᱚᱦᱚᱵ ᱟᱠᱟᱱᱟ ᱟᱹᱫᱤᱢ ᱠᱚ ᱛᱟᱞᱟᱨᱮ, ᱥᱚᱨᱚᱥᱚᱛᱤ ᱵᱚᱸᱜᱟ ᱵᱩᱨᱩ ᱥᱮ ᱵᱤᱸᱫᱩ ᱪᱟᱸᱫᱟᱱ ᱵᱚᱸᱜᱟ ᱵᱩᱨᱩ᱾ ᱮᱱᱛᱮ ᱠᱷᱟᱱ ᱱᱚᱣᱟ ᱨᱟᱯᱟᱪᱟᱜ ᱱᱩᱱᱟᱹᱜ ᱡᱟᱹᱥᱛᱤ ᱠᱟᱱᱟ ᱱᱟᱦᱟᱜ ᱚᱠᱛᱚ ᱨᱮ, ᱱᱚᱰᱮ ᱟᱵᱚ ᱥᱟᱞᱟᱜ ᱚᱱᱟ ᱞᱟᱹᱜᱤᱫ ᱜᱟᱞᱢᱟᱨᱟᱣ ᱞᱟᱹᱜᱤᱫ ᱡᱚᱯᱲᱟᱣ ᱠᱟᱛᱮ ᱢᱮᱱᱟᱭ ᱠᱟᱫᱮ ᱜᱮᱭᱟ ᱜᱩᱨᱩ ᱵᱟᱵᱟ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱢᱮᱱᱟᱭ ᱠᱟᱫᱮᱭᱟ ᱥᱟᱶᱨᱮ᱾ ᱮᱱᱛᱮ ᱠᱷᱟᱱ ᱠᱩᱠᱞᱤ ᱦᱚᱸ ᱛᱟᱦᱮᱱᱟ ᱜᱩᱨᱩ ᱵᱟᱵᱟ ᱟᱢ ᱴᱷᱮᱱ, ᱡᱮ ᱦᱚᱸᱜᱼᱚᱭ ᱥᱚᱨᱚᱥᱚᱛᱤ ᱵᱚᱸᱜᱟ ᱵᱩᱨᱩ ᱢᱟᱢ ᱞᱟᱹᱭᱮᱫ ᱡᱮ ᱵᱟᱝ ᱠᱟᱱᱟ, ᱱᱚᱣᱟ ᱫᱚ ᱦᱤᱱᱫᱩ ᱠᱚᱣᱟᱜ ᱠᱟᱱᱟ, ᱦᱤᱱᱫᱩᱛᱛᱚ ᱠᱚ ᱱᱚᱰᱮ ᱢᱤᱫᱴᱟᱝ ᱠᱟᱹᱢᱤ ᱦᱚᱨᱟ ᱪᱟᱞᱟᱜ ᱠᱟᱱᱟ᱾ ᱢᱮᱱᱠᱷᱟᱱ ᱱᱚᱰᱮ ᱥᱚᱝᱵᱤᱫᱷᱟᱱ ᱦᱚᱸᱭ ᱢᱮᱢᱮᱱ ᱠᱟᱱᱟ, ᱡᱟᱦᱟᱸᱭ ᱡᱟᱦᱟᱸᱴᱟᱜ ᱫᱷᱚᱨᱚᱢ ᱢᱤᱫᱴᱟᱝ ᱮ ᱢᱟᱱᱟᱣ ᱫᱟᱲᱮᱭᱟᱜᱼᱟᱭ, ᱯᱟᱞᱟᱣ ᱫᱟᱲᱮᱭᱟᱜᱼᱟᱭ, ᱚᱱᱟ ᱟᱭᱟᱜ ᱢᱤᱫᱴᱟᱝ ᱥᱟᱫᱷᱤᱱᱚᱛᱟ ᱢᱮᱱᱟᱜ ᱟᱠᱟᱫ ᱛᱟᱭᱟ᱾ ᱟᱡ ᱚᱠᱟᱨᱮ ᱥᱮᱞᱮᱫᱚᱜᱼᱟᱭ, ᱵᱟᱭ ᱥᱮᱞᱮᱫᱚᱜᱼᱟ, ᱱᱚᱣᱟ ᱟᱭᱟᱜ ᱢᱤᱫᱴᱟᱝ ᱢᱮᱱᱟᱜ ᱟᱠᱟᱫ ᱛᱟᱭᱟ, ᱥᱟᱫᱷᱤᱱᱚᱛᱟ ᱢᱮᱱᱟᱜ ᱟᱠᱟᱫ ᱛᱟᱭᱟ᱾ ᱟᱨ ᱢᱤᱫ ᱥᱮᱫ ᱧᱮᱞᱚᱜᱚᱜ ᱠᱟᱱᱟ ᱡᱮ ᱵᱤᱸᱫᱩ ᱪᱟᱸᱫᱟᱱ ᱵᱚᱸᱜᱟ ᱵᱩᱨᱩ᱾ ᱛᱟᱦᱞᱮ ᱱᱤᱛ ᱚᱠᱛᱚ ᱨᱮ ᱟᱭᱢᱟ ᱥᱟᱱᱛᱟᱲ ᱦᱚᱯᱚᱱ ᱠᱚ ᱢᱮᱢᱮᱱ ᱠᱟᱱᱟ ᱡᱮ ᱥᱚᱨᱚᱥᱚᱛᱤ ᱵᱚᱸᱜᱟ ᱵᱩᱨᱩ ᱵᱟᱫ ᱠᱟᱛᱮᱫ ᱵᱤᱸᱫᱩ ᱪᱟᱸᱫᱟᱱ ᱵᱚᱸᱜᱟ ᱵᱩᱨᱩᱭ ᱦᱩᱭᱩᱜᱼᱟ᱾ ᱱᱚᱣᱟ ᱵᱟᱵᱚᱫ ᱛᱮ ᱟᱢᱟᱜ ᱪᱮᱫ ᱢᱚᱛᱟᱢᱚᱛ ᱢᱮᱱᱟᱜᱼᱟ? ᱦᱮᱸ, ᱠᱟᱛᱷᱟ ᱦᱩᱭᱩᱜ ᱠᱟᱱᱟ, ᱢᱤᱫᱴᱟᱝ ᱵᱷᱩᱞ ᱥᱚᱝᱥᱳᱫᱷᱚᱱ ᱞᱟᱹᱜᱤᱫ ᱟᱨ ᱢᱤᱫᱴᱟᱝ ᱵᱷᱩᱞ ᱨᱮᱫᱚ ᱟᱵᱚ ᱥᱮᱱᱚᱜ ᱫᱚ ᱡᱟᱹᱛᱤ ᱫᱚ ᱰᱩᱵᱩᱡᱚᱜ ᱨᱮᱱᱟᱜ ᱦᱚᱨ ᱨᱮ ᱯᱟᱱᱛᱮᱜᱼᱟ᱾ ᱥᱟᱫᱷᱤᱱᱚᱛᱟ ᱡᱚᱛᱚ ᱦᱚᱲᱟᱜ ᱢᱮᱱᱟᱜ ᱜᱮ, ᱴᱷᱤᱠ ᱜᱮᱭᱟ, ᱡᱮ ᱡᱟᱦᱟᱸᱭ ᱡᱟᱦᱟᱸᱭ ᱫᱷᱚᱨᱚᱢᱮ ᱯᱟᱞᱟᱣ ᱫᱟᱲᱮᱭᱟᱜᱼᱟ᱾ ᱛᱟᱦᱞᱮ ᱟᱵᱚ ᱡᱮ ᱱᱚᱜᱼᱚᱭ ᱢᱟᱨᱟᱝ ᱵᱩᱨᱩ ᱥᱮ ᱴᱷᱟᱹᱠᱩᱨ ᱠᱮᱸᱣᱥᱟᱹᱨᱤ ᱰᱟᱹᱰᱤ ᱢᱟᱜ ᱟᱠᱟᱫ ᱫᱚ, ᱱᱚᱣᱟ ᱨᱮ ᱟᱵᱚ ᱱᱚᱣᱟ ᱵᱮᱲᱦᱟᱭ ᱛᱮ ᱟᱵᱚ ᱡᱤᱭᱚᱱ ᱞᱟᱸᱫᱟ ᱛᱟᱵᱚᱱ, ᱡᱟᱦᱟᱸ ᱨᱮ ᱟᱵᱚᱣᱟᱜ ᱡᱤᱭᱚᱱ, ᱡᱤᱣᱤ ᱡᱟᱝ ᱵᱟᱦᱟ ᱥᱮ ᱯᱚᱭᱨᱟᱱᱤ ᱩᱯᱟᱹᱞ ᱵᱟᱦᱟ ᱞᱮᱠᱟ ᱥᱟᱲ ᱟᱠᱟᱱ ᱫᱟᱞᱟᱭ ᱫᱟᱞᱟᱭ ᱫᱟᱜ ᱱᱚᱜᱼᱚᱭ ᱢᱚᱧᱪᱚᱯᱩᱨᱤ ᱢᱮᱱᱟᱜ ᱫᱚ᱾ ᱛᱟᱦᱞᱮ ᱱᱚᱜᱼᱚ ᱱᱚᱣᱟ ᱯᱩᱠᱷᱨᱤ ᱫᱚ ᱠᱤ ᱱᱩᱭ ᱫᱚ ᱚᱱᱟ ᱨᱚᱴᱮ ᱛᱟᱦᱮᱱ ᱞᱟᱹᱜᱤᱫ ᱜᱮ ᱱᱚᱣᱟ ᱫᱚ ᱢᱟᱜ ᱟᱠᱟᱫᱟᱭ? ᱱᱚᱰᱮ ᱫᱚ ᱵᱷᱟᱹᱜᱤ ᱫᱚ ᱵᱟᱠᱚ, ᱡᱚᱛᱚ ᱵᱚᱱ ᱫᱟᱹᱲ ᱵᱟᱹᱜᱤ ᱦᱚᱴᱚᱜᱼᱟ᱾ ᱛᱟᱦᱞᱮ ᱱᱚᱣᱟ ᱡᱚᱛᱚ ᱚᱱᱟ ᱵᱤᱨ ᱛᱮ, ᱦᱟᱱᱟ ᱱᱚᱣᱟ ᱫᱟᱨᱮ ᱛᱮ ᱜᱟᱡᱟᱲ ᱛᱮ ᱱᱚᱣᱟ ᱫᱚ ᱯᱮᱨᱮᱡᱚᱜᱼᱟ? ᱚᱱᱠᱟ ᱫᱚ ᱵᱟᱝ ᱠᱟᱱᱟ᱾ ᱟᱵᱚ ᱥᱟᱱᱛᱟᱲ ᱡᱟᱹᱛᱤ ᱟᱹᱭᱫᱟᱹᱨ ᱵᱚᱱ ᱡᱚᱢ ᱮᱫᱟ, ᱢᱮᱱᱠᱷᱟᱱ ᱥᱚᱝᱵᱤᱫᱷᱟᱱ ᱨᱮᱱᱟᱜ ᱵᱤᱥᱮᱥ ᱚᱫᱷᱤᱠᱟᱨ ᱵᱚᱱ ᱵᱷᱳᱜᱽ ᱮᱫᱟ ᱵᱚᱱ᱾ ᱪᱮᱫᱟᱜ ᱵᱚᱱ ᱵᱷᱳᱜᱽ ᱮᱫᱟ? ᱡᱮ ᱩᱱ ᱥᱚᱢᱚᱭ ᱵᱟᱵᱟ ᱥᱟᱦᱮᱵᱽ ᱟᱢᱵᱮᱫᱠᱟᱨ ᱥᱮ ᱩᱱᱠᱩ ᱥᱚᱝᱵᱤᱫᱷᱟᱱ ᱮᱠᱥᱯᱟᱨᱴ ᱠᱚ ᱱᱚᱣᱟ ᱠᱟᱛᱷᱟ ᱠᱚ ᱜᱟᱞᱚᱪ ᱧᱟᱢ ᱞᱮᱫᱟ ᱡᱮ ᱱᱩᱠᱩ ᱵᱤᱥᱮᱥ ᱫᱷᱚᱨᱚᱱ ᱨᱮᱱ ᱦᱚᱲ ᱟᱠᱚ ᱛᱟᱭᱚᱢ ᱟᱠᱟᱱᱟ ᱠᱚ, ᱢᱟᱱᱮ ᱚᱨᱛᱷᱚᱱᱳᱭᱛᱤᱠ ᱵᱷᱟᱵᱛᱮ ᱥᱚᱨᱠᱟᱨᱮ ᱛᱟᱭᱚᱢ ᱟᱠᱟᱫ ᱠᱚᱣᱟ, ᱯᱚᱞᱤᱥᱤ ᱦᱤᱥᱟᱹᱵ ᱛᱮ ᱱᱩᱠᱩ ᱢᱤᱫᱴᱟᱝ ᱟᱞᱟᱫᱟ ᱯᱨᱤᱵᱷᱤᱞᱮᱡᱽ ᱥᱮ ᱥᱩᱡᱳᱜᱽ ᱥᱩᱵᱤᱫᱷᱟ ᱮᱢᱟ ᱠᱚ ᱦᱩᱭᱩᱜᱼᱟ᱾ ᱛᱟᱦᱞᱮ ᱤᱧ ᱥᱟᱱᱛᱟᱲ ᱡᱟᱹᱛᱤ ᱨᱮ, ᱱᱚᱣᱟ ᱥᱟᱱᱛᱟᱲ ᱡᱟᱹᱛᱤ ᱩᱱᱫᱤᱱ ᱠᱷᱚᱱ ᱟᱵᱚᱨᱮᱱ ᱦᱟᱯᱲᱟᱢ ᱠᱚ ᱱᱚᱣᱟ ᱠᱚ ᱫᱚᱦᱚ ᱞᱮᱫ ᱠᱷᱟᱹᱛᱤᱨ ᱛᱮᱜᱮ, ᱡᱟᱹᱛᱤ ᱫᱷᱚᱨᱚᱢ ᱥᱟᱶᱛᱟ ᱠᱚ ᱟᱹᱜᱩ ᱞᱮᱫ ᱠᱷᱟᱹᱛᱤᱨ ᱛᱮᱜᱮ, ᱚᱱᱮ ᱚᱱᱟ ᱨᱮᱱ ᱦᱚᱲ ᱠᱤᱪᱷᱩ ᱢᱤᱫᱴᱟᱝ ᱥᱩᱡᱳᱜᱽ ᱥᱩᱵᱤᱫᱷᱟ ᱮᱢ ᱞᱟᱹᱜᱤᱫ ᱥᱚᱨᱠᱟᱨ ᱮᱢ ᱠᱟᱫᱟ ᱡᱮ ᱵᱟᱝ, ᱱᱩᱠᱩ ᱡᱟᱦᱟᱸ ᱟᱱᱰᱟᱨ ᱰᱮᱵᱷᱞᱚᱯ ᱠᱚᱫᱚ ᱱᱩᱠᱩ ᱫᱚ ᱥᱚᱨᱠᱟᱨᱤ ᱵᱷᱟᱵᱛᱮ ᱜᱚᱲᱚ ᱨᱮ ᱱᱩᱠᱩ ᱢᱟᱨᱟᱝ ᱠᱚ ᱦᱩᱭᱩᱜᱼᱟ᱾ ᱛᱟᱦᱞᱮ ᱛᱚ ᱱᱚᱣᱟ ᱟᱵᱚ ᱡᱩᱫᱤ ᱡᱟᱦᱟᱸᱭ ᱥᱟᱱᱛᱟᱲ ᱡᱟᱹᱛᱤ ᱵᱚᱱ, ᱚᱱᱟ ᱥᱩᱡᱳᱜᱽ ᱵᱚᱱ ᱵᱷᱳᱜᱽ ᱠᱮᱫᱟ ᱵᱚᱱ, ᱡᱚᱛᱚ ᱜᱮ ᱚᱞᱚᱜ ᱯᱟᱲᱦᱟᱣ ᱵᱚᱱ ᱥᱮᱬᱟᱭᱮᱫᱟ ᱵᱚᱱ, ᱥᱚᱨᱠᱟᱨᱤ ᱚᱱᱟ ᱨᱤᱡᱟᱨᱵᱷ ᱠᱳᱴᱟ ᱨᱮᱵᱚᱱ ᱪᱟᱹᱠᱨᱤ ᱠᱟᱱᱟ, ᱱᱚᱝᱠᱟ ᱫᱚ ᱵᱟᱝ ᱠᱟᱱᱟ ᱨᱤᱡᱟᱨᱵᱷ ᱠᱳᱴᱟ ᱪᱷᱟᱲᱟ ᱟᱵᱚ ᱪᱟᱹᱠᱨᱤ ᱮᱢᱟ ᱵᱚᱱ ᱠᱟᱱᱟ ᱠᱚ, ᱚᱱᱠᱟ ᱫᱚ ᱵᱟᱝ ᱠᱟᱱᱟ᱾ ᱢᱮᱱᱠᱷᱟᱱ ᱚᱱᱟ ᱠᱳᱴᱟ ᱨᱮᱵᱚᱱ ᱪᱟᱹᱠᱨᱤ ᱠᱟᱱᱟ ᱟᱨ ᱚᱱᱟ ᱡᱟᱹᱛᱤ ᱯᱮ ᱵᱮᱠ ᱵᱟᱵᱚᱱ ᱮᱢᱟᱭᱟ, ᱱᱚᱣᱟ ᱫᱚ ᱵᱟᱭ ᱦᱩᱭ ᱫᱟᱲᱮᱭᱟᱜᱼᱟ᱾ ᱥᱚᱝᱵᱤᱫᱷᱟᱱ ᱨᱮᱱᱟᱜ ᱚᱫᱷᱤᱠᱟᱨ ᱠᱚ ᱧᱟᱢ ᱠᱟᱫᱟ, ᱫᱟᱹᱲ ᱵᱟᱹᱜᱤ ᱦᱚᱴᱚᱣᱟᱜ ᱵᱚᱱ, ᱛᱟᱦᱞᱮ ᱢᱤᱫᱴᱟᱝ ᱫᱷᱚᱨᱚᱢ ᱪᱟᱵᱟᱭᱮᱱ ᱠᱷᱟᱱ ᱥᱚᱢᱟᱡᱽ ᱪᱟᱵᱟᱭᱮᱱᱟ, ᱥᱚᱢᱟᱡᱽ ᱪᱟᱵᱟᱭᱮᱱ ᱠᱷᱟᱱ ᱜᱮ ᱟᱵᱚᱣᱟᱜ ᱡᱟᱹᱛᱤ ᱪᱟᱵᱟᱭᱮᱱᱟ, ᱡᱟᱹᱛᱤ ᱪᱟᱵᱟᱭᱮᱱ ᱠᱷᱟᱱ ᱠᱟᱞᱪᱟᱨ ᱪᱟᱵᱟᱭᱮᱱᱟ, ᱩᱱᱤᱭᱟᱜ ᱥᱟᱦᱤᱛᱛᱚ ᱪᱟᱵᱟᱭᱮᱱᱟ, ᱡᱚᱛᱚ ᱰᱩᱵᱩᱡᱚᱜᱼᱟ᱾ ᱚᱱᱟ ᱦᱩᱭᱩᱜ ᱠᱟᱱᱟ ᱱᱚᱣᱟ ᱨᱮᱱᱟᱜ ᱵᱤᱠᱚᱞᱯᱚ ᱵᱮᱵᱚᱥᱛᱷᱟ, ᱡᱮ ᱥᱚᱨᱚᱥᱚᱛᱤ ᱵᱚᱸᱜᱟ ᱵᱟᱫ ᱠᱟᱛᱮ ᱟᱨᱦᱚᱸ ᱟᱨ ᱢᱤᱫᱴᱟᱝ ᱱᱚᱝᱠᱟᱱ ᱵᱤᱫᱽᱫᱟᱹ ᱵᱚᱸᱜᱟ ᱧᱩᱛᱩᱢ ᱛᱮ, ᱟᱨ ᱢᱤᱫᱴᱟᱝ ᱱᱩᱠᱩ ᱦᱤᱱᱫᱩ ᱵᱚᱸᱜᱟ ᱞᱮᱠᱟᱜᱮ ᱡᱟᱦᱟᱸᱭ ᱠᱚ ᱩᱱᱠᱩ ᱠᱟᱞᱪᱟᱨ ᱛᱟᱹᱠᱤᱱ, ᱵᱤᱫᱩ ᱪᱟᱸᱫᱟᱱ ᱵᱚᱱ ᱵᱚᱸᱜᱟ ᱟᱹᱠᱤᱱᱟ, ᱱᱚᱣᱟ ᱫᱚ ᱢᱤᱫᱴᱟᱝ ᱟᱨᱚ ᱵᱷᱩᱞ ᱯᱚᱫᱚᱠᱷᱮᱯ ᱜᱮ ᱦᱩᱭᱩᱜ ᱠᱟᱱᱟ᱾ ᱛᱟᱨ ᱠᱟᱨᱚᱱ ᱡᱟᱦᱟᱸ ᱫᱷᱚᱨᱚᱢ ᱜᱨᱚᱱᱛᱷᱚ, ᱫᱷᱚᱨᱚᱢ ᱠᱮᱱᱫᱨᱤᱠ ᱡᱚᱢᱥᱤᱢ ᱵᱤᱱᱛᱤ ᱠᱮᱱᱫᱨᱤᱠ ᱥᱚᱢᱟᱡᱽ ᱵᱮᱵᱚᱥᱛᱷᱟ ᱛᱟᱵᱚᱱ, ᱚᱱᱠᱟᱱᱟᱜ ᱱᱚᱣᱟ ᱵᱤᱫᱩ ᱪᱟᱸᱫᱟᱱ ᱵᱮᱵᱚᱥᱛᱷᱟ ᱚᱱᱠᱟ ᱵᱚᱸᱜᱟ ᱟᱵᱚᱣᱟᱜ ᱵᱟᱹᱱᱩᱜ ᱛᱟᱵᱚᱱᱟ᱾ ᱡᱩᱫᱤ ᱚᱱᱟ ᱛᱟᱦᱮᱸ ᱠᱚᱜᱼᱟ, ᱛᱟᱦᱞᱮ ᱫᱤᱥᱚᱢ ᱛᱟᱞᱟᱨᱮ, ᱟᱵᱚ ᱫᱤᱥᱚᱢ ᱵᱚᱸᱜᱟ ᱵᱩᱨᱩ ᱛᱟᱞᱟᱨᱮ ᱵᱤᱫᱩ ᱪᱟᱸᱫᱟᱱᱟᱜ ᱠᱷᱚᱸᱰ ᱛᱟᱦᱮᱸ ᱠᱚᱜᱼᱟ᱾ ᱵᱤᱫᱩ ᱪᱟᱸᱫᱟᱱ ᱫᱚ, ᱵᱤᱫᱩ ᱟᱨ ᱪᱟᱸᱫᱟᱱ ᱱᱩᱠᱤᱱ ᱫᱚ ᱵᱤᱫᱩ ᱪᱟᱸᱫᱟᱱ ᱯᱩᱛᱷᱤ ᱨᱮᱱ ᱢᱤᱫᱴᱟᱝ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱜᱟᱭᱟᱱ ᱨᱮᱱ ᱱᱩᱠᱤᱱ ᱫᱚ ᱪᱚᱨᱤᱛᱨᱚ ᱠᱟᱱᱟ ᱠᱤᱱ᱾ ᱵᱤᱫᱩ ᱪᱟᱸᱫᱟᱱ ᱱᱚᱣᱟ ᱧᱩᱛᱩᱢ ᱛᱮ ᱯᱚᱱᱰᱤᱛ ᱟᱡ ᱮ ᱵᱚᱸᱜᱟ ᱵᱩᱨᱩ ᱟᱹᱠᱤᱱ ᱠᱮᱭᱟ ᱥᱮ ᱟᱠᱚ ᱚᱲᱟᱜ ᱵᱚᱸᱜᱟ ᱦᱩᱭ ᱫᱟᱲᱮᱭᱟᱜᱼᱟ᱾ ᱛᱟᱦᱞᱮ 1905 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱱᱢᱚ ᱦᱩᱭᱱᱟ᱾ ᱟᱨ ᱟᱡ ᱦᱚᱲᱚᱜ ᱛᱮ ᱟᱲᱚᱜ ᱛᱮ 1925 ᱥᱟᱞ ᱨᱮ ᱥᱤᱠᱨᱤᱛᱤ ᱧᱟᱢ ᱠᱮᱫᱟᱭ, ᱱᱚᱣᱟ ᱚᱞᱪᱤᱠᱤ ᱦᱮᱡ ᱮᱱᱟ᱾ ᱟᱨ ᱚᱱᱟ ᱛᱟᱭᱚᱢ ᱛᱮ ᱱᱚᱣᱟ ᱠᱚ ᱦᱩᱭ ᱠᱟᱱᱟ᱾ ᱩᱱᱤ ᱰᱮᱵᱷᱞᱚᱯ ᱛᱮ ᱟᱨᱦᱚᱸ 40 ᱵᱚᱪᱷᱚᱨ ᱞᱟᱜᱟᱣ ᱠᱟᱱ ᱛᱟᱭᱟ ᱱᱚᱣᱟ ᱢᱮᱪᱩᱨ ᱛᱮ᱾ ᱛᱟᱦᱞᱮ ᱩᱱᱤ ᱚᱱᱟ 1940 ᱥᱟᱞ ᱯᱚᱨ ᱞᱟᱦᱟ ᱨᱮᱫᱚ ᱟᱵᱚ ᱫᱚ ᱠᱤ ᱛᱟᱦᱞᱮ ᱫᱷᱚᱨᱚᱢ ᱵᱮᱜᱚᱨ ᱵᱚᱱ ᱛᱟᱦᱮᱸ ᱠᱟᱱᱟ? ᱡᱮ ᱚᱱᱟ ᱵᱚᱸᱜᱟ ᱛᱮ ᱛᱚᱵᱮ ᱵᱤᱫᱽᱫᱟᱹ ᱦᱩᱭᱮᱱ ᱛᱟᱵᱚᱱᱟ᱾ ᱟᱵᱚ ᱛᱤᱱᱟᱹᱜ ᱵᱤᱫᱽᱫᱟᱱ ᱦᱚᱲ ᱠᱟᱱᱟ ᱵᱚᱱ᱾ ᱟᱵᱚ ᱢᱤᱫᱴᱟᱝ ᱢᱤᱫᱴᱟᱝ ᱦᱚᱲ ᱛᱤᱱ ᱫᱤᱱ ᱠᱷᱚᱱᱟᱜ ᱥᱮᱨᱮᱧ, ᱱᱚᱣᱟ ᱡᱚᱢᱥᱤᱢ ᱵᱤᱱᱛᱤ ᱧᱩᱛᱩᱢᱟᱱ ᱱᱩᱱ ᱢᱟᱨᱟᱝᱟᱜ ᱟᱵᱚᱣᱟᱜ ᱥᱤᱥᱤᱨᱡᱚᱱ ᱨᱟᱹᱲ, ᱟᱵᱚᱣᱟᱜ ᱫᱷᱚᱨᱚᱢ ᱜᱨᱚᱱᱛᱷᱚ ᱥᱩᱫᱷᱩ ᱵᱨᱮᱱ ᱨᱮ, ᱵᱩᱫᱽᱫᱷᱤ ᱨᱮ ᱟᱹᱜᱩ ᱠᱟᱛᱮ, ᱩᱭᱦᱟᱹᱨ ᱨᱮ, ᱡᱤᱣᱤ ᱨᱮ ᱞᱟᱫᱟ ᱟᱹᱜᱩ ᱠᱟᱛᱮ ᱵᱤᱱᱛᱤ ᱛᱟᱞᱟᱛᱮ ᱢᱟᱹᱱᱢᱤ ᱛᱟᱞᱟᱨᱮ ᱱᱤᱛᱚᱜ ᱠᱚ ᱥᱟᱵ ᱫᱚᱦᱚ ᱟᱠᱟᱫ ᱵᱚᱱᱟ, ᱱᱚᱣᱟ ᱥᱚᱢᱟᱡᱽ ᱠᱚ ᱫᱚᱦᱚ ᱟᱠᱟᱫᱟ᱾ ᱱᱚᱣᱟ ᱞᱟᱹᱜᱤᱫ ᱛᱮ ᱚᱱᱟ ᱠᱚᱢ ᱵᱤᱫᱽᱫᱟᱹᱱ ᱦᱚᱲ ᱫᱚ ᱵᱟᱝ ᱠᱟᱱᱟ ᱠᱚ᱾ ᱩᱱᱟᱹᱜ ᱥᱮᱨᱮᱧ, ᱩᱲᱤ ᱜᱚᱴᱮᱡ ᱥᱮᱨᱮᱧ, ᱩᱱᱟᱹᱜ ᱨᱮᱱᱟᱜ ᱨᱟᱦᱟ, ᱩᱱᱟᱹᱜ ᱞᱮᱠᱟᱱᱟᱜ ᱨᱩ, ᱩᱱᱟᱹᱜ ᱞᱮᱠᱟᱱᱟᱜ ᱥᱚᱢᱟᱡᱽ ᱛᱟᱞᱟᱨᱮ ᱦᱚᱲ ᱠᱚ ᱵᱩᱡᱷᱟᱹᱣ ᱠᱚ ᱡᱮ ᱟᱵᱚ ᱫᱚ ᱵᱟᱵᱟ ᱫᱚ ᱥᱚᱭᱚᱝ ᱜᱮ ᱟᱵᱚ ᱵᱚᱸᱜᱟ ᱠᱟᱱᱟᱭ᱾ ᱱᱩᱭᱮ ᱵᱚᱸᱜᱟ ᱞᱮᱱᱠᱷᱟᱱ ᱫᱚ ᱱᱩᱭ ᱫᱚ ᱚᱲᱟᱜ ᱛᱟᱞᱟᱨᱮ, ᱟᱵᱚ ᱫᱚ ᱦᱟᱯᱲᱟᱢ ᱠᱚ ᱛᱟᱞᱟᱨᱮ ᱱᱩᱭ ᱜᱮ ᱟᱵᱚᱨᱮᱱ ᱵᱚᱸᱜᱟ ᱠᱟᱱᱟᱭ᱾ ᱱᱚᱜᱼᱚᱭ ᱡᱮ ᱵᱚᱸᱜᱟ ᱠᱟᱱ, ᱵᱚᱸᱜᱟ ᱨᱩᱯ ᱠᱟᱱᱟ ᱠᱚ᱾ ᱚᱱᱟᱛᱮ ᱟᱵᱚ ᱥᱚᱢᱟᱡᱽ ᱵᱮᱵᱚᱥᱛᱷᱟ ᱱᱚᱜᱼᱚᱭ ᱦᱚᱲᱟᱜ, ᱟᱵᱚ ᱥᱟᱱᱛᱟᱲ ᱡᱟᱹᱛᱤ ᱛᱤᱥ ᱦᱚᱸ ᱵᱟᱠᱚ ᱠᱚᱭᱟ᱾ ᱦᱟᱲᱟᱢ ᱵᱩᱰᱷᱤ ᱠᱚᱭ ᱵᱟᱢ ᱧᱮᱞ ᱠᱚᱣᱟ, ᱡᱚᱛᱚ ᱴᱷᱤᱠ ᱠᱚ ᱟᱹᱥᱩᱞ ᱠᱚᱣᱟ ᱠᱚ᱾ ᱛᱟᱦᱞᱮ ᱱᱩᱠᱩ ᱱᱚᱜᱼᱚᱭ ᱱᱩᱱᱟᱹᱜ ᱱᱩᱠᱩ ᱵᱤᱫᱽᱫᱟᱱ ᱵᱟᱠᱚ ᱛᱟᱦᱮᱸ ᱠᱟᱱᱟ? ᱛᱟᱦᱮᱸ ᱠᱟᱱ ᱜᱮᱭᱟ ᱠᱚ᱾ ᱚᱞᱚᱜ ᱯᱟᱲᱦᱟᱜ ᱩᱱ ᱥᱚᱢᱚᱭ ᱵᱟᱠᱚ ᱥᱮᱬᱟ ᱟᱠᱟᱫᱟ? ᱥᱮᱬᱟ ᱟᱠᱟᱫᱟ ᱠᱚ᱾ ᱯᱚᱱᱰᱤᱛ ᱨᱚᱜᱷᱩᱱᱟᱛᱷ ᱢᱩᱨᱢᱩ ᱛᱟᱦᱞᱮ ᱪᱤᱠᱟᱹᱛᱮ ᱚᱞᱚᱜ ᱥᱮᱬᱟ ᱠᱮᱫᱟ? ᱩᱱ ᱞᱟᱦᱟ ᱫᱚ ᱯᱚᱱᱰᱤᱛ ᱤᱭᱟᱹ ᱫᱚ ᱵᱟᱹᱠᱤᱱ ᱛᱟᱦᱮᱸ ᱠᱟᱱᱟ, ᱵᱤᱫᱩ ᱪᱟᱸᱫᱟᱱ ᱫᱚ ᱵᱟᱹᱠᱤᱱ ᱛᱟᱦᱮᱸ ᱠᱟᱱᱟ᱾ ᱡᱮ ᱩᱱᱤ ᱥᱮᱵᱟ ᱠᱮᱫᱟ, ᱛᱟᱨᱯᱚᱨᱮ ᱚᱞᱚᱜ ᱥᱮᱬᱟ ᱠᱮᱫᱟ᱾ ᱛᱟᱨᱯᱚᱨᱮ ᱱᱩᱭ ᱟᱵᱚᱨᱮᱱ ᱢᱚᱦᱟᱠᱚᱵᱤ, ᱥᱟᱹᱨᱤ ᱫᱷᱚᱨᱚᱢ ᱨᱮᱱ ᱩᱱ ᱢᱟᱨᱟᱝ ᱢᱚᱦᱟᱯᱩᱨᱩᱥ ᱠᱟᱱᱟᱭ, ᱥᱟᱹᱫᱷᱩ ᱨᱟᱢᱪᱟᱸᱫᱽ ᱢᱩᱨᱢᱩ᱾ ᱩᱱᱤ ᱫᱚ ᱥᱚᱢᱚᱥᱟᱢᱚᱭᱤᱠ ᱠᱟᱱᱟᱭ, ᱩᱱᱤ ᱠᱷᱚᱱ ᱠᱤᱪᱷᱩ ᱢᱟᱨᱟᱝᱟ᱾ ᱛᱟᱦᱞᱮ ᱩᱱᱤ ᱛᱚ ᱚᱱᱟ, ᱩᱱᱤ ᱵᱚᱸᱜᱟ ᱵᱤᱱ ᱵᱚᱸᱜᱟ ᱛᱮ ᱩᱱ ᱢᱟᱨᱟᱝ ᱯᱚᱱᱰᱤᱛ ᱠᱟᱱᱟᱭ, ᱩᱱᱟᱹᱜ ᱚᱞ ᱠᱟᱫ ᱛᱟᱵᱚᱱᱟ, ᱩᱱᱟᱹᱜ ᱪᱷᱚᱱᱫᱚ ᱨᱮᱱᱟᱜ ᱜᱟᱵᱟᱱ ᱮ ᱟᱹᱜᱩ ᱠᱟᱫᱟ, ᱮᱵᱚᱝ ᱱᱚᱣᱟ ᱡᱚᱢᱥᱤᱢ ᱵᱤᱱᱛᱤ ᱞᱤᱴᱟᱹ ᱜᱚᱰᱮᱛ ᱧᱩᱛᱩᱢ ᱛᱮ ᱢᱚᱧᱪᱚᱯᱩᱨᱤ ᱨᱮ ᱫᱟᱨᱥᱟ ᱞᱮᱠᱟᱛᱮ ᱥᱩᱫᱷᱩ ᱛᱟᱹᱭ ᱥᱟᱹᱨᱤ ᱫᱷᱚᱨᱚᱢ ᱥᱮᱨᱮᱧ ᱚᱱᱟ ᱟᱭᱟᱜ ᱵᱟᱱᱟᱢ ᱛᱟᱞᱟᱛᱮ ᱢᱚᱧᱪᱚᱯᱩᱨᱤ ᱨᱮ ᱱᱚᱣᱟ ᱨᱟᱣᱟᱣ ᱦᱚᱪᱚ ᱠᱟᱫᱟᱭ᱾ ᱩᱱᱟᱹᱜ ᱞᱮᱠᱟᱱᱟᱜ ᱨᱟᱦᱟ, ᱰᱷᱩᱣᱟᱹ ᱥᱮᱨᱮᱧ ᱨᱮᱱᱟᱜ ᱨᱟᱦᱟᱭ ᱮᱢ ᱠᱟᱫᱟ᱾ ᱫᱮᱵᱚᱱ ᱥᱤᱝ ᱟᱹᱫᱤᱵᱟᱹᱥᱤ ᱵᱤᱨ ᱱᱚᱣᱟ ᱩᱱᱟᱹᱜ ᱪᱚᱢᱚᱠᱯᱨᱚᱫ ᱢᱤᱫᱴᱟᱝ ᱨᱟᱦᱟ ᱱᱤᱛᱚᱜ ᱚᱠᱚᱭ ᱵᱟᱠᱚ ᱥᱤᱨᱡᱟᱹᱣ ᱫᱟᱲᱮᱭᱟᱜ ᱠᱟᱱᱟ᱾ ᱥᱮ ᱩᱱ ᱥᱚᱢᱚᱭ ᱞᱟᱦᱟᱨᱮ ᱢᱟᱹᱡᱷᱤ ᱨᱟᱢᱫᱟᱥ ᱴᱩᱰᱩ ᱨᱟᱹᱥᱠᱟᱹᱭ ᱛᱟᱦᱮᱸ ᱠᱟᱱᱟ, ᱩᱱᱤ ᱩᱱ ᱢᱟᱨᱟᱝᱟᱜ ᱚᱱᱠᱟᱱ ᱵᱳᱭ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱠᱮᱫᱟ, ᱛᱟᱦᱞᱮ ᱚᱠᱟ ᱠᱷᱚᱱᱮ ᱚᱞ ᱠᱮᱫᱟ? ᱛᱟᱦᱞᱮ ᱥᱩᱛᱚᱨᱟᱝ ᱱᱚᱜᱼᱚ ᱱᱟ ᱫᱚ ᱢᱤᱫᱴᱟᱝ ᱵᱷᱩᱞ ᱠᱷᱚᱱᱟᱜ ᱱᱤᱛᱚᱜ ᱫᱚ ᱢᱤᱫᱴᱟᱝ ᱥᱚᱝᱥᱛᱷᱟ ᱢᱮᱱᱟᱜᱼᱟ, ᱮᱥᱮᱠᱟ ᱢᱮᱱᱟᱜᱼᱟ, ᱮᱥᱮᱠᱟ ᱟᱹᱰᱤ ᱢᱚᱦᱚᱛᱟᱱ ᱥᱚᱝᱥᱛᱷᱟ ᱯᱚᱱᱰᱤᱛ ᱢᱩᱨᱢᱩᱣᱟᱜ, ᱩᱱᱠᱩ ᱜᱨᱩᱯ ᱨᱮᱱ, ᱟᱠᱚ ᱩᱱᱠᱩ ᱤᱭᱟᱹ ᱛᱟᱞᱟᱨᱮ, ᱠᱞᱟᱵᱽ ᱨᱮᱱᱟᱜ ᱢᱤᱫᱴᱟᱝ ᱥᱮ ᱥᱚᱝᱥᱛᱷᱟ ᱨᱮᱱᱟᱜ ᱢᱤᱫᱴᱟᱝ ᱠᱚ ᱟᱠᱚ ᱠᱚ ᱵᱚᱸᱜᱟ ᱵᱩᱨᱩ ᱫᱟᱲᱮᱭᱟᱜᱼᱟ᱾ ᱛᱟᱵᱚᱞᱮ ᱚᱱᱟ ᱫᱤᱥᱚᱢ ᱵᱚᱸᱜᱟ ᱵᱩᱨᱩ ᱫᱚ ᱱᱚᱣᱟ ᱵᱟᱝ ᱦᱩᱭ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱟᱵᱚ ᱢᱤᱫᱴᱟᱝ ᱵᱷᱩᱞ ᱠᱷᱚᱱ ᱟᱨ ᱢᱤᱫᱴᱟᱝ ᱵᱷᱩᱞ ᱨᱮ ᱵᱟᱵᱚᱱ ᱪᱟᱞᱟᱜᱼᱟ, ᱚᱱᱟᱜᱮ ᱤᱧᱟᱹᱜ ᱫᱚ ᱢᱮᱱ ᱫᱚ᱾ ᱟᱹᱰᱤ ᱡᱟᱠ ᱡᱚᱢᱚᱠ ᱥᱟᱛᱟᱞᱟᱜ ᱜᱮ ᱱᱚᱣᱟ ᱵᱤᱸᱫᱩ ᱪᱟᱸᱫᱟᱱ ᱵᱚᱸᱜᱟ ᱵᱩᱨᱩ ᱠᱟᱹᱢᱤ ᱦᱚᱨᱟ ᱞᱮᱛᱟᱲ ᱢᱮᱱᱟᱜ ᱟᱠᱟᱫᱟ ᱥᱮᱨᱢᱟ ᱛᱟᱭᱚᱢ ᱥᱮᱨᱢᱟ᱾ ᱢᱮᱱᱫᱚ ᱡᱟᱹᱥᱛᱤ ᱫᱤᱱ ᱫᱚ ᱵᱟᱝᱟ᱾ ᱵᱤᱸᱫᱩ ᱪᱟᱸᱫᱟᱱ ᱜᱟᱭᱟᱱ ᱚᱞ ᱟᱠᱟᱱ ᱛᱟᱦᱮᱸᱫ 1942 ᱥᱟᱹᱦᱤᱛ ᱨᱮ᱾ ᱵᱤᱸᱫᱩ ᱪᱟᱸᱫᱟᱱ ᱜᱟᱭᱟᱱ ᱯᱩᱛᱷᱤ ᱚᱞ ᱨᱮᱱᱟᱜ ᱡᱟᱦᱟᱸ ᱡᱚᱥ ᱛᱟᱦᱮᱸ ᱠᱟᱱᱟ, ᱚᱞᱪᱤᱠᱤ ᱯᱟᱥᱱᱟᱣ ᱨᱮᱱᱟᱜ ᱡᱚᱥ ᱜᱮ ᱛᱟᱦᱮᱸ ᱠᱟᱱᱟ ᱵᱤᱸᱫᱩ ᱪᱟᱸᱫᱟᱱ ᱜᱟᱭᱟᱱ ᱯᱩᱛᱷᱤ᱾ ᱚᱱᱟ ᱛᱟᱭᱚᱢ ᱵᱤᱸᱫᱩ ᱪᱟᱸᱫᱟᱱ ᱵᱚᱸᱜᱟ ᱨᱩᱯ ᱛᱮ ᱵᱚᱸᱜᱟ ᱵᱩᱨᱩ ᱟᱹᱠᱤᱱ ᱨᱮᱱᱟᱜ ᱠᱟᱹᱢᱤ ᱦᱚᱨᱟ ᱫᱚ ᱦᱟᱞᱮ ᱜᱮ ᱮᱛᱚᱦᱚᱵ ᱟᱠᱟᱱᱟ, ᱟᱹᱰᱤ ᱥᱮᱫᱟᱭ ᱠᱷᱚᱱᱟᱜ ᱫᱚ ᱯᱟᱞᱮ ᱵᱟᱝ ᱛᱟᱦᱮᱸ ᱠᱟᱱᱟ ᱥᱮ ᱵᱟᱝ ᱧᱮᱞ ᱟᱠᱟᱱᱟ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱥᱚᱨᱚᱥᱚᱛᱤ ᱵᱚᱸᱜᱟ ᱨᱮᱱ ᱥᱮ ᱥᱚᱨᱚᱥᱚᱛᱤ ᱱᱟᱛᱮ ᱦᱤᱱᱫᱩ ᱠᱚᱣᱟᱜ ᱵᱚᱸᱜᱟ ᱵᱩᱨᱩ ᱦᱩᱭᱩᱜ ᱠᱟᱱ ᱛᱮᱜᱮ ᱠᱤ ᱛᱤᱦᱤᱧ ᱨᱮᱱᱟᱜ ᱫᱤᱱ ᱨᱮ ᱞᱟᱹᱠᱛᱤ ᱯᱟᱲᱟᱣ ᱟᱠᱟᱱᱟ ᱵᱤᱸᱫᱩ ᱪᱟᱸᱫᱟᱱ ᱵᱚᱸᱜᱟ ᱵᱩᱨᱩ ᱨᱮᱱᱟᱜ? ᱟᱨ ᱥᱚᱢᱟᱭ ᱜᱚᱢᱠᱮ ᱚᱱᱟ ᱵᱟᱵᱚᱫ ᱛᱮ ᱞᱟᱹᱭ ᱦᱚᱸᱭ ᱞᱟᱹᱭ ᱠᱮᱫ ᱛᱟᱵᱚᱱᱟ᱾ ᱟᱨ ᱯᱟᱨᱜᱟᱱᱟ ᱵᱟᱵᱟ ᱦᱚᱸ ᱢᱮᱱᱟᱭ ᱠᱟᱫᱮᱭᱟ, ᱯᱟᱨᱜᱟᱱᱟ ᱵᱟᱵᱟ ᱴᱷᱮᱱ ᱠᱩᱠᱞᱤ ᱦᱚᱸ ᱛᱟᱦᱮᱱᱟ, ᱡᱟᱦᱟᱸ ᱱᱚᱰᱮ ᱮᱱᱟᱱ ᱠᱷᱚᱱ ᱠᱟᱛᱷᱟ ᱢᱮᱱᱚᱜᱚᱜ ᱠᱟᱱ ᱛᱟᱦᱮᱸᱫ ᱣᱟᱨᱠᱥᱚᱯ ᱨᱮᱱᱟᱜ ᱠᱟᱛᱷᱟ, ᱠᱟᱹᱢᱤᱭᱟᱹ ᱥᱮᱪᱮᱫ ᱨᱮᱱᱟᱜ ᱠᱟᱛᱷᱟ᱾ ᱟᱫᱚ ᱠᱟᱛᱷᱟ ᱟᱸᱡᱚᱢᱚᱜ ᱠᱟᱱᱟ ᱵᱟᱝᱢᱟ ᱱᱤᱝᱠᱟᱹ ᱡᱮ ᱱᱤᱛᱚᱜ ᱚᱠᱛᱚ ᱨᱮ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱢᱟᱨᱟᱝ ᱡᱩᱫᱤ ᱥᱚᱝᱜᱚᱴᱷᱚᱱ ᱡᱟᱦᱟᱸ ᱦᱩᱭᱩᱜᱚᱜ ᱠᱟᱱᱟ, ᱚᱱᱟ ᱫᱚ ᱦᱩᱭᱩᱜ ᱠᱟᱱᱟ ᱢᱟᱹᱡᱷᱤ ᱯᱟᱨᱜᱟᱱᱟ ᱥᱚᱝᱜᱚᱴᱷᱚᱱ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱨ ᱱᱩᱭ ᱢᱚᱦᱚᱞᱟᱜ ᱱᱚᱣᱟ ᱢᱤᱫᱴᱟᱝ ᱫᱟᱭᱵᱷᱟᱨ ᱠᱟᱱ ᱛᱟᱭᱟ ᱡᱮ ᱟᱡᱨᱮᱱ ᱡᱟᱜᱮ ᱦᱚᱱ ᱦᱚᱯᱚᱱ ᱠᱚ ᱢᱮᱱᱟᱜ ᱟᱠᱟᱫ ᱠᱚᱣᱟ, ᱩᱱᱠᱩ ᱵᱟᱵᱚᱫ ᱛᱮ ᱥᱮ ᱩᱱᱠᱩ ᱣᱟᱨᱠᱥᱚᱯ ᱠᱚᱨᱟᱣ ᱦᱚᱪᱚ, ᱢᱮᱱᱫᱚ ᱟᱭᱟᱜ ᱛᱤᱱᱟᱹᱜ ᱥᱟᱯᱟᱵ ᱛᱤ ᱠᱚ ᱢᱮᱱᱟᱜ ᱠᱚᱣᱟ, ᱩᱱᱠᱩ ᱚᱱᱟ ᱣᱟᱨᱠᱥᱚᱯ ᱠᱚᱨᱟᱣ ᱦᱚᱪᱚ ᱠᱚ, ᱥᱮ ᱱᱟᱦᱟᱜ ᱚᱠᱛᱚ ᱨᱮ ᱯᱟᱨᱜᱟᱱᱟ ᱢᱚᱦᱚᱞᱟᱜ ᱞᱟᱹᱭ ᱞᱟᱹᱠᱛᱤ ᱠᱟᱱ ᱛᱟᱭᱟ, ᱱᱚᱰᱮ ᱟᱲᱟᱝ ᱞᱟᱹᱠᱛᱤ ᱠᱟᱱ ᱛᱟᱭᱟ, ᱚᱠᱟᱴᱟᱜ ᱠᱟᱱᱟ ᱟᱨ ᱚᱠᱟᱴᱟᱜ ᱵᱟᱝ ᱠᱟᱱᱟ ᱱᱚᱣᱟ ᱵᱟᱵᱚᱫ ᱛᱮ᱾ ᱢᱮᱱᱠᱷᱟᱱ ᱱᱚᱝᱠᱟ ᱵᱟᱝ ᱧᱮᱞᱚᱜᱚᱜ ᱠᱟᱱᱟ, ᱱᱚᱝᱠᱟ ᱠᱩᱠᱞᱤ ᱦᱤᱡᱩᱜ ᱠᱟᱱᱟ, ᱵᱟᱹᱵᱩᱨᱟᱢ ᱜᱚᱢᱠᱮ᱾ ᱦᱮᱸ, ᱱᱚᱣᱟ ᱫᱚ ᱠᱩᱠᱞᱤ ᱨᱟᱠᱟᱵ ᱠᱟᱱ ᱜᱮᱭᱟ᱾ ᱟᱞᱮ ᱠᱚ ᱡᱟᱦᱟᱸᱭ ᱞᱮ ᱠᱟᱹᱢᱤ ᱠᱟᱱᱟ, ᱫᱤᱥᱚᱢ ᱯᱟᱨᱜᱟᱱᱟ ᱢᱟᱱᱚᱛᱟᱱ ᱨᱟᱢ ᱢᱩᱨᱢᱩ ᱴᱷᱮᱱ ᱱᱚᱣᱟ ᱠᱟᱛᱷᱟ ᱞᱟᱹᱭ ᱦᱩᱭ ᱠᱟᱱᱟ ᱡᱮ ᱛᱤᱦᱤᱧ ᱱᱚᱜᱼᱚᱭ ᱡᱮ ᱡᱟᱦᱟᱸ ᱠᱚᱨᱮ ᱯᱟᱨᱜᱟᱱᱟ ᱵᱮᱱᱟᱣ ᱨᱮᱭᱟᱜ ᱞᱟᱹᱠᱛᱤ ᱠᱟᱱᱟ ᱥᱮ ᱡᱟᱦᱟᱸ ᱴᱷᱮᱱ ᱯᱟᱨᱜᱟᱱᱟ ᱵᱟᱹᱱᱩᱜ ᱠᱚᱛᱮ ᱯᱮ ᱵᱮᱱᱟᱣ ᱟᱠᱟᱫ ᱞᱮᱭᱟ, ᱱᱚᱜᱼᱚ ᱱᱩᱠᱩ ᱠᱚᱞᱮ ᱦᱤᱡᱩᱜ ᱠᱟᱱᱟ, ᱢᱮᱱᱠᱷᱟᱱ ᱯᱟᱨᱜᱟᱱᱟᱣᱟᱜ ᱥᱚᱴᱷᱤᱠ ᱡᱩᱫᱤ ᱣᱟᱨᱠᱥᱚᱯ ᱵᱟᱝ ᱛᱟᱦᱮᱱᱟ ᱡᱮ ᱛᱤᱦᱤᱧ ᱚᱠᱟ ᱠᱚᱫᱚ ᱚᱨᱥᱚᱝ ᱵᱚᱞᱚᱱ ᱠᱟᱱᱟ ᱟᱨ ᱚᱠᱟ ᱠᱚᱫᱚ ᱪᱮᱫ ᱞᱮᱠᱟᱛᱮ ᱵᱚᱱ ᱴᱮᱠᱟᱣᱟ, ᱡᱩᱫᱤ ᱱᱚᱣᱟ ᱥᱚᱴᱷᱤᱠ ᱥᱟᱺᱦᱤᱡ ᱜᱟᱭᱤᱰ ᱵᱟᱝ ᱛᱟᱦᱮᱱᱟ, ᱛᱟᱦᱞᱮ ᱡᱟᱦᱟᱸᱭ ᱡᱟᱦᱟᱸ ᱞᱮᱠᱟᱭ ᱵᱩᱡᱮᱫ ᱟᱯᱟᱱ ᱫᱟᱲᱮ, ᱚᱱᱠᱟ ᱠᱟᱹᱢᱤ ᱪᱟᱞᱟᱜ ᱠᱟᱱᱟ᱾ ᱚᱱᱠᱟ ᱫᱚ ᱵᱟᱝ, ᱱᱚᱣᱟ ᱫᱚ ᱟᱵᱚ ᱫᱚ ᱣᱟᱨᱠᱥᱚᱯ ᱛᱟᱞᱟ ᱛᱮᱜᱮ ᱱᱚᱣᱟ ᱫᱚ ᱪᱮᱛᱟᱣᱱᱟ, ᱪᱮᱛᱟᱱ ᱠᱷᱚᱱᱟᱜ ᱞᱟᱛᱟᱨ ᱥᱮ ᱠᱷᱚᱱᱟᱜ ᱠᱚ ᱮᱴᱠᱮᱴᱚᱬᱮ ᱧᱟᱢᱚᱜ ᱠᱟᱱᱟ, ᱱᱚᱣᱟ ᱠᱚᱫᱚ ᱦᱟᱯᱟᱴᱤᱧᱚᱜᱼᱟ᱾ ᱟᱨ ᱵᱤᱥᱮᱥ ᱠᱟᱭᱛᱮ ᱛᱤᱦᱤᱧ ᱡᱟᱦᱟᱸ ᱱᱚᱜᱼᱚ ᱱᱤᱭᱟᱹ ᱧᱮᱞ ᱮᱫᱟ ᱵᱚᱱ ᱡᱮ ᱥᱟᱹᱨᱤᱜᱮ ᱱᱚᱜᱼᱚᱭ ᱛᱚ ᱥᱚᱝᱵᱤᱫᱷᱟᱱ ᱨᱮᱭᱟᱜ ᱟᱹᱨᱤ ᱞᱮᱠᱟᱛᱮ ᱟᱵᱚ ᱫᱚ ᱟᱹᱰᱤ ᱠᱤᱪᱷᱩ ᱥᱩᱡᱳᱜᱽ ᱥᱩᱵᱤᱫᱷᱟ ᱵᱚᱱ ᱧᱟᱢ ᱮᱫᱟ, ᱚᱞᱚᱜ ᱯᱟᱲᱦᱟᱣ ᱨᱮ, ᱪᱟᱹᱠᱨᱤ ᱨᱮ, ᱵᱟᱹᱠᱨᱤ ᱨᱮ᱾ ᱢᱮᱱᱠᱷᱟᱱ ᱱᱤᱛᱚᱜ ᱫᱚ ᱢᱟᱹᱡᱷᱤ ᱦᱚᱯᱚᱱ ᱞᱮᱠᱟ ᱛᱮᱜᱮ ᱛᱚ ᱟᱛᱩ ᱨᱮ ᱥᱟᱱᱟᱢ ᱦᱚᱲ ᱢᱮᱱᱟᱜ ᱵᱚᱱᱟ᱾ ᱠᱳᱞᱠᱟᱛᱟ, ᱟᱨᱚ ᱢᱟᱨᱟᱝ ᱢᱟᱨᱟᱝ ᱫᱤᱞᱞᱤ, ᱡᱟᱦᱟᱸ ᱠᱚᱨᱮ ᱜᱮᱠᱚ ᱪᱟᱹᱠᱨᱤ ᱦᱚᱪᱚ ᱛᱟᱵᱚ, ᱩᱱᱠᱩ ᱫᱚ ᱟᱛᱩ ᱚᱲᱟᱜ ᱫᱚ ᱢᱤᱫ ᱫᱷᱟᱣ ᱫᱚᱠᱚ ᱦᱤᱡᱩᱜ ᱠᱟᱱ ᱜᱮᱭᱟ᱾ ᱛᱚ ᱛᱤᱦᱤᱧ ᱱᱩᱠᱩ ᱡᱟᱛᱮ ᱟᱵᱚᱣᱟᱜ ᱱᱚᱜᱼᱚ ᱱᱚᱣᱟ ᱠᱚ ᱞᱟᱭᱼᱞᱟᱠᱪᱟᱨ ᱟᱹᱨᱤᱪᱟᱹᱞᱤ ᱟᱞᱚ ᱠᱚ ᱦᱤᱲᱤᱧ, ᱱᱚᱣᱟ ᱞᱟᱹᱜᱤᱫ ᱛᱮᱫᱚ ᱮᱠᱢᱟᱛᱨᱚ ᱢᱟᱹᱡᱷᱤ ᱵᱟᱵᱟ ᱛᱟᱠᱚ ᱪᱮᱛᱟᱱ ᱜᱮ ᱵᱤᱥᱮᱥ ᱠᱟᱭ ᱛᱮᱫᱚ ᱟᱸᱜᱤᱵᱷᱟᱨ ᱢᱮᱱᱟᱜ ᱟᱠᱟᱫᱟ᱾ ᱟᱨ ᱱᱚᱜᱼᱚ ᱱᱚᱣᱟ ᱜᱮ ᱣᱟᱨᱠᱥᱚᱯ ᱛᱟᱞᱟᱛᱮ ᱛᱤᱦᱤᱧ ᱱᱩᱠᱩ ᱢᱟᱹᱡᱷᱤ ᱵᱟᱵᱟ ᱦᱚᱸ ᱫᱤᱥ ᱦᱩᱫᱤᱥ ᱮᱢ ᱞᱟᱹᱠᱛᱤ ᱢᱮᱱᱟᱜ ᱟᱠᱟᱫᱟ ᱢᱮᱱᱛᱮ ᱢᱚᱱᱮ ᱦᱩᱭᱩᱜ ᱠᱟᱱᱟ᱾ ᱥᱩᱫᱷᱩ ᱡᱮ ᱵᱟᱯᱞᱟ ᱵᱤᱦᱟᱹ ᱪᱷᱟᱹᱴᱭᱟᱹᱨ ᱱᱚᱜᱼᱚ ᱱᱚᱣᱟ ᱠᱚᱜᱮ ᱠᱟᱹᱢᱤ ᱛᱟᱞᱟ ᱛᱮᱜᱮ ᱮᱴᱟᱜ ᱠᱟᱹᱢᱤ ᱨᱮᱭᱟᱜ ᱡᱮ ᱫᱟᱭᱤᱛᱛᱚ ᱪᱟᱵᱟᱭᱮᱱᱟ ᱱᱚᱝᱠᱟ ᱫᱚ ᱵᱟᱝ, ᱥᱟᱶ ᱥᱟᱶᱛᱮ ᱱᱚᱜᱼᱚᱭ ᱡᱮ ᱱᱚᱣᱟ ᱥᱚᱢᱟᱡᱽ ᱠᱷᱚᱱᱟᱜ ᱚᱠᱟ ᱟᱹᱭᱫᱟᱹᱨᱤᱧ ᱧᱟᱢ ᱟᱠᱟᱫ, ᱢᱟᱱᱮ ᱥᱚᱝᱵᱤᱫᱷᱟᱱ ᱨᱮᱭᱟᱜ ᱥᱩᱡᱳᱜᱽ ᱥᱩᱵᱤᱫᱷᱟ ᱦᱚᱸᱧ ᱧᱟᱢ ᱮᱫᱟ ᱱᱚᱣᱟ ᱥᱚᱢᱟᱡᱽ ᱠᱷᱚᱱᱟᱜ, ᱛᱟᱦᱞᱮ ᱱᱚᱣᱟ ᱥᱚᱢᱟᱡᱽ ᱨᱮᱭᱟᱜ ᱦᱚᱸ ᱤᱧ ᱫᱚ ᱠᱟᱹᱢᱤ ᱦᱩᱭᱩᱜ ᱛᱤᱧᱟ, ᱱᱩᱭ ᱦᱚᱸ ᱮᱢᱟᱭ ᱦᱩᱭᱩᱜ ᱛᱤᱧᱟ, ᱚᱠᱟᱧ ᱨᱤᱱ ᱟᱠᱟᱱ ᱱᱩᱭ ᱥᱚᱢᱟᱡᱽ, ᱱᱚᱣᱟ ᱦᱟᱞᱟᱭ ᱦᱩᱭᱩᱜᱼᱟ᱾ ᱵᱟᱹᱵᱩᱨᱟᱢ ᱜᱚᱢᱠᱮ, ᱱᱚᱰᱮ ᱱᱟᱥᱮᱱᱟᱜ ᱢᱤᱫᱴᱟᱝ ᱠᱟᱛᱷᱟᱧ ᱥᱮᱞᱮᱫ ᱛᱚᱨᱟᱣᱟᱜᱼᱟ, ᱢᱮᱥᱟ ᱛᱚᱨᱟᱣᱟᱜᱼᱟ ᱢᱤᱫᱴᱟᱝ ᱠᱩᱠᱞᱤ᱾ ᱚᱱᱟ ᱛᱮᱜᱮ ᱢᱮᱱᱫᱚ ᱦᱚᱸᱜᱼᱚᱭ ᱡᱟᱦᱟᱸ ᱥᱚᱝᱵᱤᱫᱷᱟᱱ ᱨᱮᱱᱟᱜ ᱠᱟᱛᱷᱟ ᱠᱚᱦᱚᱸ ᱢᱮᱱ ᱠᱮᱫᱟ ᱡᱮ ᱪᱷᱟᱹᱴᱭᱟᱹᱨ ᱠᱚ, ᱵᱟᱯᱞᱟ, ᱵᱷᱟᱸᱰᱟᱱ ᱠᱚ, ᱱᱚᱣᱟ ᱠᱚ ᱵᱟᱫ ᱠᱟᱛᱮᱫ ᱦᱚᱸ ᱟᱨᱚ ᱥᱚᱝᱵᱤᱫᱷᱟᱱ ᱨᱮᱱᱟᱜ ᱚᱠᱟ ᱦᱚᱠ ᱟᱹᱭᱫᱟᱹᱨ ᱠᱚ ᱢᱮᱱᱟᱜ ᱟᱠᱟᱫ, ᱚᱱᱟ ᱠᱚᱦᱚᱸ ᱠᱟᱹᱢᱤ ᱦᱩᱭᱩᱜᱼᱟ᱾ ᱢᱮᱱᱠᱷᱟᱱ ᱢᱤᱫ ᱥᱮᱫ ᱧᱮᱞ ᱟᱠᱟᱱᱟ ᱡᱮ ᱱᱟᱦᱟᱜ ᱢᱟᱹᱡᱷᱤ ᱠᱚ ᱚᱱᱟ ᱠᱚ ᱵᱟᱝ ᱠᱚ ᱫᱟᱲᱮᱭᱟᱜ ᱠᱟᱱᱛᱮ ᱢᱟᱹᱡᱷᱤ ᱠᱚ ᱵᱚᱫᱚᱞᱚᱜ ᱠᱟᱱᱟ, ᱚᱸᱰᱮ ᱮᱴᱟᱜ ᱢᱟᱹᱡᱷᱤ ᱠᱚ ᱯᱟᱱᱛᱮᱜ ᱠᱟᱱᱟ᱾ ᱱᱚᱣᱟ ᱵᱟᱵᱚᱛ ᱟᱢᱟᱜ ᱩᱭᱦᱟᱹᱨ ᱵᱷᱟᱵᱽᱱᱟ ᱚᱠᱟ ᱞᱮᱠᱟ? ᱛᱤᱱᱟᱹᱜ ᱴᱷᱤᱠ ᱠᱟᱹᱢᱤ ᱠᱟᱱᱟ ᱥᱮ ᱵᱟᱝᱟ? ᱦᱮᱸ, ᱦᱮᱸ, ᱛᱤᱦᱤᱧ ᱫᱚ ᱱᱚᱝᱠᱟ ᱠᱟᱱᱟ ᱡᱮ ᱟᱵᱚᱣᱟᱜ ᱥᱚᱢᱟᱡᱽ ᱟᱹᱨᱤ ᱡᱩᱫᱤ ᱵᱟᱧᱪᱟᱣ ᱦᱩᱭᱩᱜ ᱛᱟᱵᱚᱱᱟ, ᱛᱟᱦᱞᱮ ᱛᱤᱦᱤᱧ ᱟᱵᱚ ᱚᱠᱟ ᱢᱟᱹᱡᱷᱤ ᱟᱹᱨᱤ ᱛᱮᱵᱚᱱ ᱥᱟᱥᱚᱱᱚᱜ ᱠᱟᱱ ᱥᱚᱢᱟᱡᱽ ᱨᱮ, ᱛᱤᱦᱤᱧ ᱡᱟᱦᱟᱸ ᱠᱚᱨᱮ ᱟᱵᱚ ᱫᱚ ᱱᱚᱣᱟ ᱠᱚᱨᱮ ᱫᱚ ᱥᱚᱝᱵᱤᱫᱷᱟᱱ ᱨᱮᱭᱟᱜ ᱡᱟᱦᱟᱸ ᱯᱷᱤᱯᱛᱷ ᱥᱤᱰᱩᱞ ᱢᱮᱱᱟᱜ ᱟᱠᱟᱫᱟ ᱮᱨᱤᱭᱟ ᱢᱮᱱᱛᱮ, ᱛᱤᱦᱤᱧ ᱚᱱᱟ ᱡᱷᱟᱲᱠᱷᱚᱸᱰ ᱨᱮ ᱥᱮ ᱮᱴᱟᱜ ᱮᱴᱟᱜ ᱨᱟᱡᱽᱡᱚ ᱨᱮ ᱱᱚᱣᱟ ᱠᱤᱪᱷᱩ ᱢᱮᱱᱟᱜ ᱟᱠᱟᱫᱟ, ᱢᱟᱱᱮ ᱟᱯᱱᱟᱨ ᱛᱮ ᱟᱯᱱᱟᱨᱟᱜ ᱥᱟᱥᱚᱱ ᱚᱸᱰᱮ ᱡᱟᱹᱨᱤ ᱛᱟᱦᱮᱱᱟ ᱥᱚᱨᱠᱟᱨᱤ ᱞᱮᱵᱮᱞ ᱨᱮᱦᱚᱸ, ᱡᱟᱦᱟᱸ ᱛᱮᱫᱚ ᱢᱟᱹᱡᱷᱤ ᱯᱟᱨᱜᱟᱱᱟ ᱥᱤᱥᱴᱮᱢ ᱛᱮ ᱚᱸᱰᱮᱱᱟᱜ ᱩᱱᱱᱚᱭᱚᱱ ᱥᱮ ᱞᱟᱦᱟᱱᱛᱤ ᱰᱟᱦᱟᱨ ᱠᱟᱹᱢᱤᱜᱼᱟ᱾ ᱟᱫᱚ ᱱᱚᱜᱼᱚ ᱱᱚᱣᱟ ᱯᱷᱤᱯᱛᱷ ᱥᱤᱰᱩᱞ ᱫᱚ ᱥᱟᱝᱵᱤᱫᱷᱟᱱᱤᱠ ᱥᱚᱢᱟᱡᱽ ᱨᱮᱭᱟᱜ ᱟᱹᱭᱫᱟᱹᱨ ᱠᱟᱱ ᱛᱟᱵᱚᱱᱟ᱾ ᱟᱫᱚ ᱱᱚᱜᱼᱚ ᱱᱚᱣᱟ ᱜᱮ ᱪᱤᱠᱟᱹᱛᱮ ᱱᱚᱣᱟ ᱯᱷᱤᱯᱛᱷ ᱥᱤᱰᱩᱞ ᱟᱵᱚ ᱯᱚᱥᱪᱤᱢ ᱵᱟᱝᱞᱟ ᱨᱮᱦᱚᱸ ᱵᱚᱱ ᱞᱟᱹᱜᱩ ᱫᱟᱲᱮᱭᱟᱜᱼᱟ, ᱥᱮ ᱚᱠᱟ ᱚᱠᱟ ᱟᱹᱫᱤᱵᱟᱹᱥᱤ ᱴᱚᱴᱷᱟ ᱱᱚᱜᱼᱚ ᱱᱚᱝᱠᱟ ᱢᱮᱱᱟᱜ ᱟᱠᱟᱫᱟ, ᱟᱹᱫᱤᱵᱟᱹᱥᱤ ᱠᱚᱜᱮ ᱥᱟᱸᱜᱮ ᱢᱮᱱᱟᱜ ᱠᱚᱣᱟ, ᱱᱚᱣᱟ ᱠᱚᱨᱮ ᱪᱮᱫ ᱞᱮᱠᱟ ᱠᱟᱛᱮ ᱚᱱᱟ ᱵᱚᱱ ᱤᱭᱟᱹᱭᱟ? ᱛᱟᱦᱚᱞᱮ ᱱᱚᱰᱮ ᱥᱟᱝᱵᱤᱫᱷᱟᱱᱤᱠ ᱵᱷᱟᱵᱛᱮ ᱡᱩᱫᱤ ᱱᱚᱰᱮ ᱥᱚᱥᱟᱥᱚᱱ ᱨᱮᱭᱟᱜ ᱟᱵᱚᱨᱮᱱ ᱢᱟᱹᱡᱷᱤ ᱠᱚ ᱥᱮ ᱱᱩᱠᱩ ᱟᱹᱫᱤᱵᱟᱹᱥᱤ ᱠᱚ ᱚᱸᱰᱮ ᱦᱚᱠ ᱠᱚ ᱧᱟᱢᱟ, ᱛᱟᱦᱚᱞᱮ ᱟᱵᱚᱣᱟᱜ ᱱᱚᱣᱟ ᱥᱟᱶᱛᱟ ᱟᱹᱨᱤ ᱠᱟᱴᱷᱟᱢᱳ ᱦᱚᱸ ᱠᱮᱴᱮᱡ ᱥᱟᱺᱦᱤᱡ, ᱨᱤᱦᱤᱴ ᱥᱟᱺᱦᱤᱡ ᱛᱟᱦᱮᱱᱟ ᱢᱮᱱᱛᱮᱧ ᱢᱚᱱᱮᱭᱮᱫᱟ, ᱥᱮ ᱱᱚᱣᱟ ᱛᱟᱞᱟᱛᱮ ᱟᱵᱚᱣᱟᱜ ᱩᱛᱱᱟᱹᱣ ᱟᱨᱚ ᱱᱟᱯᱟᱭ ᱥᱟᱺᱦᱤᱡ ᱦᱩᱭᱩᱜᱼᱟ ᱢᱮᱱᱛᱮ ᱢᱚᱱᱮ ᱦᱩᱭᱩᱜ ᱠᱟᱱᱟ᱾ ᱛᱚ ᱚᱱᱟ ᱨᱮᱭᱟᱜ ᱦᱚᱸ ᱦᱩᱞᱥᱟᱹᱭ ᱫᱚ ᱡᱟᱹᱨᱤ ᱢᱮᱱᱟᱜ ᱟᱠᱟᱫᱟ᱾ ᱳᱭᱮᱥᱴ ᱵᱮᱝᱜᱚᱞ ᱨᱮᱦᱚᱸ ᱡᱩᱫᱤ ᱯᱷᱤᱯᱛᱷ ᱥᱤᱰᱩᱞ ᱞᱟᱹᱜᱩᱜᱼᱟ, ᱯᱷᱤᱯᱛᱷ ᱥᱤᱰᱩᱞ ᱞᱟᱹᱜᱩ ᱞᱮᱱᱠᱷᱟᱱ ᱜᱮ ᱥᱮᱨᱣᱟ ᱥᱟᱶᱛᱟ ᱡᱚᱛᱚ ᱵᱟᱧᱪᱟᱜᱼᱟ᱾ ᱯᱷᱤᱯᱛᱷ ᱥᱤᱰᱩᱞ ᱞᱟᱹᱜᱩ ᱞᱮᱱᱠᱷᱟᱱ ᱫᱚ ᱡᱚᱛᱚ ᱥᱮᱨᱣᱟ ᱥᱟᱶᱛᱟ ᱫᱚ ᱵᱟᱧᱪᱟᱣ ᱨᱮᱭᱟᱜ ᱠᱩᱨᱩᱢᱩᱴᱩ ᱛᱟᱦᱮᱱᱟ, ᱡᱮᱦᱮᱛᱩ ᱟᱢ ᱫᱚ ᱚᱸᱰᱮᱱᱟᱜ ᱟᱹᱭᱫᱟᱹᱨ ᱪᱮᱫ ᱞᱮᱠᱟ ᱠᱟᱛᱮ ᱟᱢᱟᱜ ᱥᱟᱶᱛᱟ, ᱟᱢᱟᱜ ᱞᱟᱠᱪᱟᱨ, ᱟᱹᱨᱤᱪᱟᱹᱞᱤ ᱦᱟᱨᱟ ᱟᱢ ᱛᱮᱜᱮᱢ ᱧᱮᱞᱟ᱾ ᱱᱤᱛ ᱫᱚ ᱥᱚᱨᱠᱟᱨ ᱴᱷᱮᱱ ᱨᱟᱜ ᱨᱚᱫᱷᱚᱱ ᱦᱩᱭᱩᱜ ᱠᱟᱱᱟ, ᱱᱚᱣᱟ ᱮᱢᱟᱞᱮᱢ, ᱦᱟᱱᱟ ᱮᱢᱟᱞᱮᱢ, ᱱᱚᱣᱟ ᱠᱚ ᱤᱭᱟᱹᱭ ᱢᱮ, ᱮᱢᱟᱞᱮᱢ᱾ ᱢᱮᱱᱠᱷᱟᱱ ᱡᱚᱠᱷᱚᱱ ᱜᱮ ᱟᱢ ᱚᱱᱟ ᱪᱮᱫ ᱞᱮᱠᱟ ᱠᱟᱛᱮᱢ ᱦᱟᱨᱟ ᱵᱩᱨᱩᱭ ᱛᱮ ᱟᱢ ᱴᱷᱮᱱ ᱡᱚᱠᱷᱚᱱ ᱫᱟᱲᱮᱢ ᱧᱟᱢᱟ, ᱩᱱ ᱥᱚᱢᱚᱭ ᱫᱚ ᱥᱚᱨᱠᱟᱨᱤ ᱜᱚᱲᱚᱢ ᱧᱟᱢ ᱞᱮᱠᱷᱟᱱ ᱚᱛᱤ ᱚᱵᱚᱥᱥᱳᱭ ᱚᱱᱟ ᱠᱚᱫᱚ ᱟᱢ ᱞᱮᱠᱟ ᱟᱨᱚ ᱱᱟᱯᱟᱭ ᱠᱟᱛᱮᱢ ᱦᱟᱨᱟ ᱵᱩᱨᱩ ᱫᱟᱲᱮᱭᱟᱜᱼᱟ ᱢᱮᱱᱛᱮ ᱢᱚᱱᱮᱭᱮᱫᱟ᱾ ᱮᱠᱟᱞ᱾ ᱮᱱᱛᱮᱠᱷᱟᱱ ᱱᱚᱣᱟ ᱵᱟᱵᱚᱛ ᱛᱮ ᱡᱟᱦᱟᱸ ᱜᱟᱯᱟᱞᱢᱟᱨᱟᱣ ᱦᱩᱭᱩᱜᱚᱜ ᱠᱟᱱᱟ, ᱱᱚᱣᱟ ᱵᱟᱵᱚᱛ ᱛᱮ ᱥᱚᱢᱟᱭ ᱜᱚᱢᱠᱮ ᱴᱷᱮᱱ ᱢᱤᱫᱴᱟᱝ ᱠᱩᱠᱞᱤ ᱦᱚᱸᱧ ᱫᱚᱦᱚᱭᱟ᱾ ᱛᱮᱦᱮᱧ ᱞᱮᱠᱟᱱ ᱫᱤᱱ ᱨᱮ ᱡᱩᱫᱤ ᱵᱚᱱ ᱧᱮᱞᱟ ᱡᱮ ᱢᱤᱫ ᱥᱮᱫ ᱨᱮ ᱡᱟᱦᱟᱸ ᱞᱮᱠᱟ ᱥᱚᱨᱚᱥᱚᱛᱤ ᱯᱩᱡᱟᱹ ᱛᱟᱦᱮᱸᱭᱮᱱᱟ, ᱢᱤᱫ ᱥᱮᱫ ᱨᱮ ᱵᱤᱸᱫᱩ ᱪᱟᱸᱫᱟᱱ ᱵᱚᱸᱜᱟ ᱵᱩᱨᱩ ᱛᱟᱦᱮᱸᱭᱮᱱᱟ, ᱜᱩᱨᱩ ᱵᱟᱵᱟᱭ ᱢᱮᱱᱫᱟ ᱡᱮ ᱥᱚᱨᱚᱥᱚᱛᱤ ᱯᱩᱡᱟᱹ ᱦᱚᱸ ᱵᱟᱝ, ᱚᱱᱟ ᱫᱚ ᱦᱤᱱᱫᱩ ᱠᱚᱣᱟᱜ ᱠᱟᱱᱟ, ᱟᱨ ᱱᱟᱛᱮ ᱡᱟᱦᱟᱸ ᱵᱤᱸᱫᱩ ᱪᱟᱸᱫᱟᱱ ᱵᱚᱸᱜᱟ ᱵᱩᱨᱩ ᱢᱮᱱᱫᱚ ᱚᱱᱚᱞ ᱵᱚᱸᱜᱟ ᱧᱩᱛᱩᱢ ᱛᱮ ᱡᱟᱦᱟᱸ ᱵᱚᱸᱜᱟ ᱵᱩᱨᱩ ᱦᱩᱭᱩᱜᱚᱜ ᱠᱟᱱᱟ, ᱱᱩᱠᱤᱱ ᱦᱚᱸ 1942 ᱥᱟᱹᱦᱤᱛ ᱢᱮᱱᱫᱚ ᱵᱤᱸᱫᱩ ᱪᱟᱸᱫᱟᱱ ᱡᱟᱦᱟᱸ ᱯᱩᱛᱷᱤ ᱚᱞ ᱟᱠᱟᱱ ᱛᱟᱦᱮᱸᱫ, ᱜᱟᱭᱟᱱ ᱯᱩᱛᱷᱤ, ᱚᱱᱟ ᱜᱟᱭᱟᱱ ᱯᱩᱛᱷᱤ ᱨᱮᱱ ᱵᱟᱨᱭᱟ ᱪᱩᱨᱤᱛ ᱠᱟᱱᱟ ᱠᱤᱱ᱾ ᱟᱨ ᱱᱩᱠᱤᱱ ᱚᱱᱚᱞ ᱵᱚᱸᱜᱟ ᱢᱮᱱᱛᱮ ᱯᱩᱡᱟᱹ ᱠᱤᱱ ᱫᱚ, ᱥᱮ ᱱᱩᱠᱤᱱᱟᱜ ᱦᱚᱸ ᱱᱚᱰᱮ ᱢᱤᱫ ᱞᱮᱠᱟᱱᱟᱜ ᱢᱩᱴᱷᱟᱹᱱ ᱧᱮᱞ ᱟᱠᱟᱱᱟ, ᱡᱟᱦᱟᱸ ᱫᱚ ᱥᱟᱝᱠᱮᱛᱤᱠ ᱢᱩᱴᱷᱟᱹᱱ ᱞᱟᱹᱭ ᱜᱟᱱᱚᱜᱚᱜᱼᱟ, ᱥᱟᱢᱟᱝ ᱟᱠᱟᱱᱟ᱾ ᱚᱱᱟ ᱞᱮᱠᱟᱨᱮ ᱜᱩᱨᱩ ᱵᱟᱵᱟ ᱦᱚᱸ ᱱᱚᱰᱮ ᱢᱮᱱ ᱟᱠᱟᱫᱟᱭ ᱡᱮ ᱛᱟᱦᱞᱮ ᱵᱚᱸᱜᱟ ᱵᱩᱨᱩ ᱵᱟᱝ ᱜᱟᱱᱚᱜᱼᱟ᱾ ᱮᱱᱛᱮ ᱠᱷᱟᱱ ᱠᱩᱠᱞᱤ ᱢᱟ ᱟᱹᱰᱤ ᱢᱟᱨᱟᱝ ᱜᱮᱭᱟ ᱱᱚᱰᱮ᱾ ᱱᱤᱛᱚᱜ ᱚᱠᱛᱚ ᱨᱮ ᱡᱩᱫᱤ ᱵᱚᱱ ᱧᱮᱞᱟ, ᱵᱤᱦᱟᱨ, ᱵᱮᱝᱜᱚᱞ, ᱟᱥᱟᱢ, ᱩᱲᱤᱥᱥᱟ ᱪᱟᱹᱲᱤᱭᱟᱹ ᱠᱚᱱ ᱜᱮ ᱱᱚᱣᱟ ᱵᱤᱸᱫᱩ ᱪᱟᱸᱫᱟᱱ ᱵᱚᱸᱜᱟ ᱵᱩᱨᱩ ᱦᱚᱸ ᱱᱤᱛ ᱫᱚ ᱮᱛᱚᱦᱚᱵ ᱟᱠᱟᱱᱟ᱾ ᱛᱟᱦᱞᱮ ᱪᱮᱫ ᱪᱤᱠᱟᱹᱭ ᱨᱮᱱᱟᱜ ᱞᱟᱹᱠᱛᱤ ᱢᱮᱱᱟᱜ ᱟᱠᱟᱫᱟ? ᱩᱱᱠᱩ ᱢᱟᱱᱣᱟ, ᱩᱱᱠᱩ ᱢᱟᱹᱱᱢᱤ ᱪᱮᱫ ᱞᱟᱹᱭ ᱟᱠᱚ ᱨᱮᱱᱟᱜ, ᱪᱮᱫ ᱵᱩᱡᱷᱟᱹᱣ ᱠᱚ ᱨᱮᱱᱟᱜ ᱞᱟᱹᱠᱛᱤ ᱢᱮᱱᱟᱜ ᱟᱠᱟᱫᱟ, ᱜᱩᱨᱩ ᱵᱟᱵᱟ? ᱦᱮᱸ, ᱟᱵᱚ ᱱᱤᱛᱚᱜ ᱫᱚ ᱡᱟᱦᱟᱸ ᱢᱟᱱᱮ ᱞᱟᱹᱠᱛᱤ ᱡᱟᱦᱟᱸ ᱫᱚᱢᱮ ᱟᱹᱰᱤ ᱡᱳᱨ ᱜᱮ ᱯᱟᱲᱟᱣ ᱠᱟᱱᱟ, ᱡᱟᱦᱟᱸ ᱫᱚ ᱥᱚᱢᱟᱡᱽ ᱨᱮᱱᱟᱜ ᱡᱟᱦᱟᱸ ᱪᱮᱛᱱᱟ, ᱫᱷᱚᱨᱢᱤᱭᱚ ᱪᱮᱛᱱᱟ, ᱱᱚᱜᱼᱚ ᱱᱚᱣᱟ ᱱᱤᱛᱚᱜ ᱟᱵᱚ ᱥᱚᱢᱟᱡᱽ ᱱᱤᱛᱚᱜ ᱱᱚᱣᱟ ᱠᱟᱹᱢᱤ ᱞᱟᱹᱜᱤᱫ ᱫᱚ ᱱᱩᱠᱩ ᱫᱚ ᱡᱳᱨ ᱡᱚᱵᱚᱥᱛᱤ ᱫᱚ ᱵᱟᱝ, ᱥᱮ ᱥᱚᱝᱵᱤᱫᱷᱟᱱᱤᱠ ᱚᱫᱷᱤᱠᱟᱨ ᱢᱮᱱᱮᱱ ᱛᱮ ᱡᱮ ᱤᱧ ᱫᱚ ᱡᱟᱦᱟᱸ ᱟᱢ ᱠᱩᱥᱤ ᱵᱷᱚᱲᱚᱠ ᱡᱟᱦᱟᱸ ᱞᱮᱠᱟ ᱜᱤᱧ ᱛᱟᱦᱮᱱᱟ, ᱥᱚᱢᱟᱡᱽ ᱨᱮᱱᱟᱜ ᱠᱤᱪᱷᱩ ᱟᱹᱨᱤ ᱫᱚ ᱢᱟᱱᱟᱣ ᱵᱟᱛᱟᱣ ᱦᱩᱭᱩᱜᱼᱟ᱾ ᱠᱟᱛᱷᱟ ᱦᱩᱭᱩᱜ ᱠᱟᱱᱟ ᱡᱮ ᱥᱚᱝᱵᱤᱫᱷᱟᱱ ᱨᱚᱪᱚᱱᱟᱭᱮᱱᱟ, ᱩᱱᱤ ᱨᱩᱯᱚᱠᱟᱨ ᱡᱟᱦᱟᱸᱭ ᱵᱟᱵᱟ ᱥᱟᱦᱮᱵᱽ ᱵᱷᱤᱢᱨᱟᱣ ᱟᱢᱵᱮᱫᱠᱚᱨᱮ ᱢᱮᱱ ᱠᱮᱫᱟ, ᱥᱚᱢᱚᱥᱛᱚ ᱟᱹᱫᱤᱵᱟᱹᱥᱤ ᱥᱮ ᱡᱚᱛᱚ ᱦᱚᱲᱮ ᱢᱮᱛᱟᱫ ᱠᱚᱣᱟ ᱡᱮ pay back to your society᱾ ᱱᱚᱣᱟ ᱡᱮ ᱥᱳᱥᱟᱭᱴᱤ ᱯᱮ ᱵᱮᱠ ᱨᱮᱱᱟᱜ ᱡᱟᱦᱟᱸ ᱠᱟᱛᱷᱟ, ᱱᱚᱣᱟ ᱛᱟᱦᱚᱞᱮ ᱥᱳᱥᱟᱭᱴᱤ ᱪᱮᱛᱟᱱ ᱨᱮ ᱱᱚᱣᱟ ᱮᱱᱮᱢ ᱫᱚ ᱮᱢ ᱦᱩᱭᱩᱜᱼᱟ, ᱫᱚᱦᱚᱭᱟ᱾ ᱱᱚᱣᱟ ᱢᱟ ᱠᱟᱛᱷᱟ, ᱱᱚᱣᱟ ᱫᱚ ᱥᱟᱵ ᱠᱟᱛᱮ ᱜᱮ, ᱯᱚᱵᱤᱛᱨᱚ ᱫᱟᱭᱤᱛᱛᱚ ᱥᱟᱵ ᱠᱟᱛᱮ, ᱫᱷᱚᱨᱢᱤᱭᱚ ᱫᱟᱭᱤᱛᱛᱚ ᱥᱟᱵ ᱠᱟᱛᱮ ᱜᱮ ᱟᱵᱚ ᱫᱚ ᱥᱚᱢᱟᱡᱽ ᱵᱚᱱ ᱞᱟᱦᱟ ᱤᱫᱤ ᱟᱠᱟᱫ ᱛᱮᱜᱮ ᱱᱤᱛᱚᱜ ᱥᱚᱢᱟᱡᱽ ᱫᱚ ᱟᱵᱚ ᱮᱴᱟᱜ ᱮᱴᱟᱜ ᱴᱨᱟᱭᱵᱮᱞ ᱠᱷᱚᱱᱟᱜ ᱫᱚ ᱟᱵᱚ ᱫᱚᱵᱚᱱ ᱪᱟᱢᱯᱤᱭᱟᱱ ᱯᱷᱳᱨᱥ ᱠᱟᱱ ᱜᱮᱭᱟ, ᱥᱟᱵᱷᱟᱵᱤᱠ᱾ ᱢᱮᱱᱠᱷᱟᱱ ᱱᱚᱜᱼᱚᱭ ᱡᱮ ᱱᱚᱣᱟ ᱵᱤᱫᱩ ᱪᱟᱸᱫᱟᱱ ᱧᱩᱛᱩᱢ ᱛᱮ ᱢᱤᱫᱴᱟᱝ ᱠᱟᱛᱷᱟ ᱦᱮᱡ ᱜᱚᱫ ᱮᱱᱟ ᱟᱨ ᱩᱱᱤᱧ ᱟᱹᱜᱩ ᱠᱮᱫᱟ, ᱱᱚᱣᱟ ᱨᱮᱱᱟᱜ ᱨᱮᱦᱮᱫ ᱵᱟᱹᱱᱩᱜᱼᱟ, ᱪᱮᱫ ᱵᱟᱹᱱᱩᱜᱼᱟ᱾ ᱠᱟᱛᱷᱟ ᱫᱚ ᱱᱚᱝᱠᱟ ᱠᱟᱱᱟ ᱡᱮ ᱢᱤᱫᱴᱟᱝ ᱵᱟᱹᱲᱤᱡ ᱚᱨᱥᱚᱝ ᱫᱚ ᱠᱷᱩᱵ ᱛᱟᱲᱟᱛᱟᱲᱤ ᱜᱮ ᱦᱟᱢᱮᱴᱚᱜᱼᱟ, ᱢᱮᱱᱠᱷᱟᱱ ᱠᱷᱩᱵ ᱢᱟᱱᱮ ᱱᱟᱯᱟᱭ ᱚᱨᱥᱚᱝ ᱫᱚ ᱡᱮ ᱥᱟᱹᱨᱤ ᱨᱮᱱᱟᱜ ᱛᱮᱛᱮᱫ ᱛᱮᱫ ᱫᱚ ᱱᱚᱣᱟ ᱵᱷᱮᱫ ᱫᱚ ᱥᱚᱢᱚᱭ ᱞᱟᱜᱟᱜᱼᱟ᱾ ᱛᱟᱦᱚᱞᱮ ᱟᱵᱚ ᱱᱚᱜᱼᱚᱭ ᱢᱟᱹᱡᱷᱤ ᱯᱟᱨᱜᱟᱱᱟ ᱥᱤᱥᱴᱮᱢ ᱢᱮᱱᱟᱜ ᱛᱟᱵᱚᱱ ᱫᱚ, ᱡᱟᱦᱟᱸ ᱥᱟᱹᱨᱤ ᱫᱷᱚᱨᱚᱢ ᱨᱮᱱᱟᱜ ᱠᱟᱱ ᱫᱚ, ᱟᱵᱚ ᱵᱚᱸᱜᱟ ᱵᱩᱨᱩ ᱨᱮᱱᱟᱜ ᱥᱤᱥᱴᱮᱢ ᱢᱮᱱᱟᱜ ᱛᱟᱵᱚᱱ ᱫᱚ, ᱟᱵᱚ ᱫᱚ ᱥᱟᱹᱨᱤ ᱫᱷᱚᱨᱚᱢ ᱨᱮᱱᱟᱜ ᱠᱟᱱ ᱫᱚ, ᱱᱚᱣᱟ ᱥᱤᱥᱴᱮᱢ ᱡᱚᱢᱥᱤᱢ ᱵᱤᱱᱛᱤ ᱠᱷᱚᱱᱟᱜ ᱦᱮᱡ ᱟᱠᱟᱱᱟ᱾ ᱱᱤᱛᱚᱜ ᱵᱷᱟᱨᱚᱛ ᱵᱚᱨᱥᱚ ᱨᱮᱱ ᱟᱹᱰᱤ ᱥᱟᱱᱛᱟᱲ ᱡᱟᱹᱛᱤ ᱜᱮ ᱱᱚᱣᱟ ᱢᱮᱱᱟᱜ ᱵᱚᱱ ᱫᱚ, ᱱᱩᱠᱩ ᱡᱚᱢᱥᱤᱢ ᱵᱤᱱᱛᱤ ᱡᱮ ᱠᱟᱛᱷᱟ ᱢᱮᱱᱟᱜᱼᱟ, ᱱᱚᱣᱟ ᱠᱟᱛᱷᱟ ᱨᱮᱱᱟᱜ ᱧᱩᱛᱩᱢ ᱜᱮ ᱵᱟᱠᱚ ᱟᱸᱡᱚᱢ ᱟᱠᱟᱫᱟ᱾ ᱛᱟᱦᱚᱞᱮ ᱱᱚᱜᱼᱚᱭ ᱡᱮ ᱢᱤᱫᱴᱟᱝ ᱦᱚᱲ ᱟᱫ, ᱢᱤᱫᱴᱟᱝ ᱱᱟᱹᱭ ᱡᱩᱫᱤ ᱛᱟᱭ ᱜᱚᱛᱤ ᱟᱫᱟᱭ, ᱛᱟᱦᱚᱞᱮ ᱡᱟᱦᱟᱸ ᱥᱮᱫ ᱜᱮ ᱠᱟᱹᱴᱤᱡ ᱯᱷᱳᱲᱮ ᱧᱟᱢᱟ, ᱚᱱᱛᱮ ᱜᱮ ᱵᱟᱜᱟᱭ᱾ ᱱᱚᱣᱟ ᱱᱟᱹᱭ ᱛᱚ ᱛᱟᱦᱚᱞᱮ ᱨᱚᱦᱚᱲᱚᱜᱼᱟ᱾ ᱛᱚ ᱚᱱᱟ ᱞᱮᱠᱟᱛᱮ ᱟᱵᱚ ᱱᱩᱠᱩ ᱢᱟᱹᱡᱷᱤ ᱯᱟᱨᱜᱟᱱᱟ ᱢᱚᱦᱚᱞ ᱡᱟᱦᱟᱸ ᱟᱵᱚ ᱫᱷᱚᱨᱚᱢ ᱨᱮᱱᱟᱜ ᱥᱤᱥᱴᱮᱢ ᱠᱟᱱ ᱫᱚ, ᱢᱟᱹᱡᱷᱤ ᱠᱟᱛᱷᱟ ᱢᱮᱱᱠᱷᱟᱱ ᱜᱮ ᱟᱵᱚ ᱱᱚᱣᱟ ᱥᱟᱹᱨᱤ ᱫᱷᱚᱨᱚᱢ ᱨᱮᱱᱟᱜ ᱠᱟᱛᱷᱟ ᱦᱤᱡᱩᱜᱼᱟ᱾ ᱛᱟᱦᱚᱞᱮ ᱚᱱᱟ ᱨᱮ ᱱᱩᱠᱩ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱵᱟᱵᱩᱨᱟᱢ ᱵᱟᱹᱵᱩ ᱵᱷᱟᱹᱜᱤ ᱢᱮᱱ ᱠᱟᱫᱟᱭ, ᱯᱚᱨᱟᱢᱚᱨᱥᱚ ᱮᱢ ᱠᱟᱫᱟᱭ, ᱡᱮ ᱚᱱᱟ ᱛᱟᱞᱟᱛᱮ ᱟᱵᱚ, ᱟᱨ ᱱᱚᱣᱟ ᱫᱚ ᱫᱷᱚᱨᱢᱤᱭᱚ ᱯᱨᱚᱥᱱᱚ ᱠᱟᱱᱟ, ᱫᱷᱚᱨᱚᱢ ᱨᱮᱱᱟᱜ ᱠᱟᱛᱷᱟ ᱠᱟᱱᱟ, ᱫᱷᱚᱨᱚᱢ ᱨᱮᱱᱟᱜ ᱣᱟᱨᱠᱥᱚᱯ ᱦᱩᱭ ᱫᱚᱨᱠᱟᱨ᱾ ᱮᱵᱚᱝ ᱢᱟᱹᱡᱷᱤ ᱠᱮᱱᱫᱨᱤᱠ ᱦᱩᱭᱩᱜ ᱫᱚᱨᱠᱟᱨ᱾ ᱮᱵᱚᱝ ᱱᱚᱣᱟ ᱨᱮᱱ ᱟᱵᱚᱨᱮᱱ ᱡᱚᱛᱚ ᱱᱩᱠᱩ ᱵᱩᱫᱽᱫᱷᱤᱡᱤᱵᱤ ᱯᱚᱱᱰᱤᱛ ᱦᱚᱲ ᱡᱟᱦᱟᱸ ᱠᱚ ᱱᱚᱣᱟ ᱠᱚ ᱵᱩᱡᱟ, ᱢᱩᱞ ᱫᱚ ᱥᱟᱹᱨᱤ ᱫᱷᱚᱨᱚᱢ ᱨᱮᱱᱟᱜ ᱠᱟᱛᱷᱟ ᱠᱚ ᱵᱩᱡᱟ, ᱡᱚᱢᱥᱤᱢ ᱵᱤᱱᱛᱤ ᱠᱚ ᱵᱩᱡᱟ, ᱮᱴᱟᱜ ᱫᱷᱚᱨᱚᱢ ᱥᱮ ᱠᱚᱢᱯᱟᱨᱮᱴᱤᱵᱷ ᱥᱴᱮᱴᱢᱮᱱᱴ ᱠᱚ ᱵᱮᱱᱟᱣ ᱫᱟᱲᱮᱭᱟᱜᱼᱟ ᱡᱮ ᱩᱱᱠᱩ ᱫᱚ ᱟᱵᱚ ᱦᱚᱲ ᱨᱮᱱ ᱢᱤᱫᱴᱟᱝ ᱦᱚᱲᱮ ᱜᱚᱡ ᱞᱮᱱᱠᱷᱟᱱ ᱫᱚ ᱟᱵᱚᱣᱟᱜ ᱩᱢᱩᱞ ᱫᱚ ᱵᱷᱤᱛᱤᱨ ᱛᱮ ᱵᱚᱞᱚᱱᱟ, ᱟᱨ ᱫᱤᱠᱩ ᱦᱤᱱᱫᱩ ᱨᱮᱱ ᱦᱚᱲᱮ ᱜᱚᱡ ᱞᱮᱱᱠᱷᱟᱱ ᱫᱚ ᱩᱱᱤᱭᱟᱜ ᱩᱢᱩᱞ ᱫᱚ ᱵᱟᱦᱨᱮ ᱛᱮ ᱪᱟᱞᱟᱜᱼᱟ᱾ ᱛᱟᱦᱚᱞᱮ ᱟᱵᱚᱣᱟᱜ ᱵᱷᱤᱛᱟᱹᱨ, ᱩᱱᱤᱭᱟᱜ ᱫᱚ ᱵᱟᱦᱨᱮ᱾ ᱩᱱᱤ ᱫᱚ ᱜᱚᱭᱟᱥᱩᱨ ᱴᱷᱮᱱᱮ ᱥᱮᱱᱚᱜᱼᱟ, ᱱᱟᱨᱟᱭᱚᱱ ᱯᱟᱫᱚᱯᱚᱫᱽᱫᱚ ᱨᱮ ᱪᱟᱞᱟᱜᱼᱟᱭ᱾ ᱟᱵᱚ ᱫᱚ ᱢᱟᱨᱟᱝ ᱵᱩᱨᱩ ᱥᱟᱶᱛᱮ ᱦᱟᱯᱲᱟᱢ ᱠᱚ ᱥᱟᱶ ᱚᱲᱟᱜ ᱵᱷᱤᱛᱟᱹᱨ ᱨᱮ ᱦᱤᱨᱞᱟᱹᱜᱼᱟᱭ᱾ ᱛᱟᱦᱚᱞᱮ ᱱᱚᱜᱼᱚᱭ ᱟᱵᱚᱨᱮᱱ ᱦᱚᱲ ᱡᱩᱫᱤ ᱵᱟᱦᱨᱮ ᱚᱱᱠᱟ ᱢᱤᱫ ᱫᱤᱱ ᱱᱚᱣᱟ ᱠᱟᱛᱷᱟ ᱦᱚᱲ ᱛᱚ ᱢᱤᱫᱴᱟᱝ ᱠᱟᱣᱩᱱᱥᱤᱞᱤᱝ ᱟᱹᱜᱩ ᱦᱩᱭᱩᱜᱼᱟ, ᱯᱨᱳᱜᱨᱟᱢ ᱟᱹᱜᱩ ᱦᱩᱭᱩᱜᱼᱟ, ᱡᱮ ᱩᱱᱠᱩ ᱞᱮᱠᱟ ᱫᱚ ᱟᱵᱚ ᱫᱚ ᱵᱟᱝ᱾ ᱟᱵᱚ ᱫᱚ ᱦᱚᱲ ᱢᱤᱫᱴᱟᱝ ᱜᱚᱡ ᱞᱮᱱᱠᱷᱟᱱ ᱫᱚ ᱟᱵᱚ ᱫᱚ ᱢᱟᱭᱟᱢ ᱵᱚᱱ ᱡᱚᱨᱚ ᱠᱟᱛᱮ ᱵᱚᱱ ᱤᱭᱟᱹᱭᱟ, ᱟᱨ ᱥᱤᱢ ᱤᱫᱤᱭᱮᱭᱟ᱾ ᱟᱨ ᱫᱤᱠᱩ ᱫᱚ, ᱦᱤᱱᱫᱩ ᱠᱚᱫᱚ ᱩᱱᱠᱩ ᱱᱤᱨᱟᱢᱤᱥ ᱦᱤᱥᱟᱹ ᱠᱚ᱾ ᱟᱵᱚ ᱦᱚᱲᱮ ᱜᱚᱡ ᱡᱟᱱᱟᱢ ᱞᱮᱱᱠᱷᱟᱱ ᱱᱤᱢ ᱫᱟᱠᱟᱭᱟᱵᱚᱱ, ᱟᱨ ᱩᱱᱠᱩ ᱫᱚ ᱦᱚᱲᱮ ᱜᱚᱡ ᱞᱮᱱᱠᱷᱟᱱ ᱱᱤᱢ ᱥᱟᱠᱟᱢ ᱟᱨ ᱟᱫᱣᱟ ᱪᱟᱣᱞᱮ ᱛᱚᱜᱚᱡ ᱠᱟᱛᱮ, ᱛᱩᱞᱥᱤ ᱥᱟᱠᱟᱢ ᱥᱚᱜᱚᱡ ᱠᱟᱛᱮ ᱫᱟᱜ ᱠᱚ ᱧᱩᱭᱟ᱾ ᱛᱟᱦᱞᱮ ᱱᱚᱜᱼᱚᱭ ᱡᱮ ᱟᱵᱚᱣᱟᱜ ᱡᱟᱱᱟᱢ ᱨᱮ ᱱᱤᱢ, ᱩᱱᱠᱩᱣᱟᱜ ᱜᱩᱡᱩᱜ ᱨᱮ ᱱᱤᱢ᱾ ᱩᱱᱠᱩᱣᱟᱜ ᱩᱢᱩᱞ ᱫᱚ ᱵᱟᱦᱨᱮ ᱪᱟᱞᱟᱜᱼᱟ, ᱜᱚᱭᱟᱥᱩᱨ ᱴᱷᱮᱱ ᱥᱮᱱᱚᱜ ᱦᱩᱭᱩᱜᱼᱟ, ᱜᱚᱭᱟ ᱨᱮ ᱯᱤᱸᱰᱤ ᱫᱟᱱ ᱮᱢᱚᱜ ᱦᱩᱭᱩᱜᱼᱟ, ᱟᱨ ᱟᱵᱚ ᱫᱚ ᱵᱷᱤᱛᱟᱹᱨ ᱛᱮ ᱵᱟᱭ ᱜᱮ ᱦᱩᱭᱩᱜᱼᱟ᱾ ᱛᱟᱦᱞᱮ ᱡᱩᱫᱤ ᱟᱵᱚᱨᱮᱱ ᱦᱟᱯᱲᱟᱢ ᱠᱚ ᱦᱟᱨᱟ ᱠᱮᱫ ᱵᱚᱱᱟ ᱠᱚ, ᱟᱵᱚᱨᱮᱱ ᱦᱟᱯᱲᱟᱢ ᱠᱚ ᱪᱤᱠᱟᱹ ᱛᱮᱵᱚᱱ ᱵᱟᱭ ᱠᱚᱣᱟ? ᱡᱩᱫᱤ ᱩᱱᱠᱩ ᱫᱤᱠᱩ ᱠᱚ ᱵᱚᱱ ᱥᱟᱢᱟᱝ ᱠᱚᱣᱟ ᱵᱚᱱ, ᱛᱮᱦᱮᱧ ᱵᱚᱱ ᱞᱟᱹᱭᱫᱟ ᱱᱩᱭ ᱵᱚᱱ ᱵᱚᱸᱜᱟᱭᱟ, ᱜᱟᱯᱟ ᱦᱟᱹᱱᱤ ᱵᱚᱱ ᱵᱚᱸᱜᱟᱭᱟ᱾ ᱢᱤᱫᱴᱟᱝ ᱵᱤᱫᱩ ᱪᱟᱸᱫᱟᱱ ᱢᱩᱨᱛᱤ ᱥᱟᱢᱟᱝ ᱨᱮ ᱦᱮᱡ ᱮᱱᱟ, ᱩᱱᱤ ᱢᱤᱫᱴᱟᱝ ᱠᱟᱯᱟᱞᱤᱠ ᱞᱮᱠᱟ ᱚᱱᱟ ᱵᱚᱦᱚᱜ ᱨᱮ ᱢᱤᱫᱴᱟᱝ ᱪᱚᱱᱫᱚᱱ ᱠᱚ ᱦᱚᱦᱚᱭᱮᱫᱟ, ᱩᱱᱠᱩ ᱩᱲᱤᱭᱟ ᱛᱤᱞᱚᱠ ᱯᱷᱳᱴᱳ ᱠᱚ ᱞᱮᱠᱟ᱾ ᱛᱟᱦᱞᱮ ᱱᱚᱜᱼᱚᱭ ᱡᱮ ᱢᱤᱫᱴᱟᱝ ᱱᱤᱛᱚᱜ ᱨᱮᱱ ᱜᱤᱫᱽᱨᱟᱹ ᱱᱚᱣᱟ ᱠᱟᱛᱷᱟ ᱟᱵᱚ ᱱᱤᱛᱚᱜ ᱡᱩᱫᱤ ᱵᱟᱵᱚᱱ ᱵᱩᱡᱷᱟᱹᱣ ᱟᱠᱚᱣᱟ ᱡᱮ ᱵᱟᱵᱟ ᱱᱚᱣᱟ ᱫᱚ ᱵᱟᱝ ᱠᱟᱱᱟ, ᱟᱵᱚ ᱫᱚ ᱱᱚᱣᱟ ᱵᱚᱱ ᱥᱮᱱ ᱞᱮᱱᱠᱷᱟᱱ ᱡᱟᱹᱛᱤ ᱰᱩᱵᱩᱡᱚᱜ ᱛᱟᱵᱚᱱᱟ᱾ ᱛᱟᱦᱞᱮ ᱟᱵᱚ ᱦᱚᱲ, ᱟᱵᱚ ᱱᱚᱣᱟ ᱤᱱᱰᱤᱡᱤᱱᱟᱥ ᱦᱚᱲᱟᱜ ᱡᱮ ᱤᱱᱰᱤᱡᱤᱱᱟᱥ ᱡᱟᱦᱟᱸ ᱛᱮ ᱫᱤᱥᱚᱢ ᱨᱮᱱᱟᱜ ᱡᱟᱦᱟᱸ ᱪᱟᱞᱟᱜ ᱠᱟᱱ ᱫᱚ, ᱱᱚᱣᱟ ᱫᱚ ᱟᱵᱚᱣᱟᱜ ᱫᱚ ᱥᱚᱢᱟᱡᱽ ᱰᱩᱵᱩᱡ ᱞᱮᱱᱠᱷᱟᱱ ᱢᱟᱱᱚᱵ ᱡᱟᱹᱛᱤᱭᱟᱜ ᱜᱮ ᱰᱩᱵᱩᱡᱚᱜᱼᱟ᱾ ᱛᱟᱦᱞᱮ ᱚᱱᱟ ᱞᱮᱠᱟᱛᱮ ᱟᱵᱚ ᱱᱚᱣᱟ ᱠᱟᱣᱩᱱᱥᱤᱞᱤᱝ ᱯᱨᱳᱜᱨᱟᱢ ᱦᱩᱭᱩᱜᱼᱟ ᱡᱮ ᱵᱟᱝ ᱟᱵᱚ ᱫᱚ ᱫᱤᱥᱚᱢ ᱵᱚᱸᱜᱟ ᱵᱩᱨᱩ ᱴᱷᱮᱱ ᱵᱚᱱ ᱥᱚᱯᱨᱚᱫᱟ᱾ ᱟᱵᱚ ᱫᱚ ᱩᱱᱤ ᱫᱚ ᱢᱟᱨᱟᱝ ᱵᱩᱨᱩ ᱜᱮ ᱧᱮᱞ ᱟᱠᱟᱫ ᱵᱚᱱᱟᱭ ᱛᱚ᱾ ᱟᱵᱚ ᱡᱟᱦᱮᱨ ᱮᱨᱟ ᱜᱮ ᱟᱹᱛᱩ ᱨᱮ ᱯᱟᱹᱭᱲᱤ ᱫᱚᱦᱚ ᱟᱠᱟᱫᱟᱭ ᱥᱮ, ᱟᱵᱚ ᱫᱟᱹᱲᱩᱣᱟᱹ ᱪᱮᱛᱟᱱ ᱥᱟᱫᱚᱢ ᱪᱮᱛᱟᱱ ᱜᱮ ᱵᱟᱯᱞᱟ ᱦᱩᱭ ᱠᱟᱱ ᱛᱟᱵᱚᱱᱟ ᱥᱮ᱾ ᱱᱤᱛᱚᱜ ᱟᱫᱚ ᱦᱚᱲ ᱵᱚᱱ ᱞᱟᱹᱭᱟ, "ᱵᱟᱝ, ᱟᱫᱚ ᱤᱧ ᱫᱚ ᱫᱤᱠᱩ ᱞᱮᱠᱟᱱᱟᱜ ᱵᱟᱹᱧ ᱤᱭᱟᱹᱜᱼᱟ, ᱤᱧ ᱫᱚ ᱚᱱᱟ ᱴᱳᱯᱚᱨᱤᱧ ᱦᱚᱨᱚᱜᱟ", ᱟᱨ ᱩᱱᱤ ᱦᱚᱸ ᱞᱟᱹᱭᱟ, "ᱵᱟᱝ, ᱤᱧ ᱫᱚ ᱚᱱᱠᱟ ᱥᱤᱸᱫᱩᱨ ᱜᱮᱸᱫᱟᱜ ᱵᱟᱹᱧ ᱵᱟᱸᱫᱮᱭᱟ", ᱛᱟᱦᱞᱮ ᱥᱚᱢᱟᱡᱽ ᱛᱟᱦᱮᱱᱟ? ᱚᱱᱟ ᱞᱮᱠᱟᱛᱮ ᱟᱵᱚ ᱱᱚᱣᱟ ᱨᱮᱱᱟᱜ ᱢᱤᱫᱴᱟᱝ ᱯᱨᱚᱛᱤᱵᱟᱫ ᱥᱮ ᱟᱵᱚ ᱠᱟᱣᱩᱱᱥᱤᱞᱤᱝ ᱦᱩᱭᱩᱜᱼᱟ, ᱟᱵᱚ ᱵᱩᱡᱷᱟᱹᱣ ᱟᱵᱚᱱ, ᱟᱵᱚ ᱥᱟᱹᱨᱤ ᱫᱷᱚᱨᱚᱢ ᱨᱮᱱᱟᱜ, ᱤᱧ ᱛᱚᱨᱚᱯ ᱠᱷᱚᱱ ᱫᱚ ᱥᱟᱹᱨᱤ ᱫᱷᱚᱨᱚᱢ ᱨᱮᱱᱟᱜ ᱡᱷᱚᱛᱚ ᱥᱚᱢᱚᱭ ᱜᱮ ᱚᱯᱥᱚᱱ ᱮᱢ ᱢᱮᱱᱟᱜᱼᱟ᱾ ᱱᱚᱣᱟ ᱠᱟᱛᱷᱟ ᱡᱟᱦᱟᱸ ᱜᱮ ᱡᱟᱦᱟᱸ ᱨᱮᱠᱚ ᱦᱚᱦᱚᱭ ᱫᱚ, ᱤᱧ ᱫᱚ ᱡᱟᱸᱜᱟ ᱡᱟᱯᱟᱲ ᱟᱛᱮᱫ ᱤᱧ ᱫᱚ ᱚᱠᱚᱭ ᱵᱟᱹᱧ ᱨᱳᱦᱮᱫ ᱠᱚᱣᱟ᱾ ᱤᱧᱟᱹᱜ ᱫᱚ ᱱᱚᱣᱟ ᱫᱚ ᱥᱚᱵᱷᱟᱵ ᱜᱮᱛᱤᱧ, ᱤᱧ ᱢᱤᱫᱴᱟᱝ ᱥᱟᱵᱡᱮᱠᱴᱤᱵᱷ ᱳᱭᱮ ᱛᱮ ᱡᱮ ᱱᱚᱣᱟ ᱵᱟᱵᱟ, ᱱᱚᱣᱟ ᱫᱚ ᱱᱤᱭᱟᱹ ᱠᱟᱱᱟ, ᱡᱩᱠᱛᱤ ᱨᱮ ᱦᱤᱡᱩᱜ ᱛᱟᱵᱚᱱ ᱯᱮ, ᱱᱚᱣᱟ ᱱᱚᱣᱟ ᱠᱟᱱᱟ, ᱟᱵᱚ ᱡᱚᱢᱥᱤᱢ ᱵᱤᱱᱛᱤ ᱱᱚᱣᱟᱭ ᱢᱮᱱᱫᱟ᱾ ᱛᱟᱦᱞᱮ ᱟᱵᱚ ᱢᱟᱹᱡᱷᱤ ᱯᱟᱨᱜᱟᱱᱟ ᱢᱚᱦᱚᱞ ᱟᱹᱰᱤ ᱢᱟᱨᱟᱝ ᱥᱚᱝᱜᱚᱴᱷᱚᱱ ᱦᱩᱭ ᱫᱟᱲᱮᱭᱟᱜᱼᱟ᱾ ᱱᱩᱭ ᱤᱧ ᱱᱮᱦᱚᱨᱤᱧ ᱫᱚᱦᱚᱭᱟ, ᱢᱟᱹᱡᱷᱤ ᱯᱟᱨᱜᱟᱱᱟ ᱢᱚᱦᱚᱞ ᱱᱚᱣᱟ ᱟᱵᱚ ᱥᱟᱹᱨᱤ ᱫᱷᱚᱨᱚᱢ ᱱᱚᱣᱟ ᱠᱟᱛᱷᱟ ᱟᱵᱚ ᱜᱚᱴᱟ ᱫᱤᱥᱚᱢ ᱨᱮ ᱱᱚᱣᱟ ᱯᱨᱚᱪᱟᱨ ᱢᱟᱭ, ᱛᱚᱵᱮ ᱢᱤᱫ ᱫᱟᱲᱮ᱾ ᱱᱤᱛᱚᱜ ᱟᱵᱚ ᱫᱷᱚᱨᱚᱢ ᱵᱟᱵᱚᱱ ᱴᱷᱤᱠ ᱫᱟᱲᱮᱭᱟᱜ ᱠᱟᱱᱟ᱾ ᱟᱵᱚ ᱫᱷᱚᱨᱚᱢ ᱵᱮᱜᱚᱨ ᱵᱚᱱ ᱛᱟᱦᱮᱸ ᱠᱟᱱᱟ ᱠᱤ? ᱴᱷᱤᱠ᱾ ᱛᱤᱦᱤᱧ ᱡᱩᱫᱤ ᱧᱮᱞ ᱦᱩᱭᱩᱜᱼᱟ, ᱫᱷᱚᱨᱚᱢ ᱨᱮᱱᱟᱜ ᱨᱟᱯᱟᱪᱟᱜ ᱢᱟ ᱢᱮᱱᱟᱜ ᱟᱠᱟᱫ ᱜᱮ, ᱟᱨ ᱡᱟᱦᱟᱸ ᱞᱮᱠᱟ ᱢᱟᱹᱡᱷᱤ ᱯᱟᱨᱜᱟᱱᱟ ᱢᱚᱦᱚᱞ ᱡᱚᱛᱚ ᱠᱷᱚᱱ ᱢᱟᱨᱟᱝ ᱢᱤᱫ ᱜᱚᱱᱚᱴᱷᱚᱱ ᱠᱟᱱᱟᱭ, ᱚᱱᱟ ᱞᱮᱠᱟᱨᱮ ᱱᱚᱣᱟ ᱣᱟᱨᱠᱥᱚᱯ ᱛᱤᱥ ᱠᱚᱛᱮ ᱦᱩᱭᱩᱜᱚᱜᱼᱟ, ᱚᱱᱛᱮ ᱦᱚᱸ ᱱᱚᱡᱚᱨ ᱛᱟᱦᱮᱱᱟ᱾ ᱢᱮᱱᱠᱷᱟᱱ ᱚᱠᱛᱚ ᱱᱤᱛ ᱦᱩᱭ ᱠᱟᱱᱟ ᱦᱩᱰᱤᱧ ᱢᱟᱪᱷᱟ ᱢᱤᱫᱴᱟᱝ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱛᱮᱦᱮᱧ ᱞᱮᱠᱟᱱ ᱫᱤᱱ ᱨᱮ ᱵᱚᱸᱜᱟ ᱵᱩᱨᱩ ᱵᱟᱵᱚᱫ ᱛᱮ, ᱢᱮᱱᱫᱚ ᱥᱚᱨᱚᱥᱚᱛᱤ ᱵᱚᱸᱜᱟ ᱥᱮ ᱵᱤᱸᱫᱩ ᱪᱟᱸᱫᱟᱱ ᱵᱚᱸᱜᱟ ᱥᱮ ᱟᱨ ᱪᱮᱫ ᱢᱮᱱᱟᱜ ᱟᱠᱟᱫᱟ᱾ ᱮᱱᱛᱮ ᱠᱷᱟᱱ ᱱᱚᱣᱟ ᱵᱟᱵᱚᱫ ᱛᱮ ᱡᱟᱦᱟᱸ ᱨᱟᱯᱟᱪᱟᱜ ᱮᱛᱚᱦᱚᱵ ᱟᱠᱟᱱᱟ, ᱱᱚᱣᱟ ᱵᱟᱵᱚᱫ ᱛᱮᱵᱚᱱ ᱜᱟᱯᱟᱞᱢᱟᱨᱟᱣ ᱠᱟᱱ ᱛᱟᱦᱮᱸᱱᱟ ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱤᱱ ᱜᱮᱭᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱟᱨ ᱢᱮᱱᱟᱭ ᱟᱠᱟᱫᱮᱭᱟ ᱠᱷᱟᱛᱲᱟ ᱛᱚᱞᱞᱟᱴ ᱯᱟᱨᱜᱟᱱᱟ ᱵᱟᱵᱟ ᱵᱟᱵᱩᱨᱟᱢ ᱠᱤᱥᱠᱩ᱾ ᱮᱱᱛᱮ ᱠᱷᱟᱱ ᱡᱟᱦᱟᱸ ᱜᱟᱞᱢᱟᱨᱟᱣ ᱦᱩᱭᱩᱜ ᱠᱟᱱ ᱛᱟᱦᱮᱸᱫ, ᱤᱧ ᱱᱤᱛ ᱠᱩᱠᱞᱤᱧ ᱫᱚᱦᱚᱭᱟ ᱯᱟᱨᱜᱟᱱᱟ ᱵᱟᱵᱟ ᱴᱷᱮᱱ᱾ ᱯᱟᱨᱜᱟᱱᱟ ᱵᱟᱵᱟ, ᱛᱤᱦᱤᱧ ᱞᱮᱠᱟᱱ ᱫᱤᱱ ᱨᱮ ᱡᱩᱫᱤ ᱵᱚᱱ ᱧᱮᱞᱟ, ᱥᱚᱢᱟᱭ ᱜᱚᱢᱠᱮ ᱦᱚᱸ ᱟᱭᱢᱟ ᱠᱤᱪᱷᱩ ᱠᱟᱛᱷᱟᱭ ᱢᱮᱱ ᱠᱮᱫᱟ᱾ ᱮᱱᱛᱮ ᱠᱷᱟᱱ ᱱᱚᱣᱟ ᱵᱤᱸᱫᱩ ᱪᱟᱸᱫᱟᱱ ᱵᱚᱸᱜᱟ ᱵᱩᱨᱩ ᱵᱟᱵᱚᱫ ᱛᱮ ᱢᱚᱦᱚᱞ ᱪᱮᱫ ᱮ ᱵᱷᱟᱹᱵᱤᱭᱮᱫᱟ? ᱱᱚᱰᱮ ᱫᱚ ᱵᱤᱸᱫᱩ ᱪᱟᱸᱫᱟᱱ ᱵᱚᱸᱜᱟ ᱵᱩᱨᱩ ᱢᱚᱦᱚᱞ ᱫᱚ ᱱᱚᱣᱟ ᱫᱚ ᱵᱟᱭ ᱵᱷᱟᱹᱵᱤᱭᱮᱫᱼᱟ ᱡᱮ ᱟᱵᱚ ᱫᱚ ᱱᱚᱣᱟ ᱫᱚ ᱥᱚᱨᱚᱥᱚᱛᱤ ᱯᱩᱡᱟᱹ ᱨᱮᱭᱟᱜ ᱵᱤᱠᱚᱞᱯᱚ ᱦᱤᱥᱟᱹᱵ ᱛᱮ ᱟᱵᱚ ᱫᱚ ᱱᱚᱣᱟ ᱫᱚᱵᱚᱱ ᱵᱚᱸᱜᱟ ᱵᱩᱨᱩᱭᱟ ᱥᱮ ᱱᱚᱣᱟ ᱵᱚᱱ ᱥᱟᱯᱳᱨᱴᱟ, ᱱᱚᱝᱠᱟ ᱫᱚ ᱵᱟᱝ ᱠᱟᱱᱟ᱾ ᱟᱵᱚᱣᱟᱜ ᱚᱠᱟ ᱠᱚ ᱵᱚᱸᱜᱟ ᱵᱩᱨᱩ ᱥᱟᱞᱮ ᱥᱟᱞᱮ ᱢᱮᱱᱟᱜᱼᱟ, ᱱᱚᱣᱟ ᱠᱚᱜᱮ ᱱᱟᱯᱟᱭ ᱛᱮ ᱥᱟᱞᱮ ᱥᱟᱞᱮ ᱦᱩᱭᱩᱜ ᱢᱟ᱾ ᱟᱨ ᱪᱤᱠᱟᱹᱛᱮ ᱢᱤᱫ ᱢᱟᱦᱟ ᱢᱟᱹᱦᱤᱛ ᱛᱮ ᱜᱚᱴᱟ ᱵᱷᱟᱨᱚᱛ ᱵᱚᱨᱥᱚ ᱜᱮᱵᱚᱱ ᱠᱚᱨᱟᱣ ᱫᱟᱲᱮᱭᱟᱜᱼᱟ, ᱚᱱᱟᱜᱮ ᱢᱚᱦᱚᱞ ᱫᱚᱭ ᱵᱷᱟᱹᱵᱤᱭᱮᱫ ᱠᱟᱱᱟ᱾ ᱢᱮᱱᱠᱷᱟᱱ ᱚᱱᱚᱞ ᱵᱚᱸᱜᱟ ᱵᱩᱨᱩ ᱧᱩᱛᱩᱢ ᱛᱮ ᱱᱚᱣᱟ ᱡᱮ ᱜᱚᱴᱟ ᱴᱚᱞᱟ ᱯᱟᱲᱟ ᱵᱚᱸᱜᱟᱜ ᱢᱟ, ᱱᱚᱣᱟ ᱫᱚ ᱵᱟᱭ ᱵᱷᱟᱹᱵᱤᱭᱮᱫᱼᱟᱭ ᱢᱚᱦᱚᱞ ᱫᱚ᱾ ᱟᱵᱚᱣᱟᱜ ᱚᱠᱟ ᱥᱮᱫᱟᱭ ᱠᱷᱚᱱᱟᱜ ᱢᱮᱱᱟᱜ ᱟᱠᱟᱫ ᱛᱟᱵᱚᱱᱟ, ᱡᱟᱦᱟᱸ ᱥᱟᱞᱮ ᱥᱟᱞᱮ ᱵᱚᱸᱜᱟ ᱵᱩᱨᱩ, ᱱᱚᱣᱟ ᱠᱚᱜᱮ ᱢᱚᱦᱚᱞ ᱫᱚᱭ ᱩᱭᱦᱟᱹᱨ ᱮᱫᱟ, ᱪᱤᱠᱟᱹᱛᱮ ᱚᱱᱟ ᱥᱟᱞᱮ ᱥᱟᱞᱮ ᱢᱤᱫ ᱛᱮᱵᱚᱱ ᱵᱚᱸᱜᱟ ᱵᱩᱨᱩ ᱫᱟᱲᱮᱭᱟᱜᱼᱟ, ᱵᱤᱦᱟᱨ, ᱵᱮᱝᱜᱚᱞ, ᱩᱲᱤᱥᱥᱟ, ᱟᱥᱟᱢ ᱢᱤᱫ ᱛᱮ᱾ ᱱᱚᱣᱟ ᱨᱮᱭᱟᱜ ᱜᱮ ᱠᱟᱹᱢᱤ ᱦᱚᱨᱟ ᱫᱚᱭ ᱥᱟᱵ ᱟᱠᱟᱫᱟᱭ᱾ ᱟᱨ ᱟᱵᱚᱣᱟᱜ ᱟᱹᱨᱤᱪᱟᱹᱞᱤ ᱡᱟᱦᱟᱸ ᱠᱚ ᱮᱢ ᱮᱯᱮᱢ ᱢᱮᱱᱟᱜ ᱟᱠᱟᱫᱟ ᱵᱟᱯᱞᱟ ᱨᱮ, ᱱᱚᱜᱼᱚ ᱱᱚᱣᱟ ᱠᱚᱦᱚᱸ ᱪᱤᱠᱟᱹᱛᱮ ᱢᱤᱫᱚᱜᱼᱟ, ᱱᱚᱜᱼᱚ ᱱᱚᱣᱟ ᱠᱚᱜᱮ ᱢᱚᱦᱚᱞ ᱠᱟᱹᱢᱤ ᱦᱚᱨᱟ ᱫᱚᱭ ᱥᱟᱵ ᱟᱠᱟᱫᱟᱭ᱾ ᱛᱚᱵᱮ ᱱᱤᱭᱟᱹ ᱫᱤᱱ ᱨᱮ ᱱᱚᱜᱼᱚᱭ ᱡᱮ ᱢᱤᱫᱴᱮᱱ ᱚᱱᱚᱞ ᱵᱚᱸᱜᱟ ᱵᱩᱨᱩ ᱥᱮ ᱥᱚᱨᱚᱥᱚᱛᱤ ᱨᱮᱭᱟᱜ ᱵᱤᱠᱚᱞᱯᱚ ᱢᱤᱫᱴᱮᱱ ᱟᱵᱚ ᱡᱮ ᱱᱚᱜᱼᱚᱭ ᱡᱮ ᱵᱤᱫᱩ ᱪᱟᱸᱫᱟᱱ ᱵᱚᱸᱜᱟ ᱵᱩᱨᱩ ᱵᱚᱱ ᱥᱮ ᱚᱱᱚᱞ ᱵᱚᱸᱜᱟ ᱵᱩᱨᱩ ᱵᱚᱱ ᱚᱨᱥᱚᱝ ᱡᱚᱝ ᱠᱟᱱᱟ, ᱱᱚᱣᱟ ᱛᱮᱫᱚ ᱥᱟᱹᱨᱤᱜᱮ ᱟᱵᱚᱣᱟᱜ ᱫᱚ ᱫᱚᱢᱮ ᱮᱠᱴᱟ ᱢᱮᱱᱟᱜᱼᱟ ᱢᱮᱱᱛᱮ ᱞᱟᱹᱠᱛᱤ ᱢᱮᱱᱟᱜᱼᱟ ᱢᱮᱱᱛᱮ ᱵᱟᱹᱧ ᱢᱚᱱᱮᱭᱮᱫᱟ᱾ ᱦᱮᱸ, ᱛᱚ ᱱᱚᱣᱟ ᱟᱨᱚ ᱪᱮᱸᱜᱷᱟᱣ ᱠᱚ ᱦᱩᱭᱩᱜ ᱛᱟᱵᱚᱱᱟ, ᱪᱤᱨᱜᱟᱹᱞ ᱠᱚ ᱦᱩᱭᱩᱜ ᱛᱟᱵᱚᱱᱟ, ᱡᱮ ᱵᱟᱝ, ᱱᱚᱣᱟ ᱫᱚ ᱟᱵᱚᱣᱟᱜ ᱥᱮᱫᱟᱭ ᱠᱷᱚᱱᱟᱜ ᱵᱟᱝ ᱛᱟᱦᱮᱸ ᱠᱟᱱᱟ᱾ ᱡᱮᱞᱮᱠᱟ ᱜᱩᱨᱩ ᱵᱟᱵᱟᱭ ᱞᱟᱹᱭ ᱠᱮᱫᱟ, ᱡᱚᱢᱥᱤᱢ ᱵᱤᱱᱛᱤ ᱵᱟᱭ ᱥᱟᱯᱳᱨᱴᱮᱫ ᱛᱟᱵᱚᱱᱟᱭ, ᱚᱱᱠᱟᱜᱮ ᱱᱚᱣᱟ ᱠᱚᱫᱚ ᱳᱣᱟᱨᱠᱥᱚᱯ ᱛᱟᱞᱟᱛᱮ ᱱᱩᱠᱩ ᱵᱩᱡᱷᱟᱹᱣ ᱠᱚ ᱦᱩᱭᱩᱜᱼᱟ᱾ ᱦᱚᱭᱛᱚ ᱚᱨᱥᱚᱝ ᱚᱨᱥᱚᱝ ᱛᱮ ᱦᱤᱡᱩᱜ ᱠᱟᱱᱟ, ᱵᱟᱝ ᱵᱩᱡᱽ ᱛᱮᱫᱚ ᱚᱨᱥᱚᱝ ᱦᱮᱡ ᱜᱚᱫ ᱟᱠᱟᱱᱟ, ᱢᱮᱱᱠᱷᱟᱱ ᱵᱩᱡᱷᱟᱹᱣ ᱞᱮᱠᱚ ᱠᱷᱟᱱ ᱱᱚᱣᱟ ᱫᱚ ᱟᱴᱚᱠᱚᱜᱼᱟ ᱢᱮᱱᱛᱮᱧ ᱢᱚᱱᱮᱭᱟ᱾ ᱮᱠᱟᱞ᱾ ᱮᱱᱛᱮᱠᱷᱟᱱ ᱚᱱᱛᱮ ᱦᱚᱸ ᱱᱚᱡᱚᱨ ᱛᱟᱦᱮᱱᱟ, ᱛᱤᱥ ᱠᱚᱛᱮ ᱱᱚᱣᱟ ᱠᱟᱹᱢᱤ ᱦᱚᱨᱟ ᱠᱚ ᱥᱟᱹᱨᱤᱜᱼᱟ ᱥᱮ ᱥᱩᱥᱟᱹᱨᱚᱜᱼᱟ, ᱚᱱᱟ ᱦᱚᱸ ᱧᱮᱞ ᱦᱩᱭᱩᱜᱚᱜᱼᱟ᱾ ᱢᱮᱱᱠᱷᱟᱱ ᱜᱩᱨᱩ ᱵᱟᱵᱟ ᱴᱷᱮᱱ ᱢᱤᱫᱴᱟᱝ ᱠᱩᱠᱞᱤ ᱤᱧ ᱫᱚᱦᱚᱭᱟᱹᱧ ᱡᱮ ᱛᱤᱦᱤᱧ ᱞᱮᱠᱟᱱ ᱫᱤᱱ ᱨᱮ ᱡᱟᱦᱟᱸ ᱞᱮᱠᱟ ᱢᱤᱫᱴᱟᱝ ᱠᱚᱢᱯᱤᱴᱤᱥᱚᱱ ᱜᱮ ᱮᱛᱚᱦᱚᱵ ᱟᱠᱟᱱᱟ, ᱞᱟᱹᱭ ᱜᱟᱱᱚᱜᱼᱟ, ᱥᱚᱨᱚᱥᱚᱛᱤ ᱯᱩᱡᱟᱹ ᱟᱨ ᱵᱤᱸᱫᱩ ᱪᱟᱸᱫᱟᱱ ᱯᱩᱡᱟᱹ ᱨᱮᱱᱟᱜ ᱢᱤᱫᱴᱟᱝ ᱵᱤᱥᱟᱞ ᱢᱟᱨᱟᱝ ᱠᱚᱢᱯᱤᱴᱤᱥᱚᱱ᱾ ᱟᱨ ᱡᱚᱛᱚ ᱨᱮᱜᱮ ᱡᱟᱹᱥᱛᱤ ᱠᱷᱚᱱ ᱡᱟᱹᱥᱛᱤ ᱟᱵᱚᱨᱮᱱ ᱥᱟᱱᱛᱟᱲ ᱢᱟᱹᱭ ᱵᱟᱹᱵᱩ ᱛᱟᱠᱚ ᱜᱮ ᱱᱚᱰᱮ ᱠᱚ ᱥᱮᱞᱮᱫᱚᱜ ᱠᱟᱱᱟ, ᱵᱟᱱᱟᱨ ᱨᱮᱜᱮ ᱠᱚ ᱥᱮᱞᱮᱫᱚᱜ ᱠᱟᱱᱟ᱾ ᱮᱱᱛᱮᱠᱷᱟᱱ ᱩᱱᱠᱩ ᱢᱟᱹᱭ ᱵᱟᱹᱵᱩ ᱛᱟᱠᱚ ᱞᱟᱹᱜᱤᱫ ᱥᱮ ᱩᱱᱠᱩ ᱨᱮᱱ ᱚᱲᱟᱜ ᱦᱚᱲ ᱞᱟᱹᱜᱤᱫ ᱡᱟᱦᱟᱱᱟᱜ ᱥᱟᱸᱫᱮᱥ ᱡᱩᱫᱤ ᱜᱩᱨᱩ ᱵᱟᱵᱟ ᱮᱢ ᱥᱟᱱᱟ ᱢᱮᱠᱷᱟᱱ? ᱦᱮᱸ, ᱤᱧ ᱫᱚ ᱱᱚᱣᱟ ᱞᱟᱹᱜᱤᱫ ᱫᱚ ᱟᱵᱚ ᱡᱟᱦᱟᱸᱭ ᱚᱲᱟᱜ ᱨᱮᱱ ᱜᱟᱹᱞᱤᱢ ᱢᱮᱱᱟᱭ ᱫᱚ ᱥᱮ ᱚᱲᱟᱜ ᱨᱮᱱ ᱵᱚᱦᱚᱜ ᱢᱮᱱᱟᱭ ᱫᱚ, ᱱᱩᱭ ᱜᱮ ᱜᱤᱫᱽᱨᱟᱹ ᱠᱚ ᱥᱤᱠᱷᱟᱹᱣ ᱠᱚᱣᱟᱭ ᱩᱱ ᱨᱮᱜᱮ ᱡᱚᱠᱷᱚᱱ ᱟᱭᱟᱜ ᱥᱤᱠᱷᱱᱟᱹᱛ ᱛᱟᱦᱮᱱᱟ᱾ ᱱᱩᱠᱩ ᱦᱚᱲ, ᱫᱤᱠᱩ ᱦᱚᱲᱟᱜ ᱱᱚᱝᱠᱟ ᱢᱤᱫᱴᱟᱝ ᱢᱚᱱᱳᱵᱷᱟᱵ ᱢᱮᱱᱟᱜ ᱛᱟᱠᱚᱣᱟ ᱡᱮ ᱠᱟᱹᱴᱤᱡ ᱯᱚᱭᱥᱟ ᱦᱩᱭ ᱞᱮᱱᱠᱷᱟᱱ ᱜᱮ ᱟᱫᱚ ᱫᱤᱠᱩᱜ ᱥᱟᱱᱟ ᱠᱚᱣᱟ᱾ ᱟᱯᱱᱟᱨ ᱫᱚ ᱫᱟᱹᱲ ᱵᱟᱹᱜᱤ ᱦᱚᱴᱚᱣᱟᱜ ᱛᱮ ᱟᱫᱚ ᱦᱟᱱᱛᱮ ᱠᱚ ᱥᱮᱱᱚᱜᱼᱟ᱾ ᱦᱚᱲᱛᱮ ᱨᱚᱲ ᱠᱚ ᱵᱟᱠᱚ ᱨᱚᱲᱟ, ᱫᱤᱠᱩ ᱛᱮᱠᱚ ᱨᱚᱲᱟ, ᱞᱟᱹᱭᱟ ᱠᱚ ᱚᱱᱟ ᱮᱰᱵᱷᱟᱱᱴᱮᱡᱽ ᱧᱟᱢᱚᱜᱼᱟ᱾ ᱠᱤᱱᱛᱩ ᱱᱤᱛᱚᱜ ᱫᱚ ᱪᱮᱫ ᱦᱩᱭᱱᱟ? ᱱᱤᱛᱚᱜ ᱥᱟᱱᱛᱟᱲᱤ ᱨᱚᱲ ᱡᱟᱦᱟᱸ ᱵᱟᱭ ᱵᱟᱲᱟᱭᱟ, ᱩᱱᱤᱜᱮ ᱰᱤᱢᱮᱨᱤᱴ ᱨᱮ ᱧᱩᱨᱩᱭᱮᱱᱟ᱾ ᱪᱮᱫᱟᱜ? ᱥᱟᱱᱛᱟᱲᱤ ᱞᱮᱝᱜᱩᱭᱮᱡᱽ ᱫᱚ ᱚᱥᱴᱚᱢ ᱛᱚᱯᱚᱥᱤᱞ ᱨᱮ ᱢᱮᱱᱟᱜ ᱛᱟᱵᱚᱱᱟ᱾ ᱱᱤᱛᱚᱜ ᱥᱟᱱᱛᱟᱲᱤ ᱛᱮ ᱡᱟᱦᱟᱸᱭ WBCS ᱯᱚᱨᱤᱠᱠᱷᱟ ᱫᱩᱲᱩᱵ ᱠᱟᱱᱟᱭ ᱥᱮ IAS ᱮ ᱫᱩᱲᱩᱵ ᱠᱟᱱᱟ, ᱱᱚᱣᱟ ᱨᱮ ᱩᱱᱤᱭᱟᱜ ᱯᱨᱤᱵᱷᱤᱞᱮᱡᱽ ᱦᱤᱡᱩᱜ ᱠᱟᱱᱟ᱾ ᱡᱟᱦᱟᱸᱭ ᱱᱤᱛᱚᱜ ᱵᱟᱭ ᱦᱩᱭᱩᱜ ᱠᱟᱱᱟ, ᱟᱫᱚ ᱢᱟ ᱛᱤ ᱠᱟᱹᱴᱩᱵ ᱠᱚ ᱜᱮᱨᱚᱜ ᱠᱟᱱᱟ᱾ ᱛᱚ ᱱᱚᱜᱼᱚ ᱱᱚᱝᱠᱟᱱᱟᱜ ᱟᱯᱱᱟᱨ ᱱᱩᱠᱩ ᱡᱟᱦᱟᱸᱭ ᱚᱲᱟᱜ ᱨᱮᱱ ᱢᱟᱹᱡᱷᱤ ᱵᱟᱵᱟ ᱛᱚ ᱛᱟᱦᱮᱱ ᱞᱟᱹᱭ ᱜᱮᱭᱟᱭ, ᱢᱟᱹᱡᱷᱤ ᱥᱟᱥᱚᱱ ᱵᱮᱵᱚᱥᱛᱷᱟ ᱛᱚ ᱛᱟᱦᱮᱱ ᱜᱮᱭᱟ᱾ ᱟᱨ ᱠᱩᱞᱦᱤ ᱫᱩᱲᱩᱵ ᱨᱮ ᱱᱚᱣᱟ ᱠᱟᱛᱷᱟ ᱟᱹᱛᱩ ᱟᱹᱛᱩ ᱥᱚᱵ ᱥᱚᱢᱚᱭ ᱡᱮ ᱢᱟᱹᱡᱷᱤ ᱯᱟᱨᱜᱟᱱᱟ ᱢᱚᱦᱚᱞᱮ ᱥᱮᱱᱚᱜᱼᱟ ᱟᱨ ᱱᱚᱣᱟᱭ ᱠᱟᱹᱢᱤ ᱫᱟᱲᱮᱭᱟᱜᱼᱟ, ᱚᱱᱠᱟ ᱫᱚ ᱵᱟᱝ᱾ ᱱᱩᱭ ᱦᱚᱸᱛᱚ ᱢᱤᱫᱴᱟᱝ ᱰᱟᱭᱨᱮᱠᱥᱚᱱ ᱠᱚ ᱮᱢ ᱠᱮᱫᱟ, ᱯᱨᱚᱛᱤ ᱟᱹᱛᱩ ᱨᱮ ᱡᱩᱫᱤ ᱦᱟᱯᱛᱟ ᱦᱟᱯᱛᱟ ᱡᱩᱫᱤ ᱠᱩᱞᱦᱤ ᱫᱩᱲᱩᱵ ᱦᱩᱭᱩᱜᱼᱟ, ᱢᱟᱹᱡᱷᱤ ᱛᱷᱟᱱ ᱫᱩᱲᱩᱵ ᱦᱩᱭᱩᱜᱼᱟ, ᱢᱟᱹᱡᱷᱤ ᱛᱷᱟᱱ ᱨᱮ ᱱᱚᱣᱟ ᱠᱟᱛᱷᱟ ᱜᱟᱞᱚᱪ ᱦᱩᱭᱩᱜᱼᱟ, ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ, ᱛᱟᱦᱚᱞᱮ ᱠᱷᱟᱱ ᱫᱚ ᱱᱚᱜᱼᱚ ᱱᱟ ᱚᱨᱥᱚᱝ ᱱᱩᱠᱩ ᱠᱚ ᱵᱩᱡᱽ ᱞᱮᱠᱷᱟᱱ ᱜᱮ ᱚᱸᱰᱮ ᱠᱷᱚᱱᱟᱜ ᱚᱪᱚᱜ ᱫᱟᱲᱮᱭᱟᱜᱼᱟ ᱠᱚ ᱥᱮ ᱟᱠᱚ ᱥᱮᱫ ᱠᱚ ᱫᱟᱨᱟᱜ ᱟᱠᱚ᱾ ᱟᱵᱚᱣᱟᱜ ᱡᱮ ᱮᱱᱮᱡ ᱥᱮᱨᱮᱧ, ᱟᱵᱚᱣᱟᱜ ᱡᱮ ᱫᱷᱚᱨᱚᱢ ᱨᱮᱱᱟᱜ ᱵᱚᱸᱜᱟ ᱵᱩᱨᱩ, ᱟᱵᱚᱣᱟᱜ ᱡᱮ ᱞᱟᱠᱪᱟᱨ ᱱᱩᱱᱟᱹᱜ ᱩᱱᱠᱩ ᱠᱷᱚᱱᱟᱜ ᱮᱰᱵᱷᱟᱱᱥ ᱛᱟᱵᱚᱱᱟ, ᱚᱱᱟ ᱫᱚ ᱱᱩᱠᱩ ᱜᱤᱫᱽᱨᱟᱹ ᱠᱚ ᱱᱤᱛᱚᱜ ᱤᱱᱴᱟᱨᱱᱮᱴ ᱰᱚᱴ ᱠᱚᱢ ᱡᱩᱜᱽ ᱨᱮ ᱦᱟᱱᱛᱮ ᱠᱚ ᱚᱨᱥᱚᱝ ᱡᱚᱝ ᱠᱟᱱᱟ᱾ ᱡᱮᱢᱚᱱ ᱴᱟᱢᱟᱠ ᱛᱩᱢᱫᱟᱜ ᱨᱩ ᱱᱩᱠᱩ ᱫᱚᱠᱚ ᱦᱤᱲᱤᱧ ᱠᱟᱫᱟ ᱠᱚ᱾ ᱱᱤᱛᱚᱜ ᱛᱤᱨᱭᱳ, ᱚᱱᱚᱞ ᱛᱤᱨᱭᱳ ᱚᱨᱚᱝ ᱨᱮᱱ ᱦᱚᱲ ᱠᱚ ᱪᱟᱵᱟᱭᱮᱱᱟ ᱠᱚ᱾ ᱠᱤᱸᱫᱽᱨᱤ ᱵᱟᱱᱟᱢ ᱨᱮᱱ ᱦᱚᱲ ᱠᱚ ᱪᱟᱵᱟᱭᱮᱱᱟ, ᱫᱤᱠᱩ ᱵᱟᱱᱟᱢ ᱴᱷᱮᱱ ᱦᱚᱲ ᱠᱚ ᱪᱟᱞᱟᱜ ᱠᱟᱱᱟ ᱠᱚ᱾ ᱠᱮᱥᱤᱭᱳ ᱯᱮᱰ ᱛᱮᱠᱚ ᱴᱟᱢᱟᱠ ᱠᱚ ᱨᱩᱭ ᱫᱟᱠᱚ᱾ ᱥᱮ ᱱᱚᱣᱟ ᱪᱷᱚᱯᱚᱞ ᱮᱱᱮᱡ ᱠᱟᱱᱟ, ᱤᱭᱟᱹᱨᱮ, ᱥᱴᱮᱡᱽ ᱨᱮ ᱩᱱᱠᱩ ᱫᱤᱠᱩᱣᱟᱜ ᱨᱟᱦᱟᱛᱮ ᱦᱚᱲᱟᱜ ᱤᱭᱟᱹ ᱰᱟᱵᱤᱝ ᱠᱟᱛᱮ ᱚᱱᱠᱟ ᱥᱮᱨᱮᱧ ᱠᱟᱛᱮ ᱠᱚ ᱧᱩᱭ ᱫᱟᱠᱚ᱾ ᱢᱤᱫᱴᱟᱝ ᱯᱷᱟᱱᱥᱮᱱ ᱦᱩᱭᱩᱜ ᱠᱟᱱᱟ, ᱢᱟᱱᱮ ᱯᱟᱹᱣᱨᱟᱹ ᱧᱩ ᱨᱮᱱᱟᱜ ᱟᱠᱷᱲᱟ ᱦᱩᱭᱩᱜ ᱠᱟᱱᱟ ᱚᱸᱰᱮ᱾ ᱩᱴᱛᱤ ᱜᱤᱫᱽᱨᱟᱹ ᱠᱚ ᱦᱟᱸᱰᱮ ᱛᱤᱱᱟᱹᱜ ᱜᱟᱱ ᱯᱷᱟᱱᱥᱮᱱ ᱴᱷᱮᱱ ᱛᱤᱱᱟᱹᱜ ᱦᱚᱲ ᱵᱟᱹᱱᱩᱜ ᱠᱚᱣᱟ᱾ ᱟᱞᱮ ᱱᱚᱰᱮ ᱢᱤᱫᱴᱟᱝ ᱚᱱᱠᱟ ᱯᱷᱟᱱᱥᱮᱱ ᱦᱩᱭᱩᱜ ᱠᱟᱱ ᱛᱟᱦᱮᱸ, ᱪᱟᱞᱟᱣ ᱞᱮᱱᱟᱹᱧ, ᱚᱱᱠᱟ ᱛᱤᱧ ᱦᱤᱡᱩᱜ ᱠᱟᱱ ᱛᱟᱦᱮᱸᱱ ᱦᱚᱨ ᱫᱷᱟᱨᱮ ᱨᱮ, ᱟᱨᱮ ᱵᱟᱵᱟ, ᱛᱤᱱᱟᱹᱜ ᱦᱚᱲ ᱦᱟᱱᱟ ᱯᱷᱟᱱᱥᱮᱱ ᱴᱷᱮᱱ ᱨᱮ ᱵᱟᱹᱱᱩᱜ ᱠᱚᱣᱟ, ᱚᱱᱟ ᱯᱟᱹᱣᱨᱟᱹ ᱧᱩ ᱨᱮᱱᱟᱜ ᱚᱱᱠᱟᱱᱟᱜ ᱵᱷᱟᱹᱴᱤ ᱨᱮ ᱚᱱᱠᱟ ᱟᱵᱚᱨᱮᱱ ᱦᱚᱲ ᱠᱩᱲᱤ ᱦᱚᱯᱚᱱ ᱜᱮ ᱯᱟᱹᱣᱨᱟᱹ ᱠᱚ ᱟᱹᱠᱷᱨᱤᱧ ᱮᱫᱟ ᱟᱨ ᱠᱚᱲᱟ ᱦᱚᱯᱚᱱ ᱠᱚ ᱟᱹᱠᱷᱨᱤᱧ ᱫᱟᱠᱚ, ᱰᱨᱟᱢ ᱰᱨᱟᱢ ᱠᱚ ᱤᱫᱤ ᱠᱟᱫᱟ, ᱚᱸᱰᱮ ᱵᱮᱥᱤ ᱢᱮᱱᱟᱜ ᱠᱚᱣᱟ᱾ ᱛᱟᱦᱚᱞᱮ ᱱᱚᱜᱼᱚᱭ ᱡᱮ ᱢᱤᱫᱴᱟᱝ ᱥᱚᱝᱥᱠᱨᱤᱛᱤ ᱨᱮᱱᱟᱜ ᱚᱯᱚᱥᱚᱝᱥᱠᱨᱤᱛᱤ ᱟᱵᱚ ᱫᱚ ᱧᱮᱞ ᱰᱩᱵᱩᱡᱟᱵᱚᱱ, ᱛᱟᱦᱚᱞᱮ ᱟᱵᱚ ᱜᱟᱨᱡᱮᱱ ᱵᱚᱱ, ᱟᱵᱚ ᱡᱩᱫᱤ ᱵᱟᱵᱚᱱ ᱥᱚᱪᱮᱛᱚᱱᱚᱜᱼᱟ, ᱱᱤᱛᱚᱜ ᱚᱞᱚᱜ ᱯᱟᱲᱦᱟᱣ ᱱᱤᱛᱚᱜ ᱰᱷᱤᱞᱟᱹᱣ ᱮᱱᱟ᱾ ᱢᱤᱫᱴᱟᱝ ᱥᱚᱢᱚᱭ ᱫᱚ ᱡᱟᱦᱟᱸ ᱥᱚᱢᱚᱭ ᱫᱚ ᱜᱤᱫᱽᱨᱟᱹ ᱠᱚ ᱯᱟᱲᱦᱟᱣ ᱮᱱᱟ, ᱱᱩᱠᱩ ᱵᱟᱵᱩᱨᱟᱢ ᱵᱟᱹᱵᱩ ᱛᱟᱠᱚ ᱵᱮᱪ ᱵᱟ ᱩᱱ ᱥᱚᱢᱚᱭ ᱨᱮᱱ ᱜᱤᱫᱽᱨᱟᱹ ᱠᱚ ᱯᱟᱲᱦᱟᱣ ᱮᱱᱟ, ᱱᱤᱛᱚᱜ ᱨᱮᱱ ᱜᱤᱫᱽᱨᱟᱹ ᱡᱟᱦᱟᱸᱭ ᱥᱩᱯᱟᱨᱚᱜ ᱠᱷᱟᱱ ᱫᱚᱭ ᱥᱩᱯᱟᱨᱚᱜ ᱠᱟᱱᱟ, ᱢᱮᱠᱥᱤᱝ ᱟᱠᱚ, ᱟᱫᱚ ᱵᱟᱠᱚ ᱯᱟᱲᱦᱟᱜ ᱠᱟᱱᱟ᱾ ᱛᱟᱦᱚᱞᱮ ᱚᱲᱟᱜ ᱨᱮᱱ ᱜᱟᱨᱡᱮᱱ ᱚᱱᱟ ᱮᱣᱟᱨᱱᱮᱥ ᱫᱚᱨᱠᱟᱨᱚᱜ ᱠᱟᱱᱟ ᱡᱮ ᱩᱱᱠᱩ ᱫᱷᱚᱨᱚᱢ ᱵᱷᱟᱵᱽ ᱛᱮ ᱡᱩᱫᱤ ᱚᱲᱟᱜ ᱨᱮ ᱟᱡ ᱠᱟᱛᱷᱟ ᱵᱟᱭ ᱵᱩᱡᱟ, ᱛᱟᱦᱚᱞᱮ ᱜᱤᱫᱽᱨᱟᱹ ᱦᱚᱸ ᱵᱟᱭ ᱵᱩᱡᱷᱟᱹᱣ ᱦᱚᱪᱚ ᱫᱟᱲᱮᱭᱟᱭᱟ᱾ ᱛᱟᱦᱚᱞᱮ ᱜᱤᱫᱽᱨᱟᱹ ᱚᱲᱟᱜ ᱨᱮᱱ ᱩᱱᱤ ᱡᱩᱫᱤ ᱟᱡ ᱞᱟᱜᱟᱢᱮ ᱚᱨᱟ ᱴᱷᱤᱠ, ᱥᱮᱫᱟᱭ ᱫᱚ ᱦᱚᱲᱟᱜ, ᱟᱹᱛᱩ ᱢᱟᱹᱡᱷᱤᱭᱟᱜ ᱥᱮ ᱡᱚᱜᱽ ᱢᱟᱹᱡᱷᱤᱭᱟᱜ ᱱᱚᱣᱟ ᱠᱟᱛᱷᱟ ᱪᱟᱞᱟᱜ ᱠᱟᱱ ᱛᱟᱦᱮᱸᱫ᱾ ᱱᱤᱛᱚᱜ ᱟᱯᱱᱟᱨ ᱦᱚᱭᱛᱳ ᱢᱤᱫᱴᱟᱝ ᱢᱟᱹᱡᱷᱤ ᱦᱟᱲᱟᱢ ᱜᱤᱫᱽᱨᱟᱹ ᱢᱮᱛᱟᱭ ᱫᱮ, "ᱮᱭ, ᱚᱠᱚᱭ ᱜᱤᱫᱽᱨᱟᱹ ᱠᱟᱱᱟᱭᱟ? ᱚᱱᱮ ᱪᱩᱴᱤ ᱧᱩᱭ ᱛᱮ ᱪᱟᱯᱟᱨᱚᱢᱤᱧ ᱧᱮᱞ ᱠᱮᱫᱮ ᱫᱚ?" ᱚᱱᱟ ᱞᱟᱹᱭ ᱞᱮᱠᱷᱟᱱ ᱩᱞᱴᱟᱹ ᱠᱟᱛᱮ ᱢᱮᱛᱟᱭ, "ᱤᱧ ᱧᱩᱭ ᱛᱮ ᱤᱧ ᱵᱟᱵᱟ ᱧᱩᱭᱟ, ᱟᱢᱟᱜ ᱫᱚ ᱪᱮᱫ?" ᱟᱫᱚ ᱱᱚᱜᱼᱚ ᱱᱚᱝᱠᱟᱱᱟᱜ ᱢᱤᱫᱴᱟᱝ ᱵᱮᱯᱟᱨ ᱠᱚ ᱥᱮᱫᱟᱭ ᱫᱚ ᱠᱤᱱᱛᱩ ᱚᱱᱠᱟ ᱟᱞᱮ ᱥᱚᱢᱚᱭ ᱨᱮᱫᱚ ᱵᱟᱝ ᱛᱟᱦᱮᱸ ᱠᱟᱱᱟ᱾ ᱟᱞᱮ ᱡᱚᱠᱷᱚᱱ ᱡᱮ ᱢᱟᱹᱡᱷᱤ ᱦᱟᱲᱟᱢᱮ ᱦᱮᱡ ᱪᱟᱞᱟᱣ ᱞᱮᱱ ᱠᱷᱟᱱ ᱡᱚᱛᱚ ᱦᱚᱲ ᱪᱟᱹᱨᱤ ᱜᱤᱫᱽᱨᱟᱹ ᱞᱮ ᱪᱤᱨᱜᱟᱹᱞ ᱜᱚᱫ ᱠᱚᱣᱟ, ᱜᱟᱹᱭ ᱜᱩᱯᱤ ᱜᱤᱫᱽᱨᱟᱹ ᱠᱚ ᱡᱟᱦᱟᱸᱭ ᱯᱩᱸᱜᱤ ᱢᱤᱫ ᱵᱟᱨ ᱠᱚᱪᱩ ᱠᱚ ᱧᱩ ᱠᱮᱫ, ᱮᱠᱫᱚᱢ ᱥᱚᱸᱜᱮ ᱛᱮᱠᱚ ᱢᱚᱪᱟ ᱠᱚ ᱦᱟᱹᱛᱩᱢ ᱜᱚᱫ, "ᱥᱚᱣᱟ ᱯᱟᱪᱮ ᱡᱤᱣᱤ ᱠᱚ ᱪᱤᱠᱟᱹᱭᱟ, ᱦᱟᱹᱱᱤ ᱦᱤᱡᱩᱜ ᱠᱟᱱᱟ, ᱩᱱᱤ ᱨᱚᱜᱷᱩ ᱢᱟᱨᱟᱝᱵᱟ ᱦᱤᱡᱩᱜ ᱠᱟᱱᱟ, ᱢᱮᱱ ᱦᱟᱸᱜ ᱪᱮᱫ ᱪᱚᱭ ᱞᱟᱹᱭᱟ ᱪᱚ᱾" ᱱᱚᱝᱠᱟ ᱵᱮᱯᱟᱨ ᱛᱟᱦᱮᱸ ᱠᱟᱱᱟ᱾ ᱛᱟᱦᱚᱞᱮ ᱟᱹᱛᱩ ᱨᱮᱱ ᱥᱟᱱᱟᱢ ᱜᱤᱫᱽᱨᱟᱹ ᱥᱟᱥᱚᱱ ᱨᱮᱱᱟᱜ ᱟᱹᱭᱫᱟᱹᱨ ᱮᱱ ᱦᱤᱞᱳᱜ ᱫᱚ ᱥᱚᱢᱟᱡᱽ ᱵᱮᱵᱚᱥᱛᱷᱟ ᱨᱮ ᱢᱟᱹᱡᱷᱤ ᱯᱟᱨᱜᱟᱱᱟ, ᱢᱟᱹᱡᱷᱤ, ᱜᱚᱰᱮᱛ ᱥᱮ ᱡᱚᱜᱽ ᱢᱟᱹᱡᱷᱤ ᱴᱷᱮᱱ ᱛᱟᱦᱮᱸ ᱠᱟᱱᱟ᱾ ᱱᱤᱛᱚᱜ ᱫᱚ ᱵᱟᱵᱟ ᱠᱟᱹᱴᱤᱡ ᱵᱷᱳᱭᱞᱳ ᱠᱟᱱ ᱛᱟᱵᱚᱱᱟ᱾ ᱛᱟᱦᱞᱮ ᱚᱱᱟ ᱞᱮᱠᱟᱛᱮ ᱯᱨᱚᱛᱛᱮᱠᱴᱤ ᱯᱷᱮᱢᱤᱞᱤ ᱨᱮᱱ ᱦᱮᱰ ᱜᱮ ᱥᱚᱪᱮᱛᱚᱱ ᱦᱩᱭᱩᱜᱼᱟ ᱡᱮ ᱤᱧ ᱜᱤᱫᱽᱨᱟᱹ ᱥᱚᱴᱷᱤᱠ ᱡᱟᱭᱜᱟ ᱤᱫᱤ ᱠᱚᱨᱛᱮ ᱜᱮᱞᱮ ᱫᱷᱚᱨᱚᱢ ᱨᱮᱱᱟᱜ ᱤᱧᱟᱹᱜ ᱠᱟᱹᱢᱤ ᱨᱮ ᱟᱹᱜᱩ ᱦᱩᱭᱩᱜ ᱛᱤᱧᱟᱹ, ᱫᱷᱚᱨᱚᱢ ᱜᱮ ᱥᱤᱠᱷᱱᱟᱹᱛ ᱫᱚᱭ ᱮᱢᱟ᱾ ᱛᱟᱦᱞᱮ ᱚᱱᱟ ᱤᱱᱠᱟᱹ ᱛᱮᱜᱮ ᱤᱧ ᱫᱩᱧ ᱞᱟᱹᱭᱟ ᱡᱮ ᱛᱟᱦᱞᱮ ᱠᱷᱟᱱ ᱱᱚᱣᱟ ᱛᱚᱧᱪᱚᱠ ᱪᱟᱵᱟᱜᱼᱟ ᱴᱷᱤᱠ ᱦᱟᱸᱜ᱾ ᱮᱠᱟᱞ, ᱮᱱᱛᱮ ᱠᱷᱟᱱ ᱟᱹᱰᱤ ᱫᱟᱢᱟᱱ ᱢᱤᱫᱴᱟᱝ ᱠᱟᱛᱷᱟ ᱛᱮᱦᱮᱧ ᱞᱮᱠᱟᱱ ᱫᱤᱱ ᱨᱮ, ᱥᱟᱹᱨᱤᱜᱮ ᱡᱩᱫᱤ ᱟᱵᱚ ᱵᱚᱱ ᱧᱮᱞᱟ ᱡᱮ ᱢᱟᱹᱡᱷᱤᱭᱟᱜ ᱡᱟᱦᱟᱸ ᱢᱤᱫ ᱚᱠᱛᱚ ᱫᱟᱲᱮ ᱛᱟᱦᱮᱸ ᱠᱟᱱ ᱛᱟᱭᱟ ᱟᱛᱳ ᱨᱮᱱ ᱢᱤᱫᱴᱟᱝ ᱜᱤᱫᱟᱹᱨ ᱥᱟᱥᱚᱱ ᱨᱮᱱᱟᱜ, ᱛᱤᱦᱤᱧ ᱚᱱᱟ ᱵᱟᱹᱱᱩᱜ ᱟᱠᱟᱫ ᱛᱟᱭᱟ, ᱚᱱᱟ ᱫᱟᱲᱮ ᱵᱟᱹᱱᱩᱜ ᱟᱠᱟᱫᱟ᱾ ᱛᱤᱦᱤᱧ ᱩᱱᱤ ᱢᱟᱹᱡᱷᱤ ᱢᱩᱨᱩᱠ ᱜᱮᱛᱮ ᱯᱟᱞᱮᱱ ᱩᱱᱤᱭᱟᱜ ᱵᱟᱹᱲᱛᱤ ᱜᱚᱱᱚᱝ ᱵᱟᱹᱱᱩᱜ ᱟᱠᱟᱫ ᱛᱟᱭᱟ, ᱫᱟᱢ ᱵᱟᱹᱱᱩᱜ ᱟᱠᱟᱫ ᱛᱟᱭᱟ᱾ ᱦᱟᱦᱟᱲᱟᱜ ᱢᱤᱫᱴᱟᱝ ᱜᱷᱚᱴᱚᱱ ᱛᱤᱦᱤᱧ ᱧᱮᱞ ᱟᱠᱟᱱᱟ, ᱡᱟᱦᱟᱸ ᱠᱷᱟᱹᱛᱤᱨ ᱛᱮᱜᱮ ᱥᱚᱢᱟᱡᱽ ᱵᱮᱵᱚᱥᱛᱷᱟ ᱨᱮᱱᱟᱜ ᱦᱚᱭᱛᱳ ᱢᱤᱫᱴᱟᱝ ᱢᱩᱪᱟᱹᱫ ᱰᱟᱦᱟᱨ ᱥᱮᱫ ᱰᱟᱨᱦᱟᱣ ᱟᱠᱟᱱ ᱞᱮᱠᱟᱜᱮ ᱧᱮᱞᱚᱜᱚᱜ ᱠᱟᱱᱟ᱾ ᱟᱨ ᱛᱤᱦᱤᱧᱟᱜ ᱱᱚᱣᱟ ᱜᱟᱯᱟᱞᱢᱟᱨᱟᱣ ᱟᱠᱷᱲᱟ ᱨᱮ ᱥᱮᱞᱮᱫ ᱟᱠᱟᱱ ᱛᱟᱦᱮᱸᱫ ᱠᱤᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱟᱨ ᱥᱟᱶ ᱥᱟᱶᱛᱮ ᱛᱟᱦᱮᱸ ᱠᱟᱱᱟᱭ ᱛᱚᱞᱞᱟᱴ ᱯᱟᱨᱜᱟᱱᱟ ᱵᱟᱵᱟ ᱵᱟᱵᱩᱨᱟᱢ ᱠᱤᱥᱠᱩ᱾ ᱵᱟᱱᱟ ᱦᱚᱲ ᱜᱮ ᱟᱹᱠᱤᱱᱟᱜ ᱫᱟᱢᱟᱱ ᱠᱟᱛᱷᱟ ᱞᱟᱹᱭ ᱞᱟᱹᱜᱤᱫ ᱛᱮ ᱟᱨ ᱚᱠᱛᱚ ᱮᱢ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ᱾ ᱮᱱᱛᱮ ᱠᱷᱟᱱ ᱟᱵᱚ ᱵᱚᱱ ᱧᱮᱞ ᱫᱟᱲᱮᱭᱟᱜᱼᱟ ᱛᱤᱦᱤᱧ ᱞᱮᱠᱟᱱ ᱫᱤᱱ ᱨᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱦᱩᱭᱩᱜ ᱠᱟᱱ ᱟᱨ ᱵᱟᱝ ᱦᱩᱭ ᱪᱟᱞᱟᱜ ᱠᱟᱱ, ᱱᱚᱣᱟ ᱨᱮ ᱡᱚᱛᱚ ᱠᱷᱚᱱ ᱡᱟᱹᱥᱛᱤ ᱥᱟᱱᱛᱟᱲ ᱜᱤᱫᱽᱨᱟᱹ ᱜᱮ ᱤᱱᱵᱷᱚᱞᱵᱷ ᱢᱮᱱᱟᱜ ᱠᱚᱣᱟ᱾ ᱢᱮᱱᱫᱚ ᱯᱟᱞᱮᱱ ᱵᱷᱟᱜᱮᱭᱟᱜ ᱨᱮᱫᱚ ᱩᱱᱟᱹᱜ ᱵᱟᱝᱟ, ᱱᱟᱥᱮᱱᱟᱜ ᱵᱟᱹᱲᱤᱡᱟᱜ ᱨᱮᱜᱮ ᱯᱟᱞᱮᱱ ᱡᱟᱹᱥᱛᱤ ᱠᱚ ᱧᱮᱞᱚᱜᱼᱟ᱾ ᱢᱮᱱᱫᱚ ᱵᱟᱹᱲᱤᱡ ᱢᱮᱱᱛᱮ ᱫᱚ ᱚᱠᱟ ᱥᱟᱶᱛᱟ ᱨᱮ ᱱᱟᱥᱮᱱᱟᱜ ᱮ ᱦᱟᱹᱥᱩ ᱦᱚᱪᱚᱭᱮᱭᱟ, ᱥᱟᱶᱛᱟ ᱪᱮᱛᱟᱱ ᱨᱮ ᱱᱟᱥᱮᱱᱟᱜ ᱵᱟᱹᱲᱤᱡ ᱠᱟᱹᱢᱤᱜ ᱠᱟᱱᱟ, ᱚᱱᱮ ᱚᱱᱠᱟᱱᱟᱜ ᱠᱟᱹᱢᱤ ᱨᱮᱜᱮ ᱡᱟᱹᱱᱤᱡ ᱠᱷᱟᱱ ᱯᱟᱹᱞᱤ ᱡᱟᱹᱥᱛᱤ ᱡᱚᱦᱚᱲ ᱢᱮᱱᱟᱜ ᱠᱚ ᱞᱮᱠᱟ ᱜᱮᱠᱚ ᱟᱹᱭᱠᱟᱹᱜᱼᱟ᱾ ᱮᱱᱠᱷᱟᱱ ᱛᱮᱦᱮᱧ ᱞᱟᱹᱠᱛᱤ ᱠᱟᱱᱟ ᱢᱤᱫᱴᱟᱝ ᱯᱟᱹᱴᱷᱩᱣᱟᱹᱣᱟᱜ ᱦᱚᱸ, ᱢᱤᱫᱴᱟᱝ ᱡᱩᱣᱟᱹᱱᱟᱜ ᱥᱟᱶᱛᱟ ᱨᱮᱱᱟᱜ ᱟᱲᱟᱨ ᱜᱚᱜ ᱨᱮᱱᱟᱜ᱾ ᱪᱮᱫᱟᱜ ᱥᱮ ᱡᱩᱣᱟᱹᱱ ᱠᱚᱜᱮ ᱠᱚ ᱦᱩᱭᱩᱜᱚᱜ ᱠᱟᱱᱟ ᱢᱤᱫᱴᱟᱝ ᱥᱟᱶᱛᱟ ᱨᱮᱱ ᱵᱤᱥᱤ ᱡᱟᱝ᱾ ᱟᱨ ᱛᱤᱦᱤᱧ ᱡᱩᱫᱤ ᱱᱩᱠᱩ ᱡᱩᱣᱟᱹᱱ ᱮᱴᱟᱜ ᱥᱮᱫ ᱛᱮᱠᱚ, ᱮᱴᱟᱜ ᱰᱟᱦᱟᱨ ᱛᱮᱠᱚ ᱢᱚᱦᱰᱟᱜᱼᱟ, ᱯᱟᱞᱮᱱ ᱥᱟᱶᱛᱟ ᱰᱷᱚᱸᱜᱟ ᱫᱚ ᱮᱴᱟᱜ ᱥᱮᱫ ᱜᱮᱠᱚ ᱰᱚᱭᱞᱚᱝ ᱤᱫᱤᱭᱟ᱾ ᱮᱸᱰᱮᱠᱷᱟᱱ ᱛᱤᱦᱤᱧᱟᱜ ᱱᱚᱣᱟ ᱜᱟᱯᱟᱞᱢᱟᱨᱟᱣ ᱟᱠᱷᱲᱟ ᱱᱚᱰᱮ ᱜᱮ ᱢᱩᱪᱟᱹᱫ ᱦᱩᱭᱩᱜ ᱠᱟᱱᱟ, ᱚᱠᱛᱚ ᱵᱟᱹᱱᱩᱜ ᱟᱠᱟᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱛᱟᱵᱚᱱ ᱯᱮ ᱴᱨᱟᱭᱤᱵᱽ ᱴᱤᱵᱷᱤ᱾